ᱤᱧ ᱫᱚ ᱜᱷᱚᱲᱟ ᱴᱤᱠᱟᱹ ᱨᱮᱱ ᱠᱟᱹᱱᱟᱹᱧ ᱟᱨᱠᱤ, ᱥᱩᱛᱟᱹᱱ ᱜᱷᱩᱴᱩ ᱨᱮᱱ ᱠᱟᱹᱱᱟᱹᱧ, ᱢᱟᱱᱮ ᱜᱷᱚᱲᱟ ᱴᱤᱠᱟᱹ, ᱜᱨᱟᱢ ᱫᱚ ᱜᱷᱚᱲᱟ ᱴᱤᱠᱟᱹ ᱦᱩᱭᱩᱜ ᱠᱟᱱᱟ ᱟᱨᱠᱤ ᱦᱟᱸᱜ, ᱤᱧ ᱫᱚᱧ ᱩᱨᱩᱢ ᱢᱮᱜᱮᱭᱟ ᱟᱢ ᱫᱚ ᱟᱨᱠᱤ, ᱦᱮᱸ ᱥᱮ᱾ ᱚ, ᱟᱨ ᱧᱩᱛᱩᱢ ᱛᱟᱢ ᱫᱚ? ᱧᱩᱛᱩᱢ ᱫᱚ ᱦᱩᱭᱩᱜ ᱠᱟᱱᱟ ᱠᱚᱢᱚᱞ ᱢᱩᱨᱢᱩ ᱟᱨ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱦᱚᱨᱤᱯᱚᱫᱚ ᱢᱩᱨᱢᱩ᱾ ᱚ, ᱠᱚᱢᱚᱞ ᱢᱩᱨᱢᱩ? ᱦᱮᱸ, ᱠᱚᱢᱚᱞ ᱢᱩᱨᱢᱩ, ᱜᱷᱚᱲᱟ ᱴᱤᱠᱟᱹ ᱨᱮᱱ, ᱢᱟᱱᱮ ᱥᱩᱛᱟᱹᱱ ᱜᱷᱩᱴᱩ ᱱᱚᱣᱟᱴᱟᱜ ᱯᱟᱲᱟ ᱟᱨᱠᱤ᱾ ᱟᱪᱪᱷᱟ, ᱟᱪᱪᱷᱟ, ᱚᱱᱟ ᱡᱟᱦᱟᱸ ᱥᱩᱛᱟᱹᱱ ᱦᱩᱭᱩᱜ᱾ ᱦᱮᱸ, ᱥᱩᱛᱟᱹᱱ ᱦᱩᱭᱩᱜ ᱟᱨᱠᱤ᱾ ᱦᱮᱸ, ᱦᱮᱸ᱾ ᱟᱫᱚ ᱢᱟᱱᱮ ᱤᱧ ᱫᱚ ᱵᱟᱡᱟᱨ ᱨᱮ ᱢᱮᱱᱟᱜ ᱠᱟᱫᱤᱧᱟ, ᱵᱮᱝᱜᱟᱞᱳᱨ ᱨᱮ ᱢᱤᱱᱟᱹᱧᱟ ᱟᱨᱠᱤ᱾ ᱚᱠᱟᱨᱮ? ᱵᱮᱝᱜᱟᱞᱳᱨ, ᱵᱮᱝᱜᱟᱞᱳᱨ ᱨᱮ᱾ ᱟᱪᱪᱷᱟ, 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 ᱛᱤᱥ ᱠᱷᱚᱱ ᱢᱮᱱᱟᱢ ᱚᱱᱛᱮ ᱫᱚ? ᱢᱤᱱᱟᱹᱧ ᱫᱚ ᱦᱩᱭᱩᱜ ᱠᱟᱱᱟ ᱫᱟᱫᱟ, ᱦᱩᱭᱩᱜ ᱠᱟᱱ ᱛᱟᱞᱟᱝᱟ ᱯᱨᱟᱭ ᱢᱟᱱᱮ 9 ᱵᱚছᱚᱨ ᱦᱟᱸᱜ ᱟᱨᱠᱤ ᱠᱟᱹᱢᱤ ᱦᱩᱭᱱᱟ ᱚᱱᱟ JMC company ᱨᱮ, ᱢᱟᱱᱮ 1200 ᱜᱤᱫᱟᱹᱨᱤᱧ ᱤᱫᱤ ᱠᱚᱣᱟᱹᱧ, ᱟᱹᱜᱩ ᱠᱚᱣᱟᱹᱧ ᱟᱨᱠᱤ, ᱱᱚᱜᱼᱚ ᱱᱚᱝᱠᱟ ᱵᱮᱯᱟᱨ ᱟᱨᱠᱤ, ᱢᱟᱱᱮ ᱯᱷᱳᱨᱢᱮᱱ ᱞᱮᱠᱟ ᱟᱨᱠᱤ᱾ ᱚ, ᱛᱟᱦᱚᱞᱮ ᱟᱹᱰᱤ ᱫᱤᱱᱮᱢ ᱠᱟᱹᱢᱤᱭᱮᱫ ᱛᱟᱵᱚᱱᱟ? ᱦᱮᱸ, ᱠᱟᱹᱢᱤ ᱫᱚ ᱚᱱᱠᱟ ᱦᱤᱡᱩᱜ ᱟᱹᱧ, ᱥᱮᱱᱚᱜ ᱟᱹᱧ ᱟᱨᱠᱤ, ᱟᱨ ᱵᱮᱯᱟᱨ ᱟᱨᱠᱤ, ᱟᱫᱚ ᱟᱨ ᱚᱱᱟ ᱦᱚᱸᱛᱚ ᱠᱟᱹᱢᱤ ᱠᱟᱱ ᱜᱮᱭᱟ ᱵᱚᱭᱦᱟ, ᱮᱠᱷᱚᱱ ᱥᱟᱵ ᱠᱟᱜ ᱢᱮ ᱞᱟᱡ ᱵᱟᱧᱪᱟᱣ ᱥᱟᱹᱨᱤ ᱫᱷᱚᱨᱚᱢ ᱫᱚ ᱡᱟᱦᱟᱸ ᱠᱟᱛᱮ ᱜᱮᱛᱚ, ᱡᱟᱦᱟᱸ ᱨᱮᱜᱮ ᱠᱟᱹᱢᱤ ᱫᱚ ᱟᱹᱥᱩᱞᱚᱜ ᱜᱮ ᱦᱩᱭᱩᱜᱼᱟ᱾ ᱦᱮᱸ, ᱦᱮᱸ᱾ ᱟᱫᱚ ᱱᱚᱜᱼᱚ ᱱᱟ ᱜᱮ ᱫᱟ ᱢᱮᱱᱫᱟᱹᱧ ᱧᱮᱞ ᱵᱟᱲᱟ ᱦᱩᱭᱩᱜ ᱠᱟᱱᱟ ᱠᱟᱹᱴᱤᱡ ᱠᱟᱹᱴᱤᱡ ᱟᱨᱠᱤ ᱦᱟᱸᱜ, ᱩᱱᱟᱹᱜ ᱥᱤᱠᱠᱷᱤᱛᱚ ᱫᱚ ᱦᱟᱸᱜ ᱵᱟᱹᱧ ᱵᱟᱲᱟᱭᱟ ᱦᱟᱸᱜ ᱟᱨᱠᱤ, ᱠᱟᱹᱴᱤᱡ ᱠᱷᱚᱢᱟ ᱠᱤᱧ ᱢᱮ, ᱵᱷᱩᱞ ᱦᱩᱭᱩᱜ ᱠᱟᱱ ᱫᱚ, ᱦᱮᱸ ᱥᱮ? ᱦᱮᱸ, ᱢᱮᱱᱫᱟᱹᱧ ᱱᱚᱜᱼᱚ ᱱᱚᱣᱟ ᱠᱟᱹᱴᱤᱡ, ᱪᱮᱫ ᱠᱚ ᱢᱮᱱᱟ, ᱢᱟᱱᱮ ᱥᱟᱨᱱᱟ ᱫᱤᱭᱮ ᱢᱟᱱᱮ ᱤᱧ ᱠᱚ ᱜᱷᱮᱨᱟᱣ ᱞᱤᱫᱤᱧᱟ ᱟᱨᱠᱤ, ᱱᱚᱜᱼᱚ ᱱᱟ ᱦᱟᱸᱜ ᱟᱸᱡᱚᱢ ᱦᱟᱸᱜ ᱪᱮᱦᱨᱟ ᱥᱟᱺᱦᱤᱡ, ᱦᱮᱸ ᱥᱮ? ᱦᱮᱸ, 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 ᱦᱮᱸ᱾ ᱤᱧ ᱤᱫᱤ ᱞᱮᱫ ᱠᱚᱣᱟᱹᱧ, ᱥᱟᱵ ᱠᱟᱜ ᱢᱮ, ᱚᱸᱰᱮ ᱵᱤᱞᱰᱤᱝ ᱮ ᱦᱟᱛᱟᱣ ᱞᱮᱫᱟ, ᱫᱷᱟᱱ ᱵᱟᱹᱫᱽ ᱨᱮ ᱦᱟᱛᱟᱣ ᱞᱮᱫᱟ, ᱚᱸᱰᱮ ᱥᱟᱵ ᱠᱟᱜ ᱢᱮ, ᱢᱟᱱᱮ 30 ᱛᱟᱞᱟ ᱦᱟᱛᱟᱣ ᱞᱮᱫᱟ ᱫᱷᱟᱱ ᱵᱟᱹᱫᱽ ᱨᱮ ᱵᱤᱞᱰᱤᱝ ᱟᱨᱠᱤ᱾ ᱦᱮᱸ, ᱦᱮᱸ, ᱦᱮᱸ᱾ ᱛᱟᱦᱞᱮ ᱤᱫᱤ ᱦᱩᱭ ᱞᱮᱱᱟ ᱱᱚᱛᱮ ᱩᱲᱤᱥᱥᱟ ᱥᱮᱫ ᱨᱮᱱ ᱜᱤᱫᱽᱨᱟᱹ ᱦᱩᱭ ᱞᱮᱱᱟ, ᱤᱫᱤ ᱦᱩᱭ ᱞᱮᱱᱟ, ᱟᱨ ᱱᱚᱛᱮ ᱟᱡᱚᱫᱤᱭᱟᱹ ᱨᱮᱱ ᱜᱤᱫᱽᱨᱟᱹ ᱤᱫᱤ ᱦᱩᱭ ᱞᱮᱱᱟ ᱟᱨᱠᱤ᱾ ᱦᱮᱸ, ᱦᱮᱸ, ᱦᱮᱸ᱾ ᱟᱫᱚ ᱚᱸᱰᱮ ᱠᱷᱚᱱ ᱤᱫᱤ ᱠᱟᱛᱮᱫ ᱢᱚᱛᱞᱚᱵ ᱦᱩᱭᱩᱜ ᱠᱟᱱᱟ, ᱴᱷᱤᱠ ᱜᱮ ᱠᱟᱹᱢᱤ ᱵᱟᱲᱟ ᱠᱮᱜᱼᱟ ᱞᱮ, ᱛᱟᱦᱞᱮ ᱚᱸᱰᱮ ᱠᱷᱚᱱ ᱨᱤᱴᱟᱨᱱ ᱦᱩᱭᱱᱟ ᱟᱨᱠᱤ, ᱨᱤᱴᱟᱨᱱ ᱠᱟᱛᱮ ᱠᱳᱞᱠᱟᱛᱟ ᱨᱮ ᱦᱟᱛᱟᱣ ᱠᱮᱫᱟᱭ, ᱠᱳᱞᱠᱟᱛᱟ ᱨᱮ ᱦᱟᱛᱟᱣ ᱠᱮᱫᱟ ᱫᱷᱚᱨᱢᱚᱛᱚᱞᱟ ᱠᱷᱚᱱ ᱥᱟᱵ ᱠᱟᱜ ᱢᱮ, ᱢᱟᱱᱮ 5 ᱠᱤᱞᱳᱢᱤᱴᱟᱨ ᱜᱟᱱ ᱦᱩᱭᱩᱜᱼᱟ ᱟᱨᱠᱤ, ᱦᱮᱸ ᱥᱮ? ᱛᱤᱱᱟᱹᱜ ᱠᱤᱞᱳᱢᱤᱴᱟᱨ? 5 ᱠᱤᱞᱳᱢᱤᱴᱟᱨ ᱜᱟᱱ ᱦᱩᱭᱩᱜᱼᱟ ᱟᱨᱠᱤ᱾ ᱫᱷᱚᱨᱢᱚᱛᱚᱞᱟ, ᱡᱟᱦᱟᱸ ᱫᱷᱚᱨᱢᱚᱛᱚᱞᱟ ᱠᱷᱚᱱ ᱢᱟᱱᱮ ᱡᱟᱦᱟᱸ ᱠᱟᱱ, ᱢᱟᱱᱮ ᱥᱟᱵ ᱠᱟᱜ ᱢᱮ, ᱢᱚᱛᱞᱚᱵ ᱢᱟᱱᱮ ᱡᱟᱦᱟᱸ ᱯᱞᱮᱱ ᱟᱬᱜᱚᱱᱟ, ᱯᱞᱮᱱ ᱠᱷᱚᱱ ᱚᱱᱟ ᱥᱟᱭᱤᱰ ᱟᱨᱠᱤ, ᱢᱟᱱᱮ ᱰᱟᱣᱩᱱ ᱥᱟᱭᱤᱰ ᱨᱮᱜᱮ ᱯᱟᱲᱟᱜᱼᱟ ᱟᱨᱠᱤ, ᱵᱩᱡᱽ ᱫᱟᱢ? ᱢᱟᱱᱮ ᱚᱱᱟ ᱫᱚᱢ ᱫᱚᱢ᱾ ᱦᱮᱸ, ᱫᱚᱢ ᱫᱚᱢ ᱟᱨᱠᱤ, ᱚᱱᱟ ᱥᱟᱭᱤᱰ ᱤᱧ ᱤᱫᱤ ᱠᱮᱫ ᱠᱚᱣᱟ᱾ ᱚᱸᱰᱮ ᱦᱟᱛᱟᱣ ᱠᱮᱫᱟ, ᱦᱮᱸ, ᱟᱫᱚ ᱴᱷᱤᱠᱟᱹᱫᱟᱨ ᱫᱚ ᱦᱩᱭᱩᱜ ᱠᱟᱱᱟ ᱚᱱᱟ ᱤᱭᱟᱹ ᱥᱮᱱ ᱠᱟᱱᱟ, ᱡᱷᱟᱲᱠᱷᱚᱸᱰ ᱨᱮᱱ ᱥᱮᱱ ᱠᱟᱱᱟ ᱟᱨᱠᱤ, ᱛᱤᱞᱤ ᱠᱟᱱᱟᱭ ᱟᱨᱠᱤ᱾ ᱦᱮᱸ᱾ ᱦᱮᱸ, ᱚᱸᱰᱮ ᱦᱟᱛᱟᱣ ᱠᱮᱫᱟ, ᱛᱟᱦᱞᱮ ᱠᱩᱞᱤ ᱜᱟᱞᱢᱟᱨᱟᱣ ᱦᱩᱭᱱᱟ, ᱢᱟᱱᱮ ᱥᱮᱨᱚᱠᱚᱢ ᱜᱤᱫᱽᱨᱟᱹ ᱜᱤᱧ ᱤᱫᱤ ᱟᱠᱟᱫ ᱠᱚᱣᱟ, ᱢᱟᱱᱮ ᱡᱚᱛᱚ ᱱᱤᱛᱚᱜ ᱫᱚ ᱵᱮᱠᱟᱨ ᱪᱷᱟᱛᱨᱚ ᱜᱤᱫᱽᱨᱟᱹ ᱢᱮᱱᱟᱜ ᱟᱠᱟᱫ ᱠᱚᱣᱟ, ᱥᱟᱵ ᱠᱟᱜ ᱢᱮ ᱮᱢ ᱵᱤ ᱮ, ᱵᱤ ᱮ ᱥᱮ ᱵᱤ ᱮ ᱠᱚᱢᱯᱞᱤᱴ ᱜᱤᱫᱽᱨᱟᱹ ᱠᱚ ᱢᱮᱱᱟᱜ ᱟᱠᱟᱫ ᱠᱚᱣᱟ᱾ ᱦᱮᱸ, ᱟᱫᱚ ᱩᱱᱠᱩ ᱠᱚ ᱜᱤᱫᱽᱨᱟᱹ ᱤᱫᱤ ᱦᱩᱭᱱᱟ, ᱤᱫᱤ ᱠᱟᱛᱮ ᱛᱟᱦᱞᱮ ᱱᱚᱝᱠᱟ ᱢᱤᱫᱴᱟᱝ ᱱᱚᱝᱠᱟ ᱜᱮ, ᱢᱟᱱᱮ ᱠᱳᱞᱠᱟᱛᱟ ᱨᱮ ᱢᱤᱫᱴᱟᱝ ᱠᱚᱲᱟᱭ ᱯᱷᱳᱱ ᱠᱮᱫᱟ, ᱩᱱᱤ ᱫᱚ ᱩᱨᱤᱯᱞᱟ ᱨᱮᱱ ᱴᱤᱠᱤᱱ ᱢᱟᱥᱴᱟᱨ ᱠᱟᱱᱟᱭ ᱟᱨᱠᱤ, ᱢᱟᱱᱮ ᱟᱯᱮ ᱦᱮᱢᱵᱨᱚᱢ ᱦᱚᱲ ᱠᱟᱱ ᱜᱮᱭᱟᱭ ᱟᱨᱠᱤ᱾ ᱦᱮᱸ᱾ ᱟᱫᱚ ᱪᱟᱞᱟᱣ ᱦᱩᱭᱱᱟ, ᱟᱫᱚ ᱢᱤᱫᱴᱟᱝ ᱯᱷᱨᱤᱡᱽ ᱦᱳᱴᱮᱞ ᱨᱮ ᱵᱚᱞᱚ ᱠᱟᱱᱟᱞᱮ ᱦᱟᱸᱜ ᱟᱨᱠᱤ᱾ ᱯᱷᱨᱤᱡᱽ ᱦᱳᱴᱮᱞ ᱨᱮ ᱵᱚᱞᱚ ᱠᱟᱛᱮ ᱚᱸᱰᱮ ᱫᱟᱠᱟ ᱞᱮ ᱡᱚᱢ ᱮᱫᱟ, ᱫᱟᱠᱟ ᱡᱚᱢ ᱠᱟᱛᱮ ᱛᱟᱦᱞᱮᱧ ᱢᱮᱛᱟᱣ ᱠᱟᱱᱟ, ᱤᱧ ᱛᱚ ᱩᱱᱟᱹᱜ ᱫᱚ ᱦᱟᱸᱜ ᱡᱳᱜᱽᱜᱚᱛᱟ ᱦᱚᱲ ᱵᱟᱝ ᱠᱟᱹᱱᱟᱹᱧ, ᱠᱤᱝᱵᱟ ᱵᱨᱮᱱ ᱤᱫᱤ ᱠᱟᱛᱮ ᱜᱮ ᱦᱟᱸᱜ ᱫᱤᱥᱚᱢᱤᱧ ᱫᱟᱬᱟᱱ ᱠᱟᱱᱟ, ᱵᱨᱮᱱ ᱤᱫᱤ ᱠᱟᱛᱮ ᱜᱤᱫᱽᱨᱟᱹᱧ ᱴᱟᱠᱟ ᱯᱩᱭᱥᱟᱹ ᱯᱮᱢᱮᱱᱴ ᱟᱠᱚ ᱠᱟᱹᱱᱟᱹᱧ ᱥᱮᱧ ᱤᱫᱤᱭᱮᱫ ᱠᱚᱣᱟ, ᱟᱹᱜᱩᱭᱮᱫ ᱠᱚᱣᱟ, ᱱᱮᱜᱼᱮ ᱱᱤᱝᱠᱟᱹ ᱵᱮᱯᱟᱨ ᱟᱨᱠᱤ᱾ ᱦᱮᱸ, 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 ᱦᱮᱸ᱾ ᱟᱫᱚ ᱠᱟᱛᱷᱟ ᱫᱚ ᱱᱤᱭᱟᱹ ᱦᱩᱭᱩᱜ ᱠᱟᱱᱟ, ᱩᱱᱠᱩ ᱢᱤᱫᱴᱟᱝ ᱮᱢᱚᱱ ᱢᱤᱫᱴᱟᱝ ᱠᱟᱛᱷᱟ ᱠᱚ ᱞᱟᱹᱭ ᱠᱮᱫᱟ, ᱦᱮᱸ, ᱡᱮ ᱵᱮᱝᱜᱚᱞ ᱯᱚᱱᱚᱛ ᱨᱮ, ᱢᱮᱱᱫᱟ ᱠᱚ ᱵᱮᱝᱜᱚᱞ ᱨᱮ ᱡᱮ ᱥᱟᱹᱨᱤ, ᱞᱟᱹᱭ ᱫᱟᱠᱚ ᱥᱟᱹᱨᱤ ᱫᱷᱚᱨᱚᱢ, ᱥᱟᱹᱨᱤ ᱫᱷᱚᱨᱚᱢ᱾ ᱦᱮᱸ᱾ ᱥᱟᱹᱨᱤ ᱫᱷᱚᱨᱚᱢ ᱠᱟᱱᱟᱭᱟ, ᱚᱱᱠᱟ ᱠᱚ ᱢᱮᱱᱮᱫᱼᱟ᱾ ᱦᱮᱸ, ᱦᱮᱸ᱾ ᱟᱫᱚ ᱤᱱᱟᱹ ᱯᱚᱨᱮ ᱠᱷᱟᱱ ᱜᱮ ᱢᱤᱫᱴᱟᱝ ᱤᱧ ᱩᱱᱤ ᱯᱷᱳᱱ ᱟᱹᱫᱤᱧᱟ ᱟᱨᱠᱤ, ᱩᱱᱤ ᱢᱟᱱᱮ ᱮᱨᱳᱯᱞᱮᱱ ᱨᱮᱱ ᱴᱤᱠᱤᱴ ᱢᱟᱥᱴᱟᱨᱮ ᱯᱷᱳᱱ ᱟᱹᱫᱤᱧᱟ ᱟᱨᱠᱤ, ᱢᱮᱱᱫᱟ, "ᱵᱟᱹᱵᱩ, ᱛᱟᱦᱞᱮ ᱚᱠᱟᱨᱮ ᱢᱮᱱᱟᱜ ᱟᱠᱟᱫ ᱢᱮᱭᱟ?" ᱟᱫᱚᱧ ᱢᱮᱱᱫᱟ, "ᱱᱚᱰᱮ ᱢᱮᱱᱟᱜ ᱟᱠᱟᱫᱤᱧᱟ ᱠᱟᱠᱟ, ᱱᱤᱝᱠᱟᱹ ᱤᱱᱠᱟᱹ ᱵᱮᱯᱟᱨ, ᱱᱚᱰᱮ ᱫᱟᱠᱟ ᱠᱚᱞᱮ ᱡᱚᱢ ᱵᱟᱲᱟᱭᱮᱫᱟ᱾" ᱟᱫᱚ ᱢᱮᱱᱫᱟ, "ᱴᱷᱤᱠ ᱜᱮᱭᱟ, ᱱᱟᱯᱟᱭ ᱜᱮ ᱢᱮᱱᱟᱢᱟ ᱛᱚ?" ᱟᱫᱚ, "ᱦᱮᱸ, ᱱᱟᱯᱟᱭ ᱜᱮ ᱢᱮᱱᱟᱜ ᱟᱠᱟᱫᱮᱭᱟ᱾" ᱟᱫᱚ ᱩᱱ ᱥᱚᱢᱚᱭ ᱩᱱᱤᱧ ᱢᱮᱱᱫᱟ, "ᱱᱚᱝᱠᱟ ᱚᱱᱠᱟ ᱵᱮᱯᱟᱨ, ᱪᱮᱫ ᱞᱮᱠᱟ ᱠᱟᱠᱟ ᱪᱟᱞᱟᱜ ᱠᱟᱱᱟ, ᱥᱟᱹᱨᱤ ᱫᱷᱚᱨᱚᱢ ᱥᱟᱨᱱᱟ ᱫᱷᱚᱨᱚᱢ ᱪᱮᱫ ᱞᱮᱠᱟ?" ᱱᱚᱝᱠᱟ ᱠᱚ ᱞᱟᱹᱭᱮᱫ ᱫᱚ, ᱤᱧ ᱫᱚ ᱦᱟᱸᱜ ᱵᱟᱹᱧ ᱵᱟᱲᱟᱭᱟ ᱛᱚ, ᱟᱹᱛᱩ ᱫᱤᱥᱚᱢ ᱢᱟᱹᱡᱷᱤ ᱢᱟᱯᱟᱡᱷᱤ ᱨᱮᱢᱟ ᱦᱟᱸᱜ ᱫᱩᱲᱩᱵ ᱛᱤᱸᱜᱩ ᱢᱟ ᱵᱟᱝ ᱦᱩᱭ ᱟᱠᱟᱱᱟ ᱟᱨᱠᱤ, ᱦᱮᱸ ᱥᱮ? ᱦᱮᱸ, ᱦᱮᱸ, ᱦᱮᱸ᱾ ᱦᱮᱸ, ᱟᱫᱚ ᱩᱱᱠᱷᱟᱱ ᱟᱫᱚ ᱠᱩᱞᱤ ᱠᱮᱫᱟ, "ᱛᱟᱦᱞᱮ ᱵᱟᱢ ᱫᱩᱲᱩᱵ ᱛᱤᱸᱜᱩ ᱵᱟᱲᱟ ᱠᱟᱱᱟ?" ᱟᱫᱚᱧ ᱢᱮᱱᱫᱟ, "ᱵᱟᱵᱟ ᱛᱟᱦᱮᱸ ᱠᱟᱱᱟ, ᱢᱟᱱᱮ ᱥᱩᱛᱟᱹᱨ ᱨᱮᱱ ᱢᱤᱫᱴᱟᱝ, ᱢᱟᱱᱮ ᱩᱱᱠᱩ ᱯᱟᱨᱜᱟᱱᱟ ᱠᱷᱚᱱ ᱢᱟᱱᱮ ᱥᱮᱠᱮᱱᱰ ᱤᱭᱟᱨ ᱨᱮ ᱛᱟᱦᱮᱸ ᱠᱟᱱᱟ, ᱢᱟᱱᱮ ᱥᱟᱵ ᱠᱟᱜ ᱢᱮ 18 ᱟᱨᱠᱤ, ᱡᱟᱠᱮ ᱵᱚᱞᱮ᱾" ᱦᱮᱸ, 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 ᱦᱮᱸ᱾ ᱦᱮᱸ, ᱟᱫᱚ ᱩᱱᱤ ᱢᱟᱱᱮ ᱤᱱᱠᱟᱹ ᱵᱟᱲᱟᱭ ᱵᱟᱵᱟ, ᱩᱱᱤ ᱢᱟᱱᱮ ᱵᱷᱟᱹᱞᱤ ᱠᱚ ᱢᱟᱱᱟᱣ ᱠᱟᱱ ᱛᱟᱦᱮᱱᱟ᱾ ᱟᱨ ᱛᱟᱨᱯᱚᱨᱮ ᱚᱱᱟ ᱠᱚ ᱫᱤᱥ ᱦᱩᱫᱤᱥ ᱠᱚᱫᱚ ᱤᱧ ᱫᱚ ᱦᱟᱸᱜ ᱵᱟᱹᱧ ᱫᱷᱮᱭᱟᱱ ᱫᱚᱦᱚ ᱟᱠᱟᱫ᱾ ᱛᱟᱨᱯᱚᱨᱮ ᱴᱟᱠᱟ ᱯᱩᱭᱥᱟᱹ ᱨᱳᱡᱽᱜᱟᱨ ᱤᱫᱤ ᱠᱟᱛᱮ ᱜᱮ ᱤᱧ ᱫᱚᱧ ᱫᱷᱟᱱᱫᱟ ᱵᱟᱲᱟᱭᱟ ᱟᱨᱠᱤ, ᱱᱚᱜᱼᱚ ᱱᱚᱝᱠᱟ ᱵᱮᱯᱟᱨ᱾ ᱦᱮᱸ᱾ ᱟᱫᱚ ᱮᱱᱠᱷᱟᱱ ᱩᱱᱠᱩ ᱠᱚ ᱢᱟᱹᱨ ᱰᱟᱣᱩᱱ ᱮᱱᱟ ᱠᱚ, ᱢᱟᱹᱨ ᱰᱟᱣᱩᱱ ᱠᱟᱛᱮ ᱩᱱᱠᱩ ᱠᱚ ᱢᱮᱱᱫᱟ, "ᱦᱮᱸ ᱜᱚᱢᱠᱮ, ᱟᱢ ᱟᱹᱜᱩ ᱟᱠᱟᱫ ᱞᱮᱭᱟ, ᱟᱞᱮ ᱫᱚ ᱴᱟᱠᱟ ᱯᱩᱭᱥᱟᱹ ᱟᱞᱮ ᱱᱚᱝᱠᱟ ᱚᱱᱠᱟ ᱮᱢᱟᱣᱟᱞᱮ ᱢᱮ᱾" ᱟᱫᱚ, "ᱦᱮᱸ, ᱪᱮᱫ ᱨᱮ ᱪᱤᱠᱟᱹᱭᱮᱱᱟ ᱟᱨᱠᱤ?" ᱟᱫᱚ ᱢᱮᱱᱫᱟ, "ᱟᱞᱮ ᱫᱚ ᱵᱟᱝ, ᱟᱢ ᱫᱚ ᱥᱟᱹᱨᱤ ᱫᱷᱚᱨᱚᱢ ᱠᱚᱲᱟ ᱠᱟᱱᱟᱢ ᱟᱢ ᱫᱚ᱾ ᱟᱞᱮ ᱫᱚ ᱥᱟᱨᱱᱟ ᱫᱷᱚᱨᱚᱢ ᱠᱚᱲᱟ ᱠᱟᱱᱟᱞᱮ᱾" ᱦᱮᱸ᱾ ᱦᱮᱸ, ᱟᱫᱚ ᱛᱟᱦᱚᱞᱮ ᱠᱷᱟᱱ ᱫᱚ ᱜᱚᱢᱠᱮ ᱧᱮᱞ ᱯᱮ, ᱱᱚᱣᱟ ᱫᱚ ᱪᱮᱫ ᱠᱟᱛᱷᱟ ᱯᱮ ᱞᱟᱹᱭᱮᱜᱼᱟ? ᱱᱚᱣᱟ ᱫᱚ ᱤᱧ ᱩᱱᱤ ᱛᱩᱞᱩᱡ ᱤᱧ ᱜᱟᱞᱢᱟᱨᱟᱣ ᱠᱮᱜᱼᱟ, ᱥᱟᱵ ᱢᱮ ᱩᱱᱤ ᱫᱚ ᱢᱟᱱᱮ ᱯᱩᱨᱟᱹ ᱦᱮᱰ ᱤᱭᱟᱹ ᱠᱟᱱᱟ ᱟᱨᱠᱤ, ᱢᱟᱹᱞᱤᱠ ᱠᱟᱱᱟᱭ᱾ ᱤᱧ ᱫᱚ ᱵᱟᱲᱟᱭᱟ ᱡᱮ ᱱᱩᱭ ᱜᱤᱫᱽᱨᱟᱹ ᱫᱚ ᱱᱚᱝᱠᱟ ᱚᱱᱠᱟ, ᱱᱚᱝᱠᱟ ᱚᱱᱠᱟ ᱱᱩᱭ ᱨᱮᱱ ᱢᱟᱱᱮ ᱯᱷᱳᱨᱢᱮᱱ ᱠᱟᱱᱟᱭ ᱠᱤ ᱵᱟᱝ ᱜᱤᱫᱽᱨᱟᱹ ᱤᱫᱤᱭᱮᱭᱟ ᱥᱮ ᱚᱱᱟ ᱵᱤᱞᱰᱤᱝ ᱮ ᱥᱟᱯᱞᱟᱭᱟ ᱟᱨᱠᱤ᱾ ᱦᱮᱸ, ᱦᱮᱸ᱾ ᱚᱱᱠᱟ ᱵᱮᱯᱟᱨ᱾ ᱛᱟᱦᱚᱞᱮ ᱠᱚ ᱢᱮᱱᱫᱟ, "ᱵᱟ, ᱟᱞᱮ ᱫᱚ ᱱᱤᱛᱚᱜ ᱥᱚᱸᱜᱮ ᱴᱟᱠᱟ ᱮᱢᱟ ᱞᱮ ᱢᱮ᱾" ᱛᱟᱦᱚᱞᱮ ᱠᱚ ᱢᱮᱱᱫᱟ, "ᱟᱢ ᱥᱟᱹᱨᱤ ᱫᱷᱚᱨᱚᱢᱮᱢ ᱫᱮᱠᱷᱟᱜ ᱠᱟᱱᱟ, ᱟᱞᱮ ᱩᱲᱤᱥᱥᱟ ᱯᱚᱱᱚᱛ ᱪᱟᱞᱟᱜ ᱢᱮ, ᱟᱢ ᱧᱮᱞ ᱢᱮᱭᱟᱞᱮ, ᱩᱢᱩᱠ ᱢᱮᱭᱟᱞᱮ, ᱫᱟᱞ ᱢᱮᱭᱟᱞᱮ", ᱱᱚᱝᱠᱟ ᱚᱱᱠᱟ ᱠᱚ ᱢᱤᱛᱟᱹᱧ ᱠᱟᱱᱟ᱾ ᱦᱮᱸ, ᱦᱮᱸ, ᱦᱮᱸ᱾ ᱦᱮᱸ, ᱟᱫᱚ ᱩᱱᱨᱮ ᱤᱧ ᱢᱮᱱ ᱠᱮᱫᱟ, ᱛᱟᱦᱚᱞᱮ ᱤᱧ ᱫᱚ ᱢᱟᱱᱮ ᱵᱚᱛᱚᱨ ᱛᱚ ᱵᱟᱹᱱᱩᱜ ᱠᱟᱫᱟ ᱥᱮ, ᱢᱟᱱᱮ ᱯᱩᱞᱤᱥ ᱛᱩᱞᱩᱡ ᱦᱚᱸ ᱯᱩᱨᱟᱹ ᱜᱟᱛᱮ ᱥᱮ ᱱᱚᱝᱠᱟ ᱡᱚᱛᱚ ᱠᱚ ᱩᱨᱩᱢᱤᱧᱟ, ᱩᱱᱠᱩ ᱡᱟᱦᱟᱸ ᱛᱤᱱᱟᱹᱜ ᱯᱷᱞᱟᱴ ᱨᱮᱱ ᱟᱨᱠᱤ ᱠᱳᱢᱯᱟᱱᱤ ᱠᱚ ᱡᱚᱛᱚ ᱠᱚ ᱩᱨᱩᱢᱤᱧᱟ᱾ ᱦᱮᱸ, ᱦᱮᱸ᱾ ᱟᱫᱚᱧ ᱩᱱᱤᱧ ᱢᱮᱛᱟᱣ ᱠᱟᱱᱟ, "ᱫᱮᱠᱷᱚ ᱵᱚᱭᱦᱟ, ᱟᱯᱮ ᱫᱚ ᱢᱟᱱᱮ ᱵᱤᱮ ᱯᱮ ᱠᱚᱢᱯᱞᱤᱴ ᱠᱟᱫᱟ, ᱠᱚᱞᱮᱡᱽ ᱯᱮ ᱠᱚᱢᱯᱞᱤᱴ ᱠᱟᱫᱟ, ᱡᱚᱛᱚ ᱠᱤᱪᱷᱩ ᱯᱮ ᱠᱚᱨᱟᱣ ᱠᱟᱫᱟ, ᱮᱱᱛᱮ ᱨᱮᱦᱚᱸ ᱟᱯᱮ ᱠᱟᱹᱢᱤ ᱯᱮ ᱦᱮᱡ ᱟᱠᱟᱱᱟ, ᱴᱷᱤᱠ ᱜᱮᱭᱟ, ᱠᱟᱹᱢᱤ ᱦᱩᱭᱩᱜ ᱜᱮᱭᱟ, ᱴᱟᱠᱟ ᱠᱟᱢᱟᱣ ᱦᱩᱭᱩᱜ ᱜᱮᱭᱟ, ᱴᱷᱤᱠ ᱜᱮᱭᱟ᱾" ᱦᱮᱸ, ᱦᱮᱸ᱾ ᱛᱟᱦᱚᱞᱮ ᱢᱮᱛᱟ ᱠᱚ ᱠᱟᱱᱟ, ᱛᱟᱦᱚᱞᱮ ᱥᱟᱨᱱᱟ ᱠᱟᱱᱟ, ᱛᱟᱦᱚᱞᱮ ᱟᱯᱮ ᱥᱟᱨᱱᱟ ᱨᱮᱱᱟᱜ ᱠᱟᱛᱷᱟ ᱯᱮ ᱞᱟᱹᱭ ᱮᱫᱟ, ᱟᱨ ᱥᱟᱹᱨᱤ ᱨᱮᱱᱟᱜ ᱠᱟᱛᱷᱟ, ᱤᱧ ᱥᱟᱹᱨᱤ ᱨᱮᱱᱟᱜ ᱠᱟᱛᱷᱟ ᱤᱧ ᱞᱟᱹᱭ ᱟᱯᱮᱭᱟ᱾ ᱦᱮᱸ᱾ ᱪᱮᱫ ᱠᱟᱱᱟ ᱥᱟᱹᱨᱤ, ᱥᱟᱹᱨᱤ ᱫᱷᱚᱨᱚᱢ ᱪᱮᱫ ᱠᱟᱱᱟ ᱟᱨ ᱥᱟᱨᱱᱟ ᱫᱷᱚᱨᱚᱢ ᱪᱮᱫ ᱠᱟᱱᱟ, ᱠᱤᱱᱛᱩ ᱚᱱᱟ ᱨᱮᱱᱟᱜ ᱢᱤᱫᱴᱟᱝ ᱛᱚ ᱦᱟᱛᱟᱣ ᱛᱚ ᱦᱩᱭᱩᱜᱼᱟ ᱥᱮ᱾ ᱤᱧ ᱥᱟᱹᱨᱤ ᱨᱮᱱᱟᱜ ᱮᱸᱜᱮᱡ ᱤᱧ ᱞᱟᱹᱭ ᱟᱯᱮ ᱠᱟᱱᱟ ᱟᱨ ᱟᱯᱮ ᱥᱟᱨᱱᱟ ᱮᱸᱜᱮᱡ ᱞᱟᱹᱭᱟᱹᱧ ᱯᱮ ᱟᱨᱠᱤ, ᱥᱟᱨᱱᱟ ᱨᱮᱱᱟᱜ ᱟᱨᱠᱤ᱾ ᱦᱮᱸ᱾ ᱦᱮᱸ, ᱦᱮᱸ᱾ ᱢᱮᱛᱟ ᱠᱚ ᱠᱟᱱᱟ, ᱧᱮᱞ ᱯᱮ ᱫᱟᱫᱟ, ᱛᱟᱦᱚᱞᱮ ᱥᱟᱨᱱᱟ ᱠᱟᱱᱟ ᱯᱮ ᱡᱚᱠᱷᱚᱱ, ᱛᱟᱦᱚᱞᱮ ᱢᱟᱱᱮ ᱟᱯᱮ ᱫᱚ ᱥᱟᱨ ᱯᱮ ᱟᱲᱟᱜᱟ ᱥᱮ ᱥᱟᱨ ᱯᱮ ᱯᱩᱡᱟᱹᱭᱟ ᱥᱮ ᱢᱟᱱᱮ ᱪᱤᱞᱤ ᱯᱮ ᱵᱚᱸᱜᱟ ᱠᱚᱣᱟ ᱟᱯᱮ ᱫᱚ? ᱱᱚᱝᱠᱟ ᱚᱱᱠᱟ ᱟᱨᱠᱤ, ᱢᱟᱱᱮ ᱫᱚᱢᱮ ᱛᱚᱨᱠᱚ ᱛᱚᱨᱠᱤ ᱪᱟᱞᱟᱜ ᱠᱟᱱ ᱛᱟᱞᱮᱭᱟ ᱟᱨᱠᱤ, ᱵᱷᱟᱹᱞᱤ ᱥᱮᱫ ᱫᱚ ᱵᱟᱝ ᱪᱟᱞᱟᱜ ᱠᱟᱱᱟ ᱟᱨᱠᱤ᱾ ᱦᱮᱸ᱾ ᱦᱮᱸ, ᱟᱫᱚ ᱛᱟᱦᱚᱞᱮ ᱢᱮᱱᱫᱟ, ᱦᱮᱸ, ᱟᱞᱮ ᱫᱚ ᱥᱮᱸᱜᱮᱞ ᱚᱵᱷᱤᱡᱟᱱ ᱨᱮᱱ ᱟᱞᱮ ᱫᱚ ᱯᱟᱨᱴᱤ ᱠᱟᱱᱟᱞᱮ᱾ ᱟᱫᱚ ᱢᱮᱱᱫᱟ, ᱥᱮᱸᱜᱮᱞ ᱚᱵᱷᱤᱡᱟᱱ ᱨᱮᱱ ᱯᱟᱨᱴᱤ ᱠᱟᱱᱟ ᱯᱮ, ᱴᱷᱤᱠ ᱜᱮᱭᱟ, ᱤᱧ ᱵᱟᱛᱟᱣ ᱫᱟᱹᱧ᱾ ᱥᱮᱸᱜᱮᱞ ᱚᱵᱷᱤᱡᱟᱱ ᱨᱮᱱ ᱢᱟᱱᱮ ᱯᱟᱨᱴᱤ ᱠᱟᱱᱟ ᱯᱮ, ᱠᱤᱱᱛᱩ ᱩᱱᱤ ᱫᱚ ᱥᱮᱸᱜᱮᱞᱮ ᱵᱚᱸᱜᱟᱭᱟ ᱥᱮ ᱢᱟᱭᱟᱝ, ᱜᱮᱰᱮ ᱵᱚᱸᱜᱟ ᱠᱚᱣᱟ ᱥᱮ ᱢᱮᱨᱚᱢᱮ ᱵᱚᱸᱜᱟ ᱠᱚᱣᱟ ᱥᱮ ᱵᱷᱤᱰᱤ ᱵᱚᱸᱜᱟ ᱠᱚᱣᱟ ᱥᱮ ᱰᱟᱝᱨᱤ ᱵᱚᱸᱜᱟ ᱠᱚᱣᱟ? ᱦᱮᱸ, ᱚᱱᱟ ᱢᱤᱫᱴᱟᱝ ᱠᱩᱠᱞᱤ ᱮᱢᱟᱣᱟᱹᱧ ᱯᱮ ᱥᱮ᱾ ᱦᱮᱸ᱾ ᱤᱱᱠᱟᱹ ᱟᱨᱠᱤ᱾ ᱟᱫᱚ ᱠᱚ ᱢᱮᱱᱫᱟ, ᱵᱟᱝ, ᱟᱞᱮ ᱫᱚ ᱟᱲᱟᱜ ᱠᱟᱞᱮ ᱢᱮ, ᱟᱞᱮ ᱫᱚᱞᱮ ᱪᱟᱞᱟᱜᱼᱟ᱾ ᱢᱮᱱᱫᱟ, ᱴᱷᱤᱠ ᱜᱮᱭᱟ, ᱠᱳᱱᱳ ᱚᱥᱩᱵᱤᱫᱷᱟ ᱵᱟᱝ ᱠᱟᱱᱟ, ᱛᱮᱦᱮᱧ ᱥᱮᱛᱟᱜ ᱦᱚᱪᱚᱣᱟᱜ ᱯᱮ, ᱠᱳᱱᱳ ᱚᱱᱟ ᱚᱥᱩᱵᱤᱫᱷᱟ ᱫᱚ ᱵᱟᱝ ᱠᱟᱱᱟ᱾ ᱟᱫᱚ ᱤᱱᱟᱹ ᱠᱷᱟᱱ ᱜᱮ ᱛᱚ ᱩᱱᱠᱩ ᱠᱚ ᱪᱟᱞᱟᱣᱮᱱᱟ᱾ ᱪᱟᱞᱟᱣ ᱠᱟᱛᱮᱫ ᱯᱚᱨᱮ ᱟᱨᱚ ᱯᱷᱳᱱ ᱵᱟᱲᱟ ᱟᱹᱫᱤᱧᱟ ᱠᱚ, ᱯᱷᱳᱱ ᱟᱹᱫᱤᱧᱟ ᱠᱚ, ᱛᱟᱦᱚᱞᱮ ᱢᱮᱱᱫᱟ ᱠᱚ, "ᱜᱚᱢᱠᱮ, ᱚᱠᱟᱨᱮᱱ ᱠᱟᱱᱟᱢ?" ᱟᱫᱚᱧ ᱢᱮᱱᱫᱟ, ᱤᱧ ᱫᱚ ᱰᱤᱴᱮᱞᱥ ᱨᱮᱭᱟᱜ ᱞᱤᱧ ᱞᱟᱹᱭᱟᱫ ᱠᱚᱣᱟ ᱡᱮ ᱜᱮᱨᱟᱢ ᱜᱷᱚᱲᱟ ᱴᱤᱠᱟᱹ, ᱫᱷᱟᱛᱠᱟ ᱯᱳᱥᱴ, ᱵᱟᱱᱫᱣᱟᱱ ᱛᱷᱟᱱᱟ, ᱯᱩᱨᱩᱞᱤᱭᱟᱹ ᱡᱮᱞᱟ᱾ ᱦᱮᱸ, ᱦᱮᱸ᱾ ᱦᱮᱸ, ᱚᱱᱠᱟᱧ ᱞᱟᱹᱭᱟᱫ ᱠᱚᱣᱟ᱾ ᱛᱟᱦᱚᱞᱮ ᱟᱢ ᱛᱤᱱᱟᱹᱜ ᱜᱟᱱ ᱫᱷᱚᱨᱚᱢ ᱤᱫᱤ ᱠᱟᱛᱮ ᱟᱢᱮᱢ ᱵᱟᱲᱟᱭᱟ, ᱱᱚᱝᱠᱟ ᱚᱱᱠᱟ ᱠᱚ ᱞᱟᱹᱭᱮᱫᱼᱟ ᱟᱨᱠᱤ ᱦᱟᱸᱜ᱾ ᱦᱮᱸ, ᱦᱮᱸ, ᱦᱮᱸ᱾ ᱟᱫᱚᱧ ᱞᱟᱹᱭᱫᱟ, ᱫᱷᱚᱨᱚᱢ ᱤᱫᱤ ᱠᱟᱛᱮ ᱫᱚ ᱤᱧ ᱫᱚ ᱵᱟᱹᱧ ᱵᱟᱲᱟᱭᱟ᱾ ᱡᱮ ᱫᱷᱚᱨᱚᱢ ᱨᱮᱫᱚ ᱤᱧ ᱫᱚ ᱵᱟᱹᱧ ᱫᱩᱲᱩᱵ ᱛᱤᱸᱜᱩ ᱟᱠᱟᱱᱟ ᱥᱟᱱᱛᱟᱲ ᱤᱫᱤ ᱠᱟᱛᱮᱫ ᱫᱚ, ᱡᱮ ᱤᱧ ᱫᱚ ᱵᱟᱡᱟᱨ ᱵᱟᱡᱟᱨ ᱨᱮᱜᱤᱧ ᱛᱟᱦᱮᱱᱟ᱾ ᱟᱨ ᱛᱟᱨᱯᱚᱨᱮ ᱧᱮᱞ ᱫᱟᱹᱧ ᱤᱭᱩᱴᱩᱵᱽ ᱠᱚᱨᱮ ᱥᱮ ᱱᱚᱝᱠᱟ ᱜᱟᱞᱢᱟᱨᱟᱣ, ᱠᱟᱛᱷᱟ ᱜᱟᱞᱢᱟᱨᱟᱣ ᱠᱚ ᱟᱸᱡᱚᱢᱚᱜ ᱠᱟᱱᱟ ᱡᱮ ᱥᱟᱹᱨᱤ ᱟᱨ ᱥᱟᱨᱱᱟ ᱨᱮᱯᱮᱡ ᱦᱩᱭᱩᱜ ᱠᱟᱱᱟ᱾ ᱠᱤᱱᱛᱩ ᱚᱱᱟ ᱪᱤᱠᱟᱹᱛᱤᱧ ᱢᱮᱱᱫᱟ, ᱟᱨ ᱡᱮ ᱤᱧ ᱫᱩᱧ ᱵᱟᱲᱟᱭᱟ ᱤᱧ ᱫᱚ ᱥᱟᱹᱨᱤ ᱜᱮ ᱠᱟᱹᱱᱟᱹᱧ, ᱤᱧ ᱫᱚ ᱥᱟᱹᱨᱤ ᱠᱟᱹᱱᱟᱹᱧ ᱟᱨᱠᱤ᱾ ᱦᱮᱸ, ᱦᱮᱸ, ᱦᱮᱸ᱾ ᱦᱮᱸ, ᱚᱱᱟ ᱫᱚᱧ ᱢᱮᱱᱫᱟ ᱤᱧ ᱫᱚ ᱥᱟᱹᱨᱤ ᱠᱟᱹᱱᱟᱹᱧ᱾ ᱦᱮᱸ᱾ ᱛᱟᱦᱞᱮ ᱵᱟᱹᱵᱩ, ᱥᱟᱹᱨᱤ ᱨᱮᱱᱟᱜ ᱟᱢ ᱚᱨᱛᱷᱚ ᱢᱟᱱᱮ ᱟᱢᱮᱢ ᱞᱟᱹᱭ ᱫᱟᱲᱮᱭᱟᱜᱼᱟ ᱱᱚᱣᱟ? ᱟᱨ ᱤᱧ ᱫᱚ ᱚᱱᱟ ᱨᱮᱱᱟᱜ ᱚᱨᱛᱷᱚ ᱢᱟᱱᱮ ᱫᱚ ᱤᱧ ᱫᱚ ᱵᱟᱹᱧ ᱵᱟᱲᱟᱭᱟ᱾ ᱤᱧ ᱫᱩᱧ ᱵᱟᱲᱟᱭᱟ ᱯᱟᱹᱦᱤᱞ ᱠᱷᱚᱱᱟᱜ ᱜᱮ, ᱵᱟᱹᱵᱩ, ᱢᱟᱱᱮ ᱫᱟᱫᱟ ᱦᱟᱲᱟᱢ ᱦᱚᱸ ᱛᱟᱦᱮᱸ ᱠᱟᱱᱟ ᱥᱟᱹᱨᱤ ᱫᱷᱚᱨᱚᱢ ᱜᱮ, ᱟᱨ ᱫᱟᱫᱩ ᱦᱚᱸᱭ ᱛᱟᱦᱮᱸ ᱠᱟᱱᱟ ᱥᱟᱹᱨᱤ ᱫᱷᱚᱨᱚᱢ ᱜᱮ, ᱟᱨ ᱵᱟᱵᱟ ᱦᱚᱸ ᱱᱤᱛᱚᱝ ᱮ ᱥᱟᱹᱨᱤ ᱫᱷᱚᱨᱚᱢ ᱜᱮ ᱢᱮᱱᱟᱜ ᱟᱠᱟᱫᱮᱭᱟ᱾ ᱛᱟᱦᱞᱮ ᱚᱱᱟ ᱪᱤᱠᱟᱹᱛᱮ ᱤᱧ ᱦᱚᱸ ᱥᱟᱹᱨᱤ ᱫᱷᱚᱨᱚᱢ ᱜᱮ ᱢᱮᱱᱟᱜ ᱟᱠᱟᱫᱤᱧᱟ᱾ ᱦᱮᱸ᱾ ᱦᱮᱸ, ᱛᱟᱦᱞᱮ ᱩᱱ ᱥᱚᱢᱚᱭ ᱩᱱᱤᱧ ᱢᱮᱛᱟᱭ ᱠᱟᱱᱟ, ᱛᱟᱦᱞᱮ ᱟᱢ ᱡᱮ, ᱟᱹᱵᱤᱱ ᱡᱮ ᱞᱟᱹᱭᱮᱫᱼᱟ ᱵᱮᱱ ᱟᱹᱞᱤᱧ ᱫᱚ ᱥᱮᱸᱜᱮᱞ ᱚᱵᱷᱤᱡᱟᱱ ᱠᱟᱱᱟᱞᱤᱧ, ᱛᱟᱦᱞᱮ ᱥᱮᱸᱜᱮᱞ ᱚᱵᱷᱤᱡᱟᱱ ᱠᱟᱱᱟ ᱵᱮᱱ ᱫᱚ ᱥᱮᱸᱜᱮᱞ ᱵᱮᱱ ᱵᱚᱸᱜᱟᱭᱟ ᱥᱮ ᱫᱟᱜ ᱵᱮᱱ ᱵᱚᱸᱜᱟᱭᱟ ᱥᱮ ᱦᱟᱺᱰᱤ ᱯᱟᱹᱣᱨᱟᱹ ᱵᱮᱱ ᱵᱚᱸᱜᱟᱭᱟ? ᱦᱮᱸ, ᱦᱮᱸ᱾ ᱦᱮᱸ, ᱱᱮᱜᱼᱮ ᱱᱤᱝᱠᱟᱹ ᱵᱮᱯᱟᱨ ᱟᱨᱠᱤ᱾ ᱛᱟᱦᱞᱮ ᱱᱚᱜᱼᱚ ᱱᱚᱝᱠᱟ ᱥᱚᱢᱚᱥᱥᱟ ᱠᱟᱛᱮ ᱫᱚᱢᱮ ᱜᱚᱱᱰᱚᱜᱳᱞ ᱯᱷᱚᱱᱰᱚᱜᱳᱞ ᱦᱩᱭᱱᱟ᱾ ᱛᱟᱦᱞᱮ ᱚᱱᱟ ᱥᱟᱹᱨᱤ ᱫᱷᱚᱨᱚᱢ, ᱥᱟᱨᱱᱟ ᱫᱷᱚᱨᱚᱢ ᱤᱫᱤ ᱠᱟᱛᱮ, ᱛᱟᱦᱞᱮ ᱠᱷᱟᱱ ᱤᱧ ᱟᱨᱚᱧ ᱪᱟᱞᱟᱣ ᱞᱮᱱᱟ, ᱢᱟᱱᱮ ᱜᱤᱫᱽᱨᱟᱹ ᱟᱹᱜᱩᱧ ᱪᱟᱞᱟᱣ ᱞᱮᱱᱟ, ᱜᱤᱫᱽᱨᱟᱹ ᱠᱚ ᱴᱟᱠᱟᱧ ᱤᱫᱤ ᱦᱚᱴᱚᱣᱟᱫ ᱠᱚᱣᱟ᱾ ᱛᱟᱦᱞᱮ ᱩᱱ ᱥᱚᱢᱚᱭ ᱤᱧ ᱠᱚ ᱧᱮᱞ ᱠᱤᱫᱤᱧᱟ, ᱥᱮ ᱯᱚᱭᱥᱟ ᱞᱟᱹᱭᱟᱫ ᱠᱚᱣᱟ ᱡᱮ ᱱᱩᱭ ᱱᱚᱝᱠᱟᱱ ᱱᱚᱝᱠᱟᱱ ᱵᱮᱠᱛᱤ ᱦᱮᱡ ᱟᱠᱟᱱᱟ᱾ ᱛᱟᱦᱞᱮ ᱤᱧ ᱢᱟᱱᱮ ᱢᱤᱫᱴᱟᱝ, ᱢᱟᱱᱮ ᱵᱟᱡᱟᱨ ᱟᱨᱠᱤ, ᱥᱟᱵ ᱠᱟᱜ ᱢᱮ ᱜᱟᱹᱞᱩᱰᱤ ᱥᱮᱴᱮᱨᱚᱜ ᱢᱟ ᱟᱨᱠᱤ, ᱩᱱ ᱥᱚᱢᱚᱭ ᱚᱸᱰᱮ ᱢᱟᱱᱮ ᱤᱧ ᱠᱚ ᱪᱷᱟᱠᱟ ᱨᱮᱱᱟᱜ ᱢᱟᱱᱮ ᱮᱥᱮᱫ ᱞᱮᱱᱟ ᱠᱚ, ᱫᱷᱟᱱᱫᱟ ᱞᱮᱫᱟ ᱟᱨᱠᱤ, ᱢᱟᱱᱮ ᱡᱟᱠᱮ ᱵᱚᱞᱮ ᱜᱩᱱᱰᱟᱹᱢᱤ ᱞᱮᱠᱟ ᱟᱨᱠᱤ, ᱱᱚᱜᱼᱚ ᱱᱚᱝᱠᱟ ᱢᱟᱱᱮ ᱵᱮᱯᱟᱨ᱾ ᱤᱭᱟᱹ, ᱴᱨᱮᱱ ᱨᱮᱜᱮ? ᱦᱮᱸ, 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 ᱴᱨᱮᱱ ᱨᱮᱜᱮ ᱟᱨᱠᱤ᱾ ᱦᱮᱸ, ᱛᱟᱯᱚᱨᱮ? ᱟᱨ ᱛᱟᱯᱚᱨᱮ ᱟᱫᱚ ᱦᱩᱭᱩᱜ ᱠᱟᱱᱟ ᱢᱟᱱᱮ ᱛᱤᱞᱜᱩ ᱟᱨ ᱩᱲᱤᱭᱟᱹ ᱥᱮ ᱱᱚᱣᱟ ᱢᱟᱱᱮ ᱤᱝᱞᱤᱥ ᱨᱚᱲ ᱢᱟ ᱵᱟᱹᱧ ᱵᱟᱲᱟᱭᱟ, ᱚᱞᱚᱜ ᱯᱟᱲᱦᱟᱜ ᱢᱟ ᱵᱟᱹᱧ ᱵᱟᱲᱟᱭᱟ, ᱤᱝᱞᱤᱥ ᱠᱚ ᱨᱚᱲ ᱠᱚᱫᱚ ᱢᱟᱱᱮ ᱠᱤᱪᱷᱩ ᱠᱤᱪᱷᱩ ᱫᱚᱧ ᱵᱩᱡᱟ, ᱟᱨ ᱛᱤᱞᱜᱩ, ᱢᱟᱨᱟᱴᱷᱤ, ᱛᱟᱢᱤᱞ ᱚᱱᱟ ᱠᱚᱢᱟᱧ ᱵᱩᱡᱟ ᱪᱮᱫ ᱠᱚ ᱢᱮᱱᱫᱟ, ᱢᱟᱱᱮ ᱟᱠᱚ ᱚᱱᱟᱛᱮ ᱵᱷᱟᱥᱟ ᱛᱮᱠᱚ ᱢᱮᱱᱫᱟ, ᱛᱟᱦᱞᱮ ᱤᱧ ᱵᱩᱡᱽ ᱫᱟᱹᱧ ᱦᱟᱱᱟᱴᱟᱜ ᱵᱩᱜᱤ ᱨᱮ ᱢᱮᱱᱟᱜ ᱟᱠᱟᱫ ᱠᱚᱣᱟ, ᱠᱤᱱᱛᱩ ᱱᱚᱣᱟ ᱡᱚᱠᱷᱚᱱ ᱵᱟᱛᱷᱨᱩᱢ ᱥᱮᱫ ᱦᱤᱡᱩᱜ ᱠᱟᱱᱟ ᱩᱱ ᱥᱚᱢᱚᱭ ᱤᱧ ᱵᱩᱡᱷᱟᱹᱣ ᱫᱟᱲᱮᱭᱟᱜ ᱠᱟᱱᱟ ᱱᱩᱭ ᱪᱮᱫ ᱮ ᱢᱮᱱ ᱦᱚᱪᱚᱭᱮᱫᱟ ᱢᱮᱱᱛᱮ, ᱡᱮ ᱪᱤᱠᱟᱹᱭᱮᱱᱟᱭ ᱢᱮᱱᱛᱮ ᱟᱨᱠᱤ᱾ ᱛᱟᱦᱞᱮ ᱩᱱ ᱫᱚ ᱪᱮᱫ ᱴᱨᱮᱱ ᱮ ᱥᱞᱳ ᱠᱮᱫᱟ, ᱴᱨᱮᱱ ᱥᱞᱳ ᱠᱟᱛᱮ ᱛᱟᱦᱞᱮ ᱤᱧ ᱚᱸᱰᱮᱧ ᱫᱚᱱ ᱟᱬᱜᱚᱭᱮᱱᱟ ᱟᱨᱠᱤ᱾ ᱛᱟᱦᱞᱮ ᱚᱸᱰᱮ ᱠᱷᱚᱱ ᱟᱫᱚ ᱵᱟᱠᱚ ᱫᱟᱲᱮᱭᱟᱫᱤᱧᱟ, ᱟᱫᱚ ᱚᱸᱰᱮ ᱠᱷᱚᱱ ᱫᱟᱹᱲ ᱠᱮᱫᱟ ᱟᱨᱠᱤ᱾ ᱛᱟᱦᱞᱮ ᱠᱷᱟᱡ ᱫᱚ ᱜᱟᱹᱞᱩᱰᱤ ᱨᱮᱱ ᱡᱟᱦᱟᱸᱭ, ᱜᱟᱹᱞᱩᱰᱤ ᱡᱟᱦᱟᱸ ᱴᱤᱠᱤᱴ ᱢᱟᱥᱴᱟᱨ ᱠᱟᱱᱟ ᱟᱨᱠᱤ, ᱤᱭᱟᱹ ᱨᱮ, ᱴᱨᱮᱱ ᱨᱮᱱ ᱟᱨᱠᱤ᱾ ᱦᱮᱸ᱾ ᱦᱮᱸ, ᱩᱱᱤᱧ ᱯᱷᱳᱱ ᱟᱫᱮᱭᱟ, ᱢᱮᱛᱟᱭ ᱠᱟᱹᱱᱟᱹᱧ ᱡᱮ ᱱᱚᱝᱠᱟ ᱱᱚᱝᱠᱟ ᱵᱮᱯᱟᱨ, ᱡᱮ, "ᱫᱟᱫᱟ, ᱡᱮ ᱥᱚᱢᱚᱥᱥᱟ ᱵᱮᱯᱟᱨ ᱦᱩᱭ ᱠᱟᱱᱟ᱾" ᱟᱫᱚ ᱢᱮᱱᱫᱟ, "ᱪᱮᱫ ᱥᱚᱢᱚᱥᱥᱟ ᱵᱮᱯᱟᱨ ᱦᱩᱭ ᱠᱟᱱᱟ?" ᱩᱱᱤ ᱛᱚ ᱯᱚᱨᱤᱪᱚᱭ ᱜᱮᱭᱟ, ᱜᱤᱫᱽᱨᱟᱹ ᱠᱚ ᱴᱤᱠᱤᱴ ᱠᱟᱴᱟᱣ ᱥᱮ ᱩᱱᱤ ᱠᱚᱱᱯᱷᱟᱨᱢ ᱦᱚᱪᱚᱭᱮᱭᱟ ᱴᱤᱠᱤᱴ ᱠᱚ ᱟᱨᱠᱤ, ᱱᱚᱝᱠᱟ ᱚᱱᱠᱟ ᱵᱮᱯᱟᱨ᱾ ᱦᱮᱸ᱾ ᱦᱮᱸ᱾ ᱟᱫᱚ ᱛᱟᱦᱚᱞᱮᱧ ᱢᱮᱛᱟᱭ ᱠᱟᱱᱟ, "ᱱᱚᱝᱠᱟ ᱚᱱᱠᱟ ᱥᱚᱢᱚᱥᱥᱟ ᱵᱮᱯᱟᱨ ᱦᱩᱭ ᱠᱟᱱᱟ, ᱤᱧ ᱪᱤᱠᱟᱹ ᱠᱟᱛᱮᱧ ᱪᱟᱞᱟᱜᱼᱟ, ᱪᱤᱠᱟᱹ ᱠᱟᱛᱮ ᱵᱟᱝ?" ᱟᱫᱚᱭ ᱢᱮᱱᱫᱟ, ᱟᱬᱜᱚ ᱠᱟᱱᱟ ᱠᱚ᱾ ᱟᱫᱚ ᱩᱱᱠᱩ ᱦᱚᱸ ᱦᱟᱱᱟ ᱫᱷᱟᱨᱮ ᱠᱚ ᱫᱚᱱ ᱟᱬᱜᱚᱭᱮᱱᱟ, ᱫᱚᱱ ᱟᱬᱜᱚ ᱠᱟᱛᱮ ᱛᱟᱦᱚᱞᱮ ᱤᱧ ᱫᱚ ᱴᱨᱮᱱ ᱞᱟᱛᱟᱨᱤᱧ ᱵᱚᱞᱚᱭᱮᱱᱟ᱾ ᱦᱮᱸ᱾ ᱵᱟᱠᱚ ᱧᱟᱢ ᱞᱤᱫᱤᱧᱟ᱾ ᱛᱟᱦᱚᱞᱮ ᱩᱱᱤ ᱛᱟᱦᱚᱞᱮ ᱠᱷᱟᱡ ᱫᱚ ᱯᱩᱞᱤᱥᱮ ᱯᱷᱳᱱᱟᱫ ᱠᱚᱣᱟ ᱡᱮ, "ᱱᱤᱝᱠᱟᱹ ᱱᱤᱝᱠᱟᱹᱱ ᱵᱮᱠᱛᱤ ᱜᱤᱫᱟᱹᱨ ᱠᱟᱱᱟᱭ, ᱟᱯᱮ ᱪᱟᱞᱟᱜ ᱯᱮ", ᱤᱧ ᱯᱷᱳᱴᱳ ᱵᱷᱮᱡᱟ ᱟᱫ ᱠᱚᱣᱟ ᱯᱩᱞᱤᱥ ᱟᱨᱠᱤ᱾ ᱛᱟᱦᱚᱞᱮ ᱩᱱᱠᱩ ᱠᱚ ᱯᱩᱞᱤᱥ ᱠᱚ ᱪᱟᱞᱟᱣᱮᱱᱟ, ᱯᱩᱞᱤᱥ ᱜᱟᱹᱰᱤ ᱛᱮᱠᱚ ᱞᱟᱫᱮ ᱟᱹᱜᱩ ᱠᱤᱫᱤᱧᱟ᱾ ᱟᱫᱚ ᱱᱤᱭᱟᱹ ᱱᱤᱝᱠᱟᱹ ᱵᱮᱯᱟᱨ᱾ ᱛᱟᱦᱚᱞᱮ ᱚᱸᱰᱮ ᱠᱚ ᱪᱟᱞᱟᱣᱮᱱᱟ ᱴᱤᱠᱤᱴ ᱤᱭᱟᱹ ᱴᱷᱮᱱ, ᱜᱟᱹᱞᱩᱰᱤ ᱡᱟᱦᱟᱸ ᱴᱤᱠᱤᱴ ᱜᱮᱫᱚᱜ ᱟᱨᱠᱤ, ᱚᱸᱰᱮ ᱠᱚ ᱪᱟᱞᱟᱣᱮᱱᱟ, ᱢᱮᱱᱫᱟ ᱠᱚ, "ᱱᱩᱭ ᱵᱮᱠᱛᱤ ᱯᱮ ᱧᱮᱞ ᱞᱮᱫᱮᱭᱟ? ᱱᱩᱭ ᱵᱮᱠᱛᱤᱢ ᱧᱮᱞ ᱞᱮᱫᱮᱭᱟ?" ᱟᱫᱚ, "ᱵᱟᱹᱧ ᱧᱮᱞ ᱠᱟᱫᱮᱭᱟ᱾" ᱱᱤᱝᱠᱟᱹ ᱤᱱᱠᱟᱹ ᱵᱮᱯᱟᱨ ᱛᱮ ᱟᱫᱚ ᱚᱸᱰᱮ ᱠᱷᱚᱱ ᱵᱟᱧᱪᱟᱣ ᱮᱱᱛᱮ, ᱟᱫᱚ ᱱᱤᱭᱟᱹ ᱤᱱᱠᱟᱹ ᱥᱚᱢᱚᱥᱥᱟ ᱠᱟᱛᱮᱫ ᱤᱧ ᱢᱟᱱᱮ ᱤᱧ ᱵᱟᱧᱪᱟᱣ ᱮᱱᱟ᱾ ᱟᱪᱪᱷᱟ, ᱤᱱᱟᱹ ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸ ᱟᱞᱮ ᱴᱷᱮᱱ ᱢᱤᱫᱴᱟᱝ ᱵᱟᱹᱵᱩ ᱜᱤᱫᱽᱨᱟᱹ ᱥᱟᱨᱱᱟ ᱞᱮᱱᱟᱭ ᱟᱨᱠᱤ, ᱥᱟᱨᱱᱟ ᱞᱮᱱᱟᱭ, ᱦᱮᱸ ᱥᱮ? ᱦᱮᱸ, ᱦᱮᱸ, ᱦᱮᱸ᱾ ᱟᱫᱚ ᱩᱱᱤ ᱥᱟᱨᱱᱟ ᱞᱮᱱᱟᱭ, ᱛᱟᱦᱚᱞᱮ ᱠᱷᱟᱡ ᱫᱚ, ᱢᱟᱱᱮ ᱡᱚᱠᱷᱚᱱ ᱵᱟᱯᱞᱟ ᱦᱩᱭᱱᱟ ᱟᱨᱠᱤ, ᱢᱟᱱᱮ ᱟᱡ ᱫᱟᱫᱟ ᱨᱮᱱ ᱜᱤᱫᱽᱨᱟᱹ ᱡᱚᱠᱷᱚᱱᱮ ᱡᱟᱶᱟᱭ ᱠᱮᱫᱮᱭᱟ ᱟᱨᱠᱤ, ᱦᱮᱸ ᱥᱮ? ᱦᱮᱸ, ᱦᱮᱸ᱾ ᱟᱫᱚ ᱛᱟᱦᱚᱞᱮ ᱟᱡ ᱫᱟᱹᱭ ᱛᱮᱧᱟᱝ ᱦᱚᱸᱠᱤᱱ ᱥᱟᱨᱱᱟ ᱟᱠᱟᱱᱟ ᱟᱨᱠᱤ᱾ ᱦᱮᱸ᱾ ᱟᱫᱚ ᱩᱱᱨᱮ ᱟᱡ ᱫᱟᱫᱟ ᱫᱚ ᱵᱟᱹᱱᱩᱜ ᱠᱟᱫᱮᱭᱟ, ᱟᱡ ᱦᱤᱞᱤ ᱫᱟᱹᱭ ᱢᱮᱱᱟᱜ ᱟᱠᱟᱫᱮᱭᱟ ᱦᱟᱸᱜ ᱟᱨᱠᱤ᱾ ᱦᱮᱸ᱾ ᱦᱮᱸ, ᱩᱱᱤ ᱞᱟᱹᱭ ᱠᱮᱜᱼᱟ, ᱢᱮᱱᱫᱟ, "ᱤᱭᱟᱹ ᱢᱟᱨᱟᱝᱵᱟ, ᱛᱟᱦᱚᱞᱮ ᱦᱟᱱᱠᱤᱱ ᱢᱟᱹᱭ ᱛᱟᱹᱠᱤᱱ ᱦᱚᱸᱠᱤᱱ ᱥᱟᱨᱱᱟ ᱟᱠᱟᱱᱟ ᱟᱨ ᱟᱡ ᱦᱚᱯᱚᱱ ᱵᱟ ᱦᱚᱸᱭ ᱥᱟᱨᱱᱟ ᱟᱠᱟᱱᱟ, ᱛᱟᱦᱚᱞᱮ ᱱᱚᱣᱟ ᱨᱮᱱᱟᱜ ᱫᱚ ᱪᱮᱫ ᱞᱮᱠᱟ ᱪᱤᱠᱟᱹ ᱦᱩᱭᱩᱜᱼᱟ?" ᱟᱫᱚ ᱚᱱᱟ ᱡᱩᱠᱛᱤᱧ ᱞᱟᱹᱭ ᱟᱫᱮᱭᱟ ᱟᱨᱠᱤ, ᱡᱟᱦᱟᱸ ᱞᱮᱠᱟ ᱢᱟᱱᱮ ᱵᱚᱦᱚᱜ ᱨᱮ ᱤᱧᱟᱹᱜ ᱦᱮᱡ ᱟᱹᱫᱤᱧᱟ ᱮᱸᱜᱮᱡ ᱟᱨᱠᱤ᱾ ᱟᱫᱚᱧ ᱢᱮᱛᱟᱭ ᱠᱟᱱᱟ, "ᱧᱮᱞ ᱵᱮᱱ, ᱟᱵᱚ ᱫᱚ ᱥᱟᱨᱱᱟ ᱫᱚ ᱟᱹᱰᱤ ᱫᱤᱱ ᱠᱷᱚᱱᱟᱜ ᱵᱟᱹᱱᱩᱜ ᱟᱠᱟᱫᱟ, ᱦᱚᱧᱦᱟᱨ ᱢᱮ ᱛᱟᱦᱮᱸ ᱠᱷᱚᱱᱟᱜ ᱜᱮ, ᱟᱨ ᱱᱤᱛᱚᱝ ᱫᱟᱫᱩ ᱦᱚᱸᱭ ᱵᱚᱸᱜᱟ ᱛᱟᱞᱟᱣ ᱟᱠᱟᱱᱟ, ᱥᱮ ᱟᱹᱞᱤᱧ ᱡᱟᱦᱟᱸ ᱛᱤᱱᱟᱹᱜ ᱞᱤᱧ ᱱᱤᱛᱚᱝ ᱞᱤᱧ ᱫᱤᱥᱟᱹ ᱧᱟᱢ ᱟᱠᱟᱫ, ᱚᱱᱟ ᱥᱟᱨᱱᱟ ᱫᱷᱚᱨᱚᱢ ᱫᱚ ᱟᱵᱚ ᱵᱟᱵᱚᱱ ᱯᱟᱞᱟᱣ ᱟᱠᱟᱫᱟ, ᱠᱤᱱᱛᱩ ᱩᱱᱠᱩ ᱫᱚ ᱵᱟᱝ ᱠᱚ ᱜᱟᱱᱚᱜᱼᱟ, ᱡᱮᱦᱮᱛᱩ ᱜᱩᱲ ᱫᱟᱠᱟ ᱵᱚᱸᱜᱟ ᱦᱩᱭᱩᱜᱼᱟ, ᱡᱮᱦᱮᱛᱩ ᱚᱸᱰᱮ ᱚᱞ ᱦᱩᱭᱩᱜᱼᱟ, ᱠᱷᱚᱲ ᱦᱩᱭᱩᱜᱼᱟ, ᱱᱚᱜᱼᱚ ᱱᱚᱝᱠᱟ ᱵᱮᱯᱟᱨ ᱟᱨᱠᱤ ᱦᱟᱸᱜ, ᱦᱮᱸ?" ᱦᱮᱸ᱾ ᱟᱫᱚ ᱚᱱᱮ ᱚᱱᱟ ᱪᱤᱠᱟᱹᱛᱮ ᱩᱱᱠᱩᱣᱟᱜ ᱤᱧᱟᱹᱜ ᱵᱤᱨᱩᱫᱷ ᱞᱮᱫᱟ ᱠᱚ᱾ ᱱᱤᱭᱟᱹ ᱵᱤᱨᱩᱫᱷ ᱠᱟᱛᱮ ᱟᱫᱚ ᱩᱱᱤ ᱡᱟᱦᱟᱸ ᱛᱤᱱᱟᱹᱜ ᱩᱱᱤ ᱜᱤᱫᱽᱨᱟᱹ ᱦᱟᱸᱜ ᱟᱨᱠᱤ ᱥᱟᱨᱱᱟ ᱫᱷᱚᱨᱚᱢ ᱡᱟᱦᱟᱸ ᱛᱤᱱᱟᱹᱜ ᱜᱳᱴ ᱢᱮᱱᱟᱜ ᱟᱠᱟᱫ ᱠᱚᱣᱟ, ᱚᱱᱟ ᱟᱵᱚ ᱚᱱᱟ ᱠᱚᱨᱮ ᱰᱟᱝᱜᱚᱡᱩᱲᱤ ᱠᱚᱨᱮ ᱵᱤᱵᱷᱤᱱᱱᱚ ᱟᱨᱠᱤ ᱦᱟᱸᱜ, ᱦᱮᱸ ᱥᱮ? ᱦᱮᱸ, ᱦᱮᱸ᱾ ᱛᱚ ᱩᱱᱠᱩ ᱠᱚ ᱞᱟᱹᱭᱟᱫ ᱠᱚᱣᱟ ᱡᱮ ᱱᱚᱝᱠᱟ ᱱᱚᱝᱠᱟ ᱵᱮᱯᱟᱨ, ᱡᱮ ᱠᱚᱢᱚᱞ ᱢᱩᱨᱢᱩ ᱱᱚᱝᱠᱟ ᱱᱚᱝᱠᱟ ᱤᱧ ᱪᱮᱛᱟᱱ ᱨᱮ ᱩᱯᱟᱫᱷᱤᱭᱮᱫᱟᱭ, ᱥᱟᱨᱱᱟ ᱪᱮᱛᱟᱱ ᱨᱮ ᱵᱤᱨᱳᱫᱷᱤᱭᱮᱫᱟᱭ, ᱡᱮ ᱱᱩᱭ ᱪᱮᱫ ᱪᱤᱠᱟᱹᱭᱟ ᱪᱮᱫ ᱵᱟᱝ᱾ ᱟᱫᱚ ᱩᱱᱤ ᱰᱤᱥᱤᱥᱮᱱ ᱠᱚ ᱮᱢᱟᱫᱮᱭᱟ, ᱛᱟᱦᱚᱞᱮ ᱠᱷᱟᱡ ᱫᱚ ᱢᱮᱛᱟᱣᱟᱫᱮᱭᱟᱠᱚ ᱡᱮ ᱟᱢ ᱛᱷᱟᱱᱟ ᱪᱟᱞᱟᱜ ᱢᱮ᱾ ᱚᱠᱚᱭ ᱠᱚ ᱰᱤᱥᱤᱥᱚᱱ ᱟᱫᱮᱭᱟ? ᱱᱩᱭ ᱤᱭᱟᱹ ᱢᱮᱛᱟᱭᱟ, ᱩᱱᱤ ᱫᱚᱠᱚ ᱢᱮᱛᱟᱭᱟ ᱥᱩᱠᱞᱟᱞ ᱢᱩᱨᱢᱩ ᱠᱚ ᱢᱮᱛᱟᱭᱟ ᱟᱨᱠᱤ, ᱦᱮᱸ᱾ ᱚᱠᱟ ᱨᱮᱱ ᱠᱟᱱᱟᱭ ᱩᱱᱤ ᱫᱚ? ᱩᱱᱤ ᱫᱚ ᱟᱞᱮ ᱟᱹᱛᱩ ᱨᱮᱱ ᱠᱟᱱ ᱜᱮᱭᱟ, ᱟᱞᱮ ᱵᱷᱟᱭᱯᱳ ᱜᱤᱫᱟᱹᱨ ᱠᱟᱱᱟ ᱟᱨᱠᱤ, ᱫᱟᱫᱟ ᱦᱚᱲ ᱨᱮᱱ ᱠᱚᱲᱟ ᱜᱤᱫᱽᱨᱟᱹ ᱠᱟᱱᱟᱭ᱾ ᱦᱮᱸ, ᱦᱮᱸ, ᱦᱮᱸ᱾ ᱦᱮᱸ, ᱫᱟᱫᱟ ᱦᱚᱲ ᱨᱮᱱ ᱠᱚᱲᱟ ᱜᱤᱫᱽᱨᱟᱹ ᱠᱟᱱᱟᱭ, ᱵᱷᱟᱭᱯᱳ ᱜᱤᱫᱽᱨᱟᱹ ᱦᱩᱭᱩᱜᱼᱟ ᱟᱨᱠᱤ, ᱦᱮᱸ᱾ ᱦᱮᱸ᱾ ᱟᱫᱚ ᱩᱱᱤ ᱠᱚ ᱜᱟᱞᱢᱟᱨᱟᱣ ᱟᱫᱮᱭᱟ, ᱟᱫᱚ ᱡᱮ ᱱᱚᱝᱠᱟᱱ ᱠᱟᱛᱷᱟ, ᱛᱟᱦᱞᱮ ᱟᱢ ᱡᱟᱦᱟᱸᱴᱟᱜ ᱰᱤᱥᱤᱡᱮᱱ ᱦᱟᱛᱟᱣ ᱢᱮ, ᱡᱮ ᱛᱟᱦᱞᱮ ᱟᱢ ᱛᱷᱟᱱᱟ ᱪᱟᱞᱟᱜ ᱢᱮ᱾ ᱛᱷᱟᱱᱟ ᱨᱮ ᱚᱸᱰᱮ ᱪᱟᱞᱟᱣ ᱞᱮᱱᱟ, ᱛᱷᱟᱱᱟ ᱨᱮ ᱪᱟᱞᱟᱣ ᱠᱟᱛᱮ ᱚᱸᱰᱮ ᱠᱩᱞᱤ ᱵᱟᱲᱟ ᱠᱮᱫᱮᱭᱟ, ᱠᱩᱞᱤ ᱵᱟᱲᱟ ᱠᱮᱫᱮᱭᱟᱠᱚ, ᱠᱩᱞᱤ ᱵᱟᱲᱟ ᱠᱟᱛᱮ ᱛᱟᱦᱞᱮ ᱦᱟᱹᱱᱤ ᱤᱭᱟᱹ ᱠᱚ ᱯᱷᱳᱱ ᱟᱫᱮᱭᱟ, ᱨᱟᱡᱤᱵᱽ ᱞᱳᱪᱚᱱ ᱥᱚᱨᱮᱱ ᱠᱚ ᱯᱷᱳᱱ ᱟᱫᱮᱭᱟ᱾ ᱦᱮᱸ᱾ ᱨᱟᱡᱤᱵᱽ ᱞᱳᱪᱚᱱ ᱥᱚᱨᱮᱱ ᱫᱚ ᱩᱱᱤ ᱫᱚ ᱦᱟᱸᱜ ᱢᱟᱱᱮ ᱱᱤᱡᱮ ᱢᱟᱢᱚ ᱦᱚᱧᱦᱟᱨᱤᱧ ᱠᱟᱱ ᱛᱤᱧᱟᱹ ᱟᱨᱠᱤ, ᱦᱮᱸ᱾ ᱟᱪᱪᱷᱟ, ᱟᱪᱪᱷᱟ᱾ ᱟᱫᱚ ᱩᱱᱤ ᱠᱚ ᱯᱷᱳᱱ ᱟᱫᱮᱭᱟ, ᱛᱟᱦᱞᱮ ᱩᱢᱩᱠ ᱳᱥᱤ ᱯᱷᱳᱱ ᱟᱫᱮᱭᱟ, ᱵᱚᱲᱚ ᱵᱟᱹᱵᱩ ᱯᱷᱳᱱ ᱟᱫᱮᱭᱟ, ᱛᱟᱦᱞᱮ ᱱᱩᱭᱮᱢ ᱩᱨᱩᱢᱮᱭᱟ ᱡᱮ ᱠᱚᱢᱚᱞ ᱢᱩᱨᱢᱩ? ᱟᱫᱚ ᱦᱮᱸ, ᱩᱱᱤ ᱫᱚ ᱤᱧᱨᱮᱱ ᱵᱷᱟᱜᱽᱱᱤ ᱡᱟᱶᱟᱭ ᱠᱟᱱᱟ ᱟᱨᱠᱤ, ᱱᱤᱝᱠᱟᱹ ᱱᱤᱝᱠᱟᱹ ᱵᱮᱯᱟᱨ, ᱱᱚᱝᱠᱟ ᱥᱚᱢᱚᱥᱥᱟ ᱵᱮᱯᱟᱨ ᱦᱩᱭ ᱠᱟᱱᱟ ᱟᱯᱮᱭᱟᱜ ᱥᱟᱱᱛᱟᱲᱟᱜ ᱤᱫᱤ ᱠᱟᱛᱮᱫ, ᱥᱟᱹᱨᱤ ᱫᱷᱚᱨᱚᱢ ᱥᱟᱨᱱᱟ ᱫᱷᱚᱨᱚᱢ ᱤᱫᱤ ᱠᱟᱛᱮ᱾ ᱟᱫᱚ ᱛᱟᱦᱞᱮ ᱩᱱᱨᱮ ᱩᱱᱤ ᱰᱤᱥᱤᱥᱚᱱᱮ ᱮᱢᱟᱣᱟᱫ ᱠᱤᱱᱟᱹ, ᱳᱥᱤ ᱟᱨ ᱵᱚᱲᱚ ᱵᱟᱹᱵᱩᱭ ᱢᱮᱛᱟᱣᱟᱫ ᱠᱤᱱᱟᱹ, ᱴᱷᱤᱠ ᱜᱮᱭᱟ, ᱱᱚᱣᱟ ᱫᱚ ᱴᱷᱤᱠ ᱜᱮ ᱞᱟᱹᱭ ᱠᱟᱫᱟ ᱤᱧᱨᱮᱱ ᱵᱷᱟᱜᱤᱱ ᱡᱟᱶᱟᱭ ᱥᱮ ᱠᱚᱢᱚᱞ ᱵᱟᱹᱵᱩ, ᱢᱟᱱᱮ ᱴᱷᱤᱠ ᱜᱮ ᱞᱟᱹᱭ ᱠᱟᱫᱟ ᱡᱮ ᱥᱟᱹᱨᱤ ᱫᱷᱚᱨᱚᱢ ᱥᱟᱨᱱᱟ ᱫᱷᱚᱨᱚᱢ᱾ ᱛᱟᱦᱞᱮ ᱱᱤᱛᱚᱜ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ, ᱥᱟᱨᱱᱟ ᱫᱚ ᱦᱩᱭᱩᱜ ᱠᱟᱱᱟ ᱠᱩᱬᱵᱤᱭᱟᱜ᱾ ᱩᱱᱤ ᱞᱟᱹᱭᱟᱫ ᱠᱚᱣᱟ ᱡᱮ ᱠᱩᱬᱵᱤᱭᱟᱜ ᱦᱩᱭᱩᱜ ᱠᱟᱱᱟ, ᱟᱨ ᱥᱟᱱᱛᱟᱲ ᱫᱚ ᱟᱞᱮ ᱥᱟᱹᱨᱤ ᱫᱷᱚᱨᱚᱢ ᱫᱚ ᱟᱞᱮ ᱥᱟᱹᱨᱤ ᱠᱟᱱ ᱜᱮᱛᱟᱞᱮᱭᱟ, ᱟᱞᱮ ᱫᱚ ᱥᱟᱨᱱᱟ ᱥᱮᱫ ᱫᱚ ᱪᱮᱫᱟᱜ ᱞᱮ ᱪᱟᱞᱟᱜᱼᱟ? ᱤᱱᱠᱟᱹ ᱠᱟᱛᱷᱟ᱾ ᱛᱟᱦᱞᱮ ᱩᱱᱤ ᱦᱚᱸ ᱪᱮᱫ ᱦᱚᱸ ᱵᱟᱠᱚ ᱥᱟᱵ ᱮᱫ ᱛᱟᱭᱟ, ᱟᱫᱚ ᱫᱷᱟᱲ ᱫᱷᱩᱲ ᱠᱟᱛᱮ ᱠᱚ ᱞᱟᱜᱟ ᱠᱮᱫᱟ, ᱢᱮᱱᱫᱟ, "না, এটা কোনো মতে আমরা বলতে পারছি না, এটা তোমাদের একটা ধর্ম আছে, তোমাদের একটা আলাগ আলাগ আছে, ওই আলাগে তুমিও থাকো, ও থেকে যাবে আর কি, জানলে? এটা গন্ডগোল কোনো সিস্টেম না, তোমার কোনো এটা ধরা যাবে না আর কি।" ᱦᱮᱸ᱾ ᱟᱫᱚ ᱵᱮᱯᱟᱨ ᱦᱩᱭᱩᱜ ᱠᱟᱱᱟ, ᱱᱚᱜᱼᱚ ᱱᱟ ᱜᱮ ᱢᱤᱫᱴᱟᱝ ᱤᱧ ᱫᱚ ᱨᱟᱹᱜᱤ ᱵᱩᱡᱷᱟᱹᱣ ᱮᱱᱟ, ᱡᱚᱠᱷᱚᱱ ᱡᱟᱦᱮᱨ ᱨᱮ ᱠᱟᱹᱨᱤ ᱵᱟᱹᱪᱤ ᱦᱩᱭᱱᱟ, ᱦᱮᱸ ᱥᱮ? ᱦᱮᱸ᱾ ᱚᱱᱟ ᱡᱤᱞ ᱟᱡ ᱮ ᱦᱟᱛᱟᱣ ᱠᱮᱜᱼᱟ, ᱟᱨ ᱮ ᱜᱤᱰᱤ ᱠᱮᱫᱟ᱾ ᱦᱮᱸ᱾ ᱜᱤᱰᱤ ᱠᱮᱫᱟ, ᱦᱮᱸ ᱥᱮ? ᱦᱮᱸ᱾ ᱟᱫᱚ ᱚᱱᱮ ᱚᱱᱟ ᱡᱤᱞ ᱟᱡ ᱮ ᱜᱤᱰᱤ ᱠᱮᱫᱟ, ᱟᱫᱚ ᱚᱱᱟᱜᱮ ᱢᱮᱛᱟ ᱦᱟᱫᱮᱭᱟᱞᱮ, "ᱛᱟᱦᱞᱮ ᱵᱟᱹᱵᱩ, ᱟᱢ ᱡᱤᱞ ᱵᱟᱢ ᱡᱚᱢᱟ, ᱚᱱᱟ ᱡᱟᱦᱟᱸ ᱡᱟᱦᱮᱨ ᱨᱮᱱᱟᱜ ᱵᱚᱸᱜᱟ ᱵᱩᱨᱩ, ᱢᱟᱱᱮ ᱢᱟᱨᱟᱝ ᱵᱩᱨᱩᱣᱟᱜ ᱤᱛᱟᱹᱫ ᱥᱮ ᱡᱟᱦᱮᱨ ᱵᱩᱲᱦᱤᱭᱟᱜ ᱤᱛᱟᱹᱫ ᱥᱮ ᱢᱚᱬᱮ ᱠᱚ ᱛᱩᱨᱩᱭ ᱠᱚᱣᱟᱜ ᱤᱛᱟᱹᱫ, ᱚᱱᱟ ᱜᱮᱛᱚ ᱟᱵᱚ ᱫᱚ ᱡᱚᱢ ᱫᱟᱵᱚᱱ ᱥᱮ, ᱦᱮᱸ ᱥᱮ?" ᱦᱮᱸ, ᱦᱮᱸ, ᱦᱮᱸ᱾ ᱵᱷᱳᱜᱽ ᱫᱚ᱾ ᱛᱟᱦᱞᱮ ᱚᱱᱟ ᱵᱷᱳᱜᱽ ᱡᱩᱫᱤ ᱟᱢ ᱵᱟᱢ ᱦᱟᱛᱟᱣ ᱞᱮᱠᱷᱟᱱ ᱫᱚ ᱪᱤᱠᱟ ᱠᱚᱜᱼᱟ? ᱟᱢ ᱡᱩᱫᱤ ᱢᱮᱱ ᱠᱮᱭᱟ, "ᱤᱧ ᱫᱚ ᱵᱟᱹᱧ ᱡᱚᱢᱟ, ᱵᱟᱹᱧ ᱤᱫᱤᱭᱟ", ᱠᱟᱛᱷᱟ ᱪᱟᱵᱟ ᱠᱚᱜᱼᱟ ᱥᱮ? ᱦᱮᱸ, ᱦᱮᱸ, ᱦᱮᱸ᱾ ᱚᱱᱟ ᱱᱤᱭᱮ ᱡᱮ ᱢᱟᱱᱮ ᱤᱧ ᱚᱵᱡᱮᱠᱥᱚᱱ ᱠᱮᱫᱟ, ᱛᱟᱦᱞᱮ ᱚᱱᱮ ᱚᱱᱠᱟ ᱵᱮᱯᱟᱨ ᱠᱟᱛᱮ ᱡᱷᱟᱢᱮᱞᱟ ᱫᱚᱢᱮ ᱦᱩᱭᱱᱟ ᱟᱨᱠᱤ, ᱱᱚᱜᱼᱚ ᱱᱟ ᱵᱮᱯᱟᱨ ᱟᱨᱠᱤ᱾ ᱟᱫᱚ ᱚᱱᱟᱛᱤᱧ ᱢᱮᱱᱫᱟ ᱡᱮ ᱥᱟᱨᱱᱟ ᱤᱫᱤ ᱠᱟᱛᱮ ᱢᱟᱱᱮ ᱫᱟᱫᱟ ᱚᱱᱮ ᱚᱱᱠᱟ ᱢᱟᱱᱮ ᱟᱞᱮ ᱟᱹᱛᱩ ᱨᱮᱦᱚᱸ ᱠᱚ ᱵᱟᱲᱟᱭ ᱜᱮᱭᱟ ᱟᱨᱠᱤ, ᱡᱮ ᱤᱧ ᱫᱚ ᱨᱟᱹᱜᱤᱭᱮᱱᱟ ᱠᱚ, ᱩᱱᱤ ᱡᱟᱦᱟᱸᱭ ᱨᱚᱧᱡᱤᱛ ᱥᱚᱨᱮᱱ ᱟᱨᱠᱤ, ᱟᱯᱮ ᱨᱮᱱ ᱯᱮᱲᱟ ᱦᱚᱲ ᱠᱟᱱ ᱜᱮᱭᱟ, ᱟᱯᱮ ᱦᱚᱸ ᱯᱮᱲᱟ ᱠᱟᱱ ᱜᱮᱭᱟ ᱵᱚᱱ, ᱠᱤᱱᱛᱩ ᱵᱟᱹᱧ ᱦᱟᱸᱜ ᱞᱟᱹᱭ ᱫᱟᱲᱮᱭᱟᱜ ᱠᱟᱱᱟ ᱟᱨᱠᱤ᱾ ᱦᱮᱸ, ᱵᱟᱵᱟ᱾ ᱨᱚᱧᱡᱤᱛ ᱥᱚᱨᱮᱱ ᱫᱚ ᱚᱠᱟ ᱨᱮᱱ? ᱨᱚᱧᱡᱤᱛ ᱥᱚᱨᱮᱱ ᱫᱚ ᱱᱩᱭ ᱮᱱᱛᱮᱫ ᱦᱟᱱᱟᱴᱟᱜ ᱯᱟᱲᱟ ᱨᱮᱱ᱾ ᱜᱷᱚᱲᱟ ᱴᱤᱠᱟᱹ? ᱦᱮᱸ, ᱜᱷᱚᱲᱟ ᱴᱤᱠᱟᱹ ᱦᱟᱱᱟᱴᱟᱜ ᱯᱟᱲᱟ ᱨᱮᱱ, ᱩᱱᱠᱩ ᱩᱱᱤ ᱨᱟᱢᱪᱟᱸᱫᱽ ᱦᱚᱯᱚᱱ ᱛᱮᱫ ᱫᱚᱢ ᱵᱩᱡᱽ ᱫᱟᱲᱮᱭᱟᱜ ᱠᱟᱱ ᱜᱮᱭᱟ ᱫᱟᱫᱟ᱾ ᱦᱮᱸ, ᱟᱫᱚ ᱩᱱᱤ ᱫᱚ ᱪᱤᱠᱟᱹᱭᱮᱱᱟ? ᱦᱮᱸ, ᱩᱱᱤ ᱫᱚ ᱪᱤᱠᱟᱹᱭᱮᱱᱟ, ᱩᱱᱤ ᱫᱚ, ᱩᱱᱤ ᱦᱚᱸ ᱢᱟᱱᱮ, ᱢᱮᱱᱫᱟᱹᱧ ᱩᱱᱤ ᱦᱚᱸᱢ ᱠᱩᱞᱤ ᱫᱟᱲᱮᱭᱟᱭᱟ ᱡᱮ ᱱᱩᱭ ᱱᱚᱝᱠᱟ ᱱᱚᱝᱠᱟ ᱠᱚ ᱢᱮᱛᱟ ᱫᱮ ᱛᱟᱦᱮᱱᱟ ᱥᱟᱨᱱᱟ ᱫᱷᱚᱨᱚᱢ ᱤᱫᱤ ᱠᱟᱛᱮ ᱟᱨᱠᱤ, ᱤᱧ ᱟᱨᱠᱤ᱾ ᱦᱮᱸ᱾ ᱦᱮᱸ, ᱦᱮᱸ᱾ ᱟᱫᱚ ᱚᱱᱮ ᱚᱱᱟᱛᱮ, ᱦᱚᱸᱜᱼᱚ ᱱᱚᱝᱠᱟ ᱠᱷᱟᱹᱛᱤᱨ ᱛᱮ ᱤᱧ ᱢᱟᱱᱮ ᱨᱟᱹᱜᱤ ᱟᱨᱠᱤ, ᱵᱩᱡᱽ ᱫᱟᱢ, ᱢᱟᱱᱮ ᱥᱟᱨᱱᱟ ᱤᱫᱤ ᱠᱟᱛᱮ ᱟᱨᱠᱤ᱾ ᱟᱫᱚ ᱚᱱᱟᱛᱤᱧ ᱢᱮᱱᱫᱟ ᱡᱮ ᱥᱟᱨᱱᱟ ᱤᱫᱤ ᱠᱟᱛᱮ ᱱᱩᱠᱩ ᱠᱷᱟᱹᱞᱤ ᱠᱚ ᱚᱱᱟ ᱰᱮᱯᱩᱴᱮᱥᱚᱱ ᱫᱟᱠᱚ ᱡᱮ ᱱᱚᱝᱠᱟ ᱢᱤᱫᱴᱟᱝ ᱤᱭᱟᱹᱨᱮ ᱵᱮᱞᱯᱟᱦᱟᱲᱤ ᱥᱮ ᱡᱷᱟᱲᱜᱨᱟᱢ ᱦᱩᱭ ᱞᱮᱱᱟ, ᱤᱭᱩᱴᱩᱵᱽ ᱨᱮᱠᱚ ᱟᱲᱟᱜ ᱞᱮᱫ ᱠᱚᱣᱟ ᱟᱨᱠᱤ᱾ ᱦᱮᱸ, ᱚᱱᱟ ᱫᱚ ᱛᱤᱱᱟᱹᱜ ᱫᱤᱱ ᱞᱟᱦᱟ ᱨᱮ? ᱚᱱᱟ ᱫᱚ ᱛᱤᱱᱟᱹᱜ ᱫᱤᱱ, ᱢᱟᱱᱮ ᱥᱟᱵ ᱠᱟᱜ ᱢᱮ, ᱛᱤᱱᱟᱹᱜ ᱫᱤᱱ ᱫᱟᱫᱟᱧ ᱞᱟᱹᱭᱟᱢᱟ, ᱢᱟᱱᱮ ᱮᱛᱚ ᱟᱫᱚ ᱱᱚᱜᱼᱚ ᱱᱚᱝᱠᱟ ᱥᱚᱢᱚᱥᱥᱟ ᱵᱮᱯᱟᱨ ᱦᱩᱭ ᱞᱮᱱᱟ᱾ ᱟᱫᱚ ᱟᱨᱚ ᱢᱤᱫᱴᱟᱝ ᱫᱟᱫᱟ, ᱢᱤᱫᱴᱟᱝ ᱠᱟᱛᱷᱟᱧ ᱞᱟᱹᱭᱮᱫ ᱛᱟᱞᱟᱝᱟ᱾ ᱦᱮᱸ᱾ ᱢᱟᱱᱮ ᱟᱵᱚᱣᱟᱜ ᱟᱨᱠᱤ ᱥᱟᱹᱨᱤ ᱫᱷᱚᱨᱚᱢ ᱥᱮ ᱥᱟᱱᱛᱟᱲᱟᱜ ᱞᱮᱠᱟᱛᱮ ᱟᱨᱠᱤ, ᱦᱮᱸ ᱥᱮ? ᱦᱮᱸ᱾ ᱟᱫᱚ ᱤᱧ ᱢᱮᱱᱮᱫᱼᱟ ᱫᱟᱫᱟ, ᱱᱚᱜᱼᱚ ᱱᱚᱣᱟ ᱠᱟᱹᱴᱤᱡ ᱦᱟᱸᱜ ᱤᱧᱟᱹᱜ ᱢᱚᱱᱮᱨᱮ ᱠᱩᱥᱤ ᱵᱟᱹᱧ ᱵᱩᱡᱷᱟᱹᱣ ᱮᱫᱟ, ᱚᱠᱟᱴᱟᱜ ᱦᱟᱸᱜ ᱟᱨᱠᱤ ᱦᱟᱸᱜ, ᱢᱟᱱᱮ ᱡᱩᱫᱤ ᱵᱷᱩᱞ ᱠᱟᱹᱧ ᱠᱷᱟᱱ ᱫᱚ ᱢᱟᱱᱮ ᱤᱠᱟᱹ ᱠᱟᱹᱧ ᱢᱮ ᱦᱟᱸᱜ ᱟᱨᱠᱤ᱾ ᱞᱟᱹᱭ ᱢᱮ᱾ ᱦᱮᱸ, ᱡᱟᱦᱟᱸ ᱫᱚ ᱡᱟᱦᱟᱸ ᱜᱚᱜᱚ ᱦᱚᱲ ᱡᱟᱦᱟᱸ ᱦᱟᱺᱰᱤ ᱠᱚ ᱟᱹᱠᱷᱨᱤᱧ ᱮᱫᱟ ᱫᱟᱨᱮ ᱵᱩᱴᱟᱹ ᱨᱮ ᱥᱮ ᱦᱚᱨ ᱨᱮ, ᱦᱮᱸ ᱥᱮ, ᱯᱟᱛᱟ ᱨᱮ, ᱪᱷᱟᱛᱟ ᱨᱮ, ᱟᱫᱚ ᱚᱱᱟᱛᱤᱧ ᱢᱮᱱᱫᱟ ᱫᱟᱫᱟ, ᱱᱚᱜᱼᱚ ᱱᱟ ᱠᱚ ᱠᱟᱹᱴᱤᱡ ᱟᱢ ᱫᱚ ᱠᱟᱹᱴᱤᱡ ᱫᱤᱥ ᱦᱩᱫᱤᱥ ᱦᱚᱲ ᱠᱟᱱᱟᱢ, ᱠᱟᱹᱴᱤᱡ ᱱᱚᱜᱼᱚ ᱱᱟ ᱠᱚ ᱠᱟᱹᱴᱤᱡ ᱮᱢ ᱢᱮᱛᱟ ᱟᱠᱚ ᱠᱷᱟᱡ ᱫᱚ ᱵᱷᱟᱜᱮ ᱠᱚᱜᱼᱟ ᱟᱨᱠᱤ, ᱱᱚᱜᱼᱚ ᱱᱟ ᱟᱨᱠᱤ᱾ ᱟᱨ ᱢᱤᱫᱴᱤᱡ ᱵᱚᱭᱦᱟ, ᱪᱮᱫ ᱞᱮᱠᱟᱧ ᱞᱟᱹᱭᱟ, ᱮᱠᱷᱚᱱ ᱞᱟᱡ ᱡᱟᱞᱟ ᱵᱚᱲᱚ ᱡᱟᱞᱟ, ᱩᱱᱠᱩ ᱡᱟᱦᱟᱸᱭ ᱟᱭᱳ ᱦᱚᱲ ᱥᱚᱝᱥᱟᱨ ᱠᱚ ᱪᱟᱞᱟᱣ ᱫᱟ, ᱩᱱᱠᱩ ᱠᱚ ᱵᱩᱡᱽ ᱫᱟᱲᱮᱭᱟᱜ ᱠᱟᱱᱟ᱾ ᱵᱩᱡᱽ ᱫᱟᱢ? ᱦᱮᱸ, ᱟᱫᱚ ᱮᱠᱷᱚᱱ ᱥᱟᱵ ᱠᱟᱜ ᱢᱮ, ᱱᱩᱠᱩ ᱟᱵᱚᱨᱮᱱ ᱫᱚ ᱥᱟᱱᱛᱟᱲ ᱫᱚᱠᱚ ᱵᱩᱞᱟᱹᱝ ᱵᱩᱴᱟᱹᱝ ᱜᱮᱭᱟ, ᱵᱩᱞᱟᱹ ᱵᱩᱴᱟᱹᱝ ᱜᱮᱭᱟ ᱠᱚ᱾ ᱱᱚᱰᱮ ᱡᱮᱢᱚᱱ ᱤᱧ ᱱᱚᱰᱮ ᱥᱚᱵᱚᱨ ᱵᱟᱡᱟᱨ ᱨᱮ ᱢᱤᱱᱟᱹᱧᱟ, ᱤᱧ ᱛᱚ ᱜᱚᱴᱟ ᱜᱤᱧ ᱫᱟᱬᱟ ᱟᱠᱟᱫᱟ, ᱜᱚᱴᱟ ᱫᱩᱱᱤᱭᱟᱹ ᱠᱚ ᱚᱱᱠᱟ ᱠᱚ ᱠᱟᱹᱢᱤᱭᱮᱫᱟ᱾ ᱤᱧ ᱦᱚᱸ ᱢᱤᱫ ᱠᱟᱞᱤᱱ ᱚᱱᱠᱟ ᱜᱮ ᱚᱱᱟ ᱦᱚᱨ ᱜᱮ ᱤᱧ ᱦᱚᱸᱧ ᱥᱟᱵ ᱞᱮᱫᱟ, ᱚᱵᱷᱟᱵ ᱡᱟᱞᱟᱛᱮ, ᱵᱩᱡᱽ ᱫᱟᱢ? ᱦᱮᱸ, ᱚᱸᱰᱮ ᱚᱲᱟᱜ ᱟᱫᱚ ᱟᱸᱡᱚᱢ ᱞᱮᱢ, ᱦᱮᱸ᱾ ᱤᱧ ᱡᱚᱠᱷᱚᱱ 10 ᱯᱚᱨᱤᱠᱠᱷᱟᱧ ᱮᱢ ᱠᱮᱫᱟ, ᱩᱱ ᱥᱚᱢᱚᱭ ᱱᱚᱝᱠᱟ ᱚᱵᱷᱟᱵ, ᱱᱚᱛᱮᱢ ᱯᱟᱲᱦᱟᱜᱼᱟ ᱪᱤᱠᱟᱹᱛᱮ? ᱛᱟᱦᱞᱮ ᱤᱧ ᱦᱚᱸ ᱯᱟᱹᱣᱨᱟᱹ ᱵᱮᱵᱽᱥᱟᱧ ᱫᱷᱩᱨᱟᱹᱣ ᱞᱮᱱᱟ, ᱵᱩᱡᱽ ᱫᱟᱢ? ᱟᱫᱚ ᱚᱱᱟ ᱨᱮᱱ ᱫᱚ ᱠᱷᱩᱫᱽᱫᱟᱹᱨ ᱫᱚᱢᱮ ᱠᱚ ᱚᱰᱚᱠ᱾ ᱟᱢ ᱪᱮᱫ ᱜᱟᱡᱟᱲ ᱨᱮᱢ ᱫᱚᱦᱚ ᱠᱚᱣᱟ ᱥᱮ ᱵᱚᱭᱦᱟ? ᱚᱱᱟ ᱨᱮᱱ ᱫᱚ ᱫᱚᱢᱮ ᱠᱚ ᱚᱰᱚᱠᱟ, ᱢᱮᱱᱠᱷᱟᱱ ᱛᱚᱣᱟ ᱟᱹᱠᱷᱨᱤᱧ ᱠᱷᱟᱡ ᱫᱚ ᱟᱢ ᱫᱚ ᱤᱫᱤ ᱦᱚᱴᱚ ᱟᱠᱚ ᱦᱩᱭᱩᱜ ᱛᱟᱢᱟ᱾ ᱦᱮᱸ, ᱟᱫᱚ ᱛᱮᱦᱮᱧ, ᱟᱫᱚ ᱮᱠᱷᱚᱱ ᱫᱤᱥᱟᱹ ᱦᱩᱫᱤᱥ ᱫᱚ ᱮᱢ ᱫᱚ ᱮᱢ ᱜᱮ, ᱠᱤᱱᱛᱩ ᱱᱚᱰᱮ ᱡᱮᱢᱚᱱ ᱥᱟᱵ ᱠᱟᱜ ᱢᱮ, ᱱᱚᱰᱮ ᱤᱧ ᱥᱚᱦᱚᱨ ᱵᱟᱡᱟᱨ ᱨᱮ, ᱱᱩᱠᱩ ᱟᱵᱚ ᱫᱚ ᱥᱟᱱᱛᱟᱲ ᱠᱚᱲᱟ ᱜᱤᱫᱽᱨᱟᱹ ᱫᱚ, ᱢᱟᱱᱮ ᱟᱵᱚᱨᱮᱱ ᱦᱟᱲᱟᱢ ᱦᱟᱯᱲᱟᱢ ᱜᱮᱢ ᱢᱮᱱ, ᱟᱨ ᱟᱵᱚ ᱥᱚᱢᱚᱵᱚᱭᱚᱥᱠᱚ ᱜᱮᱢ ᱢᱮᱱ, ᱫᱚᱢᱮ ᱵᱚᱱ ᱵᱩᱞᱟᱹ ᱵᱩᱴᱟᱹᱝ ᱜᱮᱭᱟ᱾ ᱢᱟᱱᱮ ᱨᱳᱡᱽᱜᱟᱨ ᱠᱟᱹᱢᱤ ᱠᱷᱟᱡ ᱫᱚᱢᱮ ᱵᱚᱱ ᱞᱟᱡᱟᱜᱼᱟ᱾ ᱤᱧ 1990-92 ᱨᱮ, ᱢᱟᱱᱮ ᱠᱟᱨᱞᱟ ᱟᱹᱠᱷᱨᱤᱧᱤᱧ ᱟᱹᱜᱩ ᱠᱟᱫᱟ, ᱚᱱᱟ ᱰᱟᱹᱲᱤ ᱯᱟᱞᱞᱟ ᱛᱮ, ᱱᱚᱣᱟ ᱵᱟᱱᱫᱟᱱ ᱦᱟᱴ ᱛᱚᱞᱟ, ᱵᱩᱡᱽ ᱫᱟᱢ? ᱦᱮᱸ, ᱦᱮᱸ᱾ ᱟᱫᱚ ᱚᱲᱟᱜ ᱨᱮᱠᱚ ᱢᱤᱛᱟᱹᱧ ᱠᱟᱱᱟ, "ᱱᱚᱰᱮ 2-3 ᱠᱮᱡᱤ ᱞᱟᱹᱜᱤᱫ ᱮᱢ ᱤᱫᱤᱭᱟ?" ᱤᱧ ᱫᱚ, "ᱦᱮᱸ, 2-3 ᱠᱮᱡᱤ ᱞᱟᱹᱜᱤᱫ ᱜᱤᱧ ᱤᱫᱤᱭᱟ᱾" ᱦᱮᱸ, ᱦᱮᱸ, ᱦᱮᱸ᱾ ᱠᱤᱱᱛᱩ ᱱᱚᱜᱼᱚ ᱱᱚᱝᱠᱟᱱᱟᱜ ᱠᱟᱹᱢᱤ ᱠᱚᱫᱚ ᱟᱵᱚ ᱥᱟᱱᱛᱟᱲ ᱠᱚᱲᱟ ᱜᱤᱫᱽᱨᱟᱹ ᱫᱚ ᱫᱚᱢᱮ ᱵᱚᱱ ᱞᱟᱡᱟᱜᱼᱟ᱾ ᱟᱫᱚ ᱟᱵᱚ ᱫᱚ ᱪᱤᱠᱟᱹᱜ ᱟᱵᱚᱱ? ᱟᱵᱚ ᱫᱚ ᱚᱱᱟ ᱵᱩᱭᱞᱟᱹ ᱵᱩᱴᱟᱹ ᱫᱟᱬᱟᱱᱟᱵᱚᱱ, ᱦᱮᱸ, ᱟᱨ ᱱᱚᱝᱠᱟᱱᱟᱜ ᱠᱟᱹᱢᱤ ᱫᱚ ᱞᱟᱡᱟᱣ ᱵᱚᱱ ᱵᱩᱡᱟ᱾ ᱟᱨ ᱚᱞᱚᱜ ᱠᱚᱲᱟ ᱢᱟ ᱟᱨ ᱢᱮᱢᱮᱱ ᱜᱮ ᱵᱟᱝ ᱦᱩᱭᱩᱜᱼᱟ ᱟᱞᱮ ᱞᱮᱠᱟᱱᱟᱜ ᱢᱟ, ᱵᱩᱡᱽ ᱫᱟᱢ? ᱦᱮᱸ᱾ ᱟᱫᱚ ᱛᱟᱦᱞᱮ ᱟᱵᱚ ᱫᱚ ᱱᱩᱠᱩ ᱚᱲᱟᱜ ᱦᱚᱲ, ᱟᱵᱚᱨᱮᱱ ᱟᱭᱳ ᱦᱚᱲ ᱠᱚ ᱡᱟᱦᱟᱸ ᱥᱚᱝᱥᱟᱨ ᱠᱚ ᱪᱟᱞᱟᱣᱫᱟ, ᱪᱮᱫ ᱞᱮᱠᱟ ᱠᱟᱛᱮ ᱵᱩᱞᱩᱝ ᱥᱩᱱᱩᱢ ᱪᱟᱞᱟᱜ ᱠᱟᱱᱟ, ᱩᱱᱠᱩ ᱠᱚ ᱵᱩᱡᱽ ᱫᱟᱲᱮᱭᱟᱜ ᱠᱟᱱᱟ ᱥᱚᱝᱥᱟᱨ ᱪᱮᱫ ᱞᱮᱠᱟ᱾ ᱟᱫᱚ ᱚᱱᱟ ᱠᱟᱨᱚᱱ ᱛᱮ ᱱᱤᱛᱚᱜ ᱤᱧ ᱢᱮᱱ ᱞᱮᱠᱷᱟᱱ ᱜᱮ ᱦᱟᱸᱜ ᱡᱮ ᱠᱚ ᱵᱟᱹᱜᱤ ᱜᱚᱫ ᱠᱟᱜᱼᱟ, ᱚᱱᱠᱟ ᱫᱚ ᱵᱟᱝ᱾ ᱛᱟᱦᱞᱮ ᱩᱱᱠᱩ ᱡᱩᱫᱤ ᱚᱸᱰᱮ ᱠᱷᱚᱱ ᱥᱚᱨᱟᱣ ᱠᱚ ᱦᱩᱭᱩᱜᱼᱟ, ᱛᱟᱦᱞᱮ ᱚᱸᱰᱮ ᱠᱟᱹᱢᱤ ᱵᱮᱱᱟᱣ ᱦᱩᱭᱩᱜᱼᱟ ᱥᱟᱱᱛᱟᱲ ᱥᱚᱢᱟᱡᱽ ᱥᱟᱹᱨᱤ ᱫᱷᱚᱨᱚᱢ ᱵᱮᱵᱚᱥᱛᱷᱟ ᱠᱷᱚᱡ᱾ ᱦᱮᱸ, ᱡᱮᱢᱚᱱ ᱤᱧ ᱱᱚᱰᱮᱧ ᱵᱮᱱᱟᱣ ᱠᱟᱫᱟ, ᱱᱚᱰᱮ ᱡᱮᱢᱚᱱ ᱥᱚᱵᱚᱨ ᱵᱟᱡᱟᱨ ᱨᱮ ᱯᱨᱚᱛᱛᱮᱠᱴᱟ ᱥᱚᱵᱚᱨ ᱯᱚᱨᱤᱵᱟᱨ ᱱᱤᱛᱚᱜ ᱠᱟᱹᱢᱤᱧ ᱮᱢᱟ ᱠᱚ ᱠᱟᱱᱟ᱾ ᱟᱪᱪᱷᱟ, ᱟᱪᱪᱷᱟ᱾ ᱦᱮᱸ, ᱯᱨᱚᱛᱛᱮᱠᱴᱟ ᱯᱚᱨᱤᱵᱟᱨ ᱱᱤᱛᱚᱜ 20ᱴᱤ ᱯᱚᱨᱤᱵᱟᱨ ᱰᱮᱞᱤ ᱠᱟᱹᱢᱤ ᱠᱚ ᱧᱟᱢ ᱮᱫᱟ᱾ ᱟᱫᱚ ᱜᱚᱜᱚ ᱦᱚᱲ ᱠᱚ ᱠᱟᱹᱢᱤ ᱠᱟᱱᱟ, ᱟᱨ ᱵᱟᱵᱟ ᱩᱱᱠᱩ ᱡᱮ ᱜᱤᱫᱽᱨᱟᱹ ᱠᱚ, ᱤᱭᱚᱝ ᱠᱚᱲᱟ ᱠᱚᱫᱚ, ᱩᱱᱠᱩ ᱫᱚ ᱪᱮᱬᱮ, ᱨᱚᱴᱮ ᱥᱮᱸᱫᱽᱨᱟ, ᱜᱩᱰᱩ ᱥᱮᱸᱫᱽᱨᱟ, ᱮᱭ ᱵᱩᱨᱩ ᱨᱮᱱ ᱥᱤᱢ ᱥᱮᱸᱫᱽᱨᱟ, ᱛᱚᱨᱦᱚᱫ ᱥᱮᱸᱫᱽᱨᱟ, ᱦᱮᱸ᱾ ᱟᱨ ᱚᱱᱟ, ᱢᱟᱱᱮ, ᱱᱩᱠᱩ ᱨᱳᱡᱽᱜᱟᱨ ᱟᱠᱚ, ᱟᱨ ᱡᱟᱦᱟᱸ ᱴᱷᱮᱡ ᱜᱮ ᱦᱚᱭᱛᱳ ᱢᱩᱞᱟᱹᱱ ᱛᱩᱞᱟᱹᱱ ᱵᱟᱲᱟ ᱠᱟᱜᱼᱟ, ᱟᱠᱚ ᱞᱮᱠᱟ ᱠᱟᱛᱮ ᱚᱱᱟ ᱯᱟᱹᱣᱨᱟᱹ ᱧᱩ ᱞᱟᱹᱜᱤᱫ ᱜᱮ ᱩᱱᱠᱩ ᱫᱚᱠᱚ ᱨᱳᱡᱽᱜᱟᱨᱟ᱾ ᱦᱮᱸ, ᱦᱮᱸ᱾ ᱦᱮᱸ, ᱟᱫᱚ ᱱᱩᱠᱩᱧ ᱧᱮᱞᱮᱫ ᱠᱚᱣᱟ, ᱱᱩᱠᱩ ᱜᱮ ᱥᱚᱛ ᱠᱚ ᱠᱟᱹᱢᱤ ᱠᱟᱱᱟ᱾ ᱱᱩᱠᱩ ᱱᱚᱰᱮ 20ᱴᱤ ᱯᱚᱨᱤᱵᱟᱨ ᱱᱤᱛᱚᱜ ᱰᱮᱞᱤ ᱠᱟᱹᱢᱤ ᱠᱟᱱᱟ ᱠᱚ, ᱵᱩᱡᱽ? ᱛᱟᱦᱞᱮ ᱱᱩᱠᱩ ᱫᱚ ᱚᱸᱰᱮ ᱠᱷᱚᱱ ᱚᱱᱮᱠᱴᱟᱧ ᱥᱚᱨᱟᱣ ᱟᱠᱟᱫ ᱠᱚᱣᱟ, ᱠᱤᱱᱛᱩ ᱩᱱᱠᱩ ᱠᱚᱲᱟ ᱜᱤᱫᱽᱨᱟᱹ ᱫᱚ ᱵᱟᱝ ᱠᱚ ᱟᱸᱡᱚᱢ ᱮᱫᱟ᱾ ᱡᱩᱫᱤ ᱰᱮᱞᱤ ᱜᱮ 300 ᱴᱟᱠᱟ ᱜᱮ ᱢᱩᱱᱤᱥᱮᱢ ᱮᱢᱟᱭᱟ ᱥᱮ, ᱵᱟᱭ ᱟᱸᱡᱚᱢᱟ᱾ ᱦᱮᱸ᱾ ᱟᱫᱚ ᱟᱵᱚᱣᱟᱜ ᱥᱚᱢᱟᱡᱽ ᱨᱮᱦᱚᱸ ᱚᱱᱠᱟ ᱟᱠᱟᱱᱟ᱾ ᱛᱮᱦᱮᱧ ᱡᱩᱫᱤ ᱤᱧᱟᱹᱜ ᱤᱧ ᱢᱮᱱ ᱞᱮᱠᱷᱟᱱ, ᱤᱧ ᱡᱚᱛᱚ ᱦᱚᱲ ᱠᱚ ᱵᱟᱲᱟᱭᱟ, ᱢᱮᱱ ᱞᱮᱠᱷᱟᱱ ᱫᱚ ᱦᱟᱸᱜ ᱵᱩᱡᱽ ᱫᱚᱠᱚ ᱵᱩᱡᱟ, ᱢᱮᱱᱠᱷᱟᱱ ᱚᱸᱰᱮ ᱠᱷᱚᱡ ᱡᱮᱢ ᱥᱚᱨᱟᱣᱮᱭᱟ, ᱚᱱᱟ ᱟᱵᱚᱣᱟᱜ ᱚᱱᱠᱟᱱ ᱵᱮᱵᱚᱥᱛᱷᱟ ᱵᱟᱹᱱᱩᱜᱼᱟ ᱡᱮ ᱩᱱᱠᱩ ᱟᱭᱳ ᱦᱚᱲ ᱠᱚ ᱚᱱᱟ ᱥᱚᱝᱥᱟᱨ ᱨᱮ ᱪᱟᱞᱟᱜ ᱞᱟᱹᱜᱤᱫ ᱢᱤᱫ ᱵᱟᱨ ᱯᱚᱭᱥᱟ ᱵᱩᱞᱩᱝ ᱠᱚ ᱠᱤᱨᱤᱧ ᱞᱟᱹᱜᱤᱫ ᱯᱚᱭᱥᱟ᱾ ᱟᱫᱚ ᱦᱮᱸ, ᱛᱟᱦᱞᱮ ᱢᱮᱱᱟ, ᱛᱟᱦᱞᱮ ᱩᱱᱠᱩ ᱟᱵᱚᱨᱮᱱ ᱜᱮᱛᱚ ᱠᱚ ᱵᱩᱞᱩᱜ ᱠᱟᱱᱟ, ᱦᱮᱸ᱾ ᱡᱟᱦᱟᱸᱭ ᱱᱮᱥᱟ ᱦᱚᱲ ᱥᱩᱨ ᱨᱮ ᱡᱟᱦᱟᱸ ᱠᱷᱚᱡ ᱜᱮ ᱵᱟᱭ ᱚᱰᱚᱠ ᱜᱮᱭᱟ᱾ ᱵᱩᱡᱽ? ᱡᱟᱦᱟᱸ ᱠᱷᱚᱱ ᱜᱮ, ᱦᱳᱭ, ᱠᱩᱢᱵᱽᱲᱩ ᱠᱟᱛᱮ ᱨᱮᱦᱚᱸ, ᱟᱞᱮ ᱨᱮᱱ, ᱟᱞᱮ ᱢᱚᱬᱮ ᱵᱚᱭᱦᱟ ᱨᱮ ᱟᱞᱮ ᱦᱩᱰᱤᱧ ᱠᱟᱹᱴᱤᱡ ᱨᱮᱠᱚ ᱯᱟᱹᱨᱠᱟᱹᱣ ᱠᱮᱫᱮᱭᱟ, ᱩᱱᱤ ᱥᱮᱥ ᱨᱮ ᱥᱮᱥ ᱪᱟᱵᱟᱭᱮᱱᱟ, ᱰᱟᱺᱜᱩᱣᱟᱹ ᱛᱮᱭ ᱦᱟᱲᱟᱢᱮᱱᱟ᱾ ᱠᱤᱱᱛᱩ ᱱᱤᱛᱚᱜ ᱯᱚᱨᱡᱚᱱᱛᱚ ᱵᱟᱹᱦᱩ ᱵᱟᱭ ᱵᱟᱹᱦᱩ ᱫᱟᱲᱮᱭᱮᱱᱟ, ᱥᱚᱝᱥᱟᱨ ᱢᱟ ᱟᱨ ᱚᱱᱮ ᱚᱱᱠᱟ ᱦᱟᱺᱰᱤ ᱯᱟᱹᱣᱨᱟᱹ ᱨᱮᱜᱮ ᱡᱚᱵᱮ ᱛᱟᱦᱮᱸᱭᱮᱱᱟ᱾ ᱦᱮᱸ, ᱟᱫᱚ ᱱᱚᱣᱟ ᱠᱟᱛᱷᱟ ᱫᱚ ᱟᱹᱰᱤ ᱟᱹᱰᱤ ᱵᱷᱟᱹᱞᱤ ᱠᱟᱛᱷᱟ ᱜᱮᱢ ᱫᱤᱥᱟᱹ ᱟᱹᱫᱤᱧ ᱨᱮᱦᱚᱸ, ᱤᱧ ᱫᱚ ᱵᱩᱡᱽ ᱠᱟᱛᱮ ᱜᱮ ᱛᱮᱦᱮᱧ ᱫᱚ ᱵᱟᱝ ᱵᱩᱡᱽ ᱞᱮᱠᱟᱧ ᱛᱟᱦᱮᱱ ᱠᱟᱱᱟ᱾ ᱠᱟᱨᱚᱱ ᱤᱧ ᱡᱳᱨ ᱠᱟᱛᱮ ᱵᱟᱹᱧ ᱢᱮᱱ ᱫᱟᱲᱮᱭᱟᱠᱚᱣᱟ ᱟᱞᱚᱯᱮ ᱠᱟᱹᱢᱤᱭᱟ᱾ ᱵᱩᱡᱽ ᱫᱟᱢ? ᱟᱨ ᱦᱮᱸ, ᱚᱱᱟ ᱫᱚ ᱦᱟᱺᱰᱤ ᱫᱚ ᱵᱚᱨᱚᱝ ᱵᱮᱥᱟ, ᱛᱚᱵᱮ ᱯᱟᱹᱣᱨᱟᱹ ᱫᱚ ᱢᱟᱱᱮ ᱥᱨᱤᱥᱴᱤ ᱠᱟᱫᱟᱭ ᱛᱚ, ᱢᱟᱱᱮ ᱢᱟᱨᱟᱝ ᱵᱩᱨᱩ ᱞᱤᱴᱟᱹ ᱜᱚᱰᱮᱛ ᱜᱮ᱾ ᱟᱫᱚ ᱚᱱᱟ ᱫᱚ ᱨᱟᱱ ᱞᱮᱠᱟ ᱫᱚ ᱵᱷᱟᱹᱞᱤᱭᱟ, ᱢᱮᱱᱠᱷᱟᱱ ᱱᱩᱠᱩ ᱱᱚᱝᱠᱟ ᱨᱟᱱ ᱠᱷᱚᱱᱟᱜ ᱵᱟᱹᱲᱛᱤ ᱠᱚ ᱵᱮᱵᱚᱦᱟᱨᱮᱫ ᱛᱟᱵᱚᱱᱟ, ᱡᱟᱦᱟᱸ ᱫᱚ ᱟᱡ ᱢᱟᱭ ᱞᱚᱦᱚᱢᱚᱜ ᱠᱟᱱ ᱜᱮ, ᱥᱟᱶᱛᱮ ᱯᱚᱨᱤᱵᱟᱨᱮ ᱞᱚᱦᱚᱢ ᱮᱫᱟ, ᱟᱨ ᱯᱟᱲᱟ ᱯᱨᱚᱛᱤᱵᱮᱥᱤ ᱦᱚᱸᱭ ᱞᱚᱦᱚᱢ ᱮᱫᱟ᱾ ᱵᱩᱡᱽ ᱫᱟᱢ? ᱦᱮᱸ ᱫᱟᱫᱟ, ᱠᱟᱹᱴᱤᱡ ᱱᱟᱥᱮᱱᱟᱜ ᱟᱸᱡᱚᱢ ᱛᱟᱞᱟᱝ ᱢᱮ᱾ ᱦᱮᱸ, ᱦᱮᱸ᱾ ᱤᱧ ᱫᱚ ᱱᱚᱜᱼᱚ ᱱᱟᱧ ᱢᱮᱱᱫᱟ ᱫᱟᱫᱟ, ᱢᱟᱱᱮ ᱡᱟᱦᱟᱸ ᱟᱵᱚ ᱥᱟᱶᱛᱟ ᱨᱮᱱᱟᱜ ᱨᱟᱥᱟ ᱵᱚᱱ ᱫᱚᱦᱚᱭᱫᱟ, ᱢᱟᱨᱟᱝ ᱵᱩᱨᱩ, ᱡᱟᱦᱮᱨ ᱮᱨᱟ, ᱡᱮ ᱢᱚᱬᱮ ᱠᱚ ᱛᱩᱨᱩᱭ ᱠᱚ ᱞᱟᱹᱜᱤᱫ ᱵᱚᱱ ᱫᱚᱦᱚᱭᱮᱫᱟ ᱥᱮ ᱦᱟᱺᱰᱤ ᱥᱮ, ᱦᱮᱸ ᱥᱮ? ᱦᱮᱸ, ᱦᱮᱸ, ᱦᱮᱸ᱾ ᱚᱱᱟᱜᱮ ᱵᱷᱤᱛᱟᱹᱨ ᱨᱮᱵᱚᱱ ᱪᱚᱰᱚᱨ ᱮᱫᱟ ᱟᱨ ᱚᱱᱟ ᱜᱮᱵᱚᱱ ᱧᱩᱭᱮᱫᱟ᱾ ᱟᱫᱚ ᱚᱱᱟ ᱪᱤᱠᱟᱹ ᱤᱧ ᱫᱚ ᱱᱚᱜᱼᱚ ᱱᱟ ᱠᱟᱹᱴᱤᱡ ᱢᱚᱱᱮᱨᱮ ᱟᱥᱠᱮᱛ ᱤᱧ ᱵᱩᱡᱽ ᱮᱫᱟ, ᱢᱟᱱᱮ ᱵᱚᱸᱜᱟ ᱵᱩᱨᱩ ᱫᱷᱮᱭᱟᱱ ᱤᱫᱤ ᱠᱟᱛᱮᱫ ᱥᱮ ᱥᱟᱶᱛᱟ ᱨᱮᱱᱟᱜ ᱫᱷᱮᱭᱟᱱ ᱤᱫᱤ ᱠᱟᱛᱮᱫ, ᱡᱟᱠ ᱚᱞᱚᱜ ᱯᱟᱲᱦᱟᱜ ᱵᱟᱹᱧ ᱵᱟᱲᱟᱭ ᱨᱮᱦᱚᱸ, ᱱᱤᱛᱚᱜ ᱥᱟᱵ ᱠᱟᱜ ᱢᱮ, ᱢᱟᱱᱮ ᱵᱷᱟᱨᱚᱛ ᱵᱟᱭᱨᱮ ᱛᱮ ᱵᱟᱹᱧ ᱥᱮᱱ ᱟᱠᱟᱱᱟ, ᱜᱚᱴᱟ ᱜᱮᱞᱤᱧ ᱯᱩᱨᱟᱹᱣ ᱠᱟᱫᱟ, ᱡᱟᱦᱟᱸ ᱛᱤᱱᱟᱹᱜ ᱤᱧ ᱧᱮᱞ ᱮᱫᱟ᱾ ᱟᱫᱚ ᱚᱱᱟᱛᱮ ᱤᱧ ᱫᱩᱧ ᱞᱟᱹᱭᱫᱟ ᱡᱮ ᱦᱟᱺᱰᱤ ᱡᱮ ᱟᱹᱠᱷᱨᱤᱧ ᱦᱩᱭᱩᱜ ᱠᱟᱱᱟ, ᱜᱚᱜᱚ ᱦᱚᱲ ᱟᱹᱠᱷᱨᱤᱧ ᱫᱟᱠᱚ, ᱦᱮᱸ ᱥᱮ, ᱵᱟᱵᱟ ᱦᱚᱲ ᱜᱚᱜᱚ ᱦᱚᱲ ᱠᱚ ᱟᱹᱠᱷᱨᱤᱧ ᱮᱫᱟ, ᱦᱮᱸ᱾ ᱦᱮᱸ, ᱦᱮᱸ, ᱦᱮᱸ᱾ ᱛᱚ ᱠᱟᱛᱷᱟ ᱫᱚ ᱱᱤᱭᱟᱹ ᱦᱩᱭᱩᱜ ᱠᱟᱱᱟ ᱡᱮ ᱚᱱᱮ ᱡᱮ ᱫᱟᱨᱮ ᱵᱩᱴᱟᱹ ᱨᱮ ᱚᱱᱮ ᱡᱮ ᱢᱮᱨᱟ ᱛᱮ ᱪᱟᱯᱟᱫ ᱜᱤᱰᱤ ᱦᱚᱴᱚ ᱠᱟᱜ ᱠᱟᱱᱟᱭ, ᱞᱮᱵᱮᱫᱟᱜ ᱠᱟᱱᱟᱭ, ᱮᱢᱟᱱᱟᱜ ᱠᱟᱱᱟᱭ, ᱱᱚᱜᱼᱚ ᱱᱟ ᱠᱚ ᱡᱤᱱᱤᱥ ᱤᱧᱟᱹᱜ ᱢᱟᱱᱮ ᱢᱚᱱᱮᱨᱮ ᱤᱧᱟᱹᱜ ᱟᱹᱰᱤ ᱤᱭᱟᱹᱧ ᱵᱩᱡᱽ ᱮᱫᱟ ᱟᱨᱠᱤ, ᱢᱟᱱᱮ ᱟᱥᱠᱮᱛ ᱤᱧ ᱵᱩᱡᱽ ᱮᱫᱟ᱾ ᱤᱧ ᱪᱤᱱᱛᱟᱹ ᱠᱟᱛᱮᱧ ᱧᱮᱞ ᱮᱫᱟ, ᱱᱚᱣᱟ ᱱᱤᱭᱟᱹ ᱜᱮ ᱵᱟᱵᱟ ᱛᱟᱠᱚ, ᱦᱟᱯᱲᱟᱢ ᱛᱟᱠᱚ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ, ᱜᱚᱸᱥᱟᱭ ᱠᱚ, ᱱᱚᱣᱟ ᱛᱮᱜᱮ ᱵᱚᱱ ᱵᱩᱡᱷᱟᱹᱣᱮᱫ ᱠᱚᱣᱟ᱾ ᱟᱨ ᱱᱚᱜᱼᱚ ᱱᱟ ᱡᱮᱠᱚ ᱞᱮᱵᱮᱫ ᱞᱟᱸᱰᱟ ᱞᱩᱰᱟᱹ ᱪᱟᱵᱟᱭᱮᱫᱟ, ᱱᱚᱜᱼᱚ ᱱᱟ ᱠᱚ ᱠᱟᱹᱴᱤᱡ ᱤᱧ ᱵᱟᱹᱧ ᱠᱩᱥᱤᱭᱟᱜ ᱠᱟᱱᱟ᱾ ᱟᱫᱚ ᱚᱱᱟᱛᱤᱧ ᱢᱮᱱᱫᱟ ᱡᱮ ᱜᱚᱜᱚ ᱦᱚᱲ ᱮᱴᱟᱜ ᱠᱟᱹᱢᱤ ᱡᱩᱫᱤ ᱠᱚ ᱫᱷᱟᱱᱫᱟ ᱠᱮᱭᱟ, ᱚᱱᱟ ᱦᱟᱺᱰᱤ ᱯᱟᱹᱣᱨᱟᱹ ᱟᱹᱠᱷᱨᱤᱧ ᱵᱟᱹᱜᱤ ᱠᱟᱛᱮᱫ, ᱡᱟᱠ, ᱚᱱᱟ ᱦᱟᱺᱰᱤ ᱯᱟᱹᱣᱨᱟᱹ ᱟᱹᱠᱷᱨᱤᱧ ᱠᱟᱛᱮᱫ ᱯᱩᱭᱥᱟᱹ ᱫᱚ ᱵᱟᱝ ᱦᱩᱭᱩᱜ ᱠᱟᱱᱟ, ᱮᱨᱟ ᱟᱨᱚ ᱠᱟᱹᱴᱤᱡ ᱠᱚ ᱡᱩᱴᱤᱡᱟᱜ ᱠᱟᱱ ᱜᱮᱭᱟ, ᱛᱟᱹᱣ ᱜᱤᱫᱽᱨᱟᱹ ᱠᱚ ᱯᱟᱲᱦᱟᱣᱮᱫ ᱠᱚᱣᱟ ᱥᱮ ᱥᱚᱝᱥᱟᱨ ᱠᱚ ᱪᱟᱞᱟᱣ ᱮᱫᱟ᱾ ᱵᱩᱡᱽᱫᱟᱹᱧ ᱡᱮ ᱜᱚᱜᱚ ᱦᱚᱲ ᱫᱚ ᱱᱩᱠᱩ ᱥᱚᱝᱥᱟᱨ ᱠᱚ ᱪᱟᱞᱟᱣᱟ, ᱞᱚᱠᱠᱷᱤᱢᱟᱱ ᱦᱚᱲ ᱠᱟᱱᱟ ᱠᱚ, ᱟᱵᱚ ᱫᱚ ᱡᱟᱦᱟᱸ ᱢᱟᱱ ᱛᱟᱵᱚᱱ ᱛᱟᱦᱮᱱᱟ, ᱴᱷᱤᱠ ᱜᱮᱭᱟ᱾ ᱦᱮᱸ, ᱦᱮᱸ, ᱦᱮᱸ᱾ ᱚᱱᱮ ᱚᱱᱟᱜᱮ ᱠᱟᱹᱴᱤᱡ ᱢᱚᱱᱮᱨᱮ ᱠᱤᱪᱷᱩ ᱥᱤᱠᱤᱲᱤᱧ ᱵᱩᱡᱷᱟᱹᱣ ᱮᱫᱟ ᱥᱮ ᱟᱥᱠᱮᱛᱤᱧ ᱵᱩᱡᱽ ᱮᱫᱟ᱾ ᱚᱱᱮ ᱡᱮᱠᱚ ᱞᱮᱵᱮᱫᱟᱜ ᱠᱟᱱᱟ, ᱚᱱᱮ ᱡᱮᱠᱚ ᱛᱷᱤᱭᱟᱹ ᱟᱜ ᱠᱟᱱᱟ, ᱦᱮᱸ, ᱱᱚᱜᱼᱚ ᱱᱟ ᱠᱟᱹᱴᱤᱡ ᱤᱧ ᱢᱟᱱᱮ ᱢᱚᱱᱮᱨᱮ ᱟᱹᱰᱤ ᱤᱭᱟᱹᱧ ᱵᱩᱡᱽ ᱮᱫᱟ ᱟᱨᱠᱤ, ᱦᱤᱱᱤᱧ ᱵᱩᱡᱽ ᱮᱫᱟ᱾ ᱦᱮᱸ, ᱟᱫᱚ ᱚᱱᱟ ᱫᱚ ᱡᱟᱦᱟᱸ ᱫᱚᱢ ᱞᱟᱹᱭᱫᱟ, ᱚᱱᱟ ᱫᱚ ᱥᱟᱹᱨᱤ ᱫᱚ ᱥᱟᱹᱨᱤ ᱠᱟᱱ ᱜᱮᱭᱟ᱾ ᱟᱨ ᱢᱤᱫᱴᱤᱡ ᱠᱟᱛᱷᱟ, ᱱᱚᱜᱼᱚᱭ ᱡᱮ ᱟᱢ ᱥᱟᱨᱱᱟ ᱠᱟᱱ, ᱟᱫᱚ ᱥᱮᱸᱜᱮᱞ ᱚᱵᱷᱤᱡᱟᱱ ᱨᱮᱱ ᱵᱤᱮ ᱯᱟᱥ ᱠᱚᱲᱟ, ᱮᱢᱮ ᱯᱟᱥ ᱠᱚᱲᱟ, ᱟᱨᱚ ᱚᱸᱰᱮ ᱫᱤᱞᱞᱤ ᱫᱷᱟᱠᱠᱟ, ᱵᱮᱝᱜᱟᱞᱩᱨᱩ ᱨᱚᱰ ᱜᱚᱜ ᱠᱚ ᱵᱟᱜᱟᱜ ᱠᱟᱱᱟ᱾ ᱟᱫᱚ ᱦᱮᱸ ᱵᱟᱹᱵᱩ, ᱛᱟᱦᱞᱮ ᱥᱮᱸᱜᱮᱞ ᱚᱵᱷᱤᱡᱟᱱ ᱨᱮᱜᱮ ᱩᱱᱟᱹᱜ ᱡᱩᱫᱤ ᱠᱳᱢᱯᱟᱱᱤ ᱞᱮᱠᱟ, ᱚᱱᱟ ᱢᱟᱯᱮ ᱞᱟᱹᱭᱮᱫ ᱜᱮᱭᱟ, ᱦᱟᱥᱟ ᱵᱷᱟᱥᱟ ᱡᱟᱹᱛᱤ ᱫᱷᱚᱨᱚᱢ, ᱚᱸᱰᱮ ᱜᱮ ᱦᱟᱥᱟ ᱵᱷᱟᱥᱟ ᱡᱟᱹᱛᱤ ᱫᱷᱚᱨᱚᱢ, ᱚᱱᱟ ᱦᱟᱥᱟ ᱟᱯᱮᱭᱟᱜ ᱵᱷᱟᱥᱟ ᱨᱮᱜᱮ ᱪᱟᱹᱠᱨᱤ ᱯᱮᱥᱮ, ᱮᱢᱮ ᱵᱤᱮ ᱯᱟᱥ ᱠᱟᱛᱮ᱾ ᱛᱟᱦᱞᱮ? ᱦᱮᱸ, ᱟᱨ ᱚᱸᱰᱮ ᱜᱮ ᱨᱳᱡᱽᱜᱟᱨ ᱯᱮ ᱪᱮᱫᱟ, ᱟᱨ ᱟᱢ ᱢᱤᱫᱴᱤᱱ ᱵᱟᱝ ᱚᱞᱚᱜ ᱯᱟᱲᱦᱟᱣ ᱵᱟᱲᱟᱭ ᱦᱚᱲ ᱟᱛᱮᱫ ᱟᱢ ᱦᱟᱱᱮ ᱵᱮᱝᱜᱟᱞᱩᱨᱩ ᱠᱚ ᱪᱟᱞᱟᱜ ᱠᱟᱱᱟ᱾ ᱢᱟᱱᱮ, ᱱᱤᱛᱚᱜ ᱜᱮ ᱵᱤᱠᱨᱚᱢᱮ ᱯᱷᱳᱱᱤᱧ ᱠᱟᱱ ᱛᱟᱦᱮᱱᱟ, ᱯᱩᱪᱩᱠ ᱯᱩᱪᱩᱠ ᱮᱱᱟᱝ ᱠᱷᱚᱱᱮ ᱯᱷᱳᱱ ᱮᱫᱟ, ᱵᱮᱲᱟ ᱛᱟᱦᱮᱱ ᱠᱷᱚᱱ᱾ ᱟᱫᱚ, ᱦᱮᱸ, ᱟᱫᱚ ᱛᱟᱦᱞᱮ ᱤᱧ ᱟᱨᱤᱧ ᱯᱷᱳᱱ ᱫᱚᱦᱲᱟ ᱠᱟᱫᱟ, ᱤᱧ ᱟᱨᱮ ᱢᱤᱛᱟᱹᱧ ᱠᱟᱱᱟ, ᱢᱮᱱᱫᱟ, "ᱟᱢ ᱜᱮᱛᱚᱢ ᱯᱷᱳᱱ ᱠᱮᱜᱼᱟ?" ᱟᱫᱚᱧ ᱢᱮᱱᱫᱟ, "ᱜᱟᱫᱟ, ᱟᱢ ᱭᱟ ᱜᱟᱫᱟ, ᱮᱱᱟᱝ ᱠᱷᱚᱱ ᱯᱩᱪᱩᱠ ᱯᱩᱪᱩᱠ ᱯᱷᱳᱱ ᱮᱫᱟ, ᱟᱫᱚ ᱪᱮᱫ ᱠᱷᱚᱵᱚᱨ ᱠᱟᱱ ᱞᱟᱹᱭ ᱢᱮ? ᱥᱟᱹᱨᱤ ᱥᱟᱹᱨᱤᱢ ᱯᱷᱳᱱ ᱠᱟᱫᱟ ᱥᱮ?" ᱟᱫᱚᱧ ᱢᱮᱛᱟᱭ ᱠᱟᱱᱟ, "ᱥᱟᱹᱨᱤ ᱥᱟᱹᱨᱤᱢ ᱯᱷᱳᱱ ᱠᱟᱫᱟ ᱥᱮ ᱮᱲᱮ ᱮᱲᱮ?" ᱢᱮᱱᱫᱟ, "ᱚᱱᱟ ᱜᱮᱛᱚ, ᱦᱮᱸ, ᱢᱟᱱᱮ ᱵᱤᱥᱟᱞ ᱵᱮᱨᱤᱥᱴᱟᱨ, ᱦᱮᱸ᱾ ᱟᱫᱚ ᱱᱩᱠᱩ ᱫᱚ ᱦᱩᱭᱩᱜ ᱠᱟᱱᱟ ᱠᱚ, ᱢᱟᱱᱮ ᱥᱟᱨᱱᱟ ᱫᱷᱚᱨᱚᱢ ᱯᱚᱱᱛᱷᱟ ᱨᱮᱱ ᱥᱮᱸᱜᱮᱞ ᱚᱵᱷᱤᱡᱟᱱ ᱦᱚᱲ ᱜᱮ, ᱢᱟᱱᱮ ᱱᱩᱠᱩ ᱫᱚ ᱡᱚᱝᱜᱤ ᱴᱟᱭᱤᱯ᱾ ᱱᱚᱜᱼᱚᱭ ᱡᱮᱢᱚᱱ ᱟᱢ ᱦᱟᱱᱮ ᱠᱟᱹᱢᱤ ᱯᱮ ᱪᱟᱞᱟᱣ ᱠᱟᱱᱟ, ᱨᱳᱡᱽᱜᱟᱨ, ᱟᱫᱚ ᱥᱟᱹᱨᱤ ᱥᱟᱨᱱᱟ ᱛᱮ ᱵᱤᱜ ᱛᱟᱢᱟ ᱚᱸᱰᱮ? ᱦᱮᱸ? ᱛᱟᱦᱞᱮ ᱚᱱᱟ ᱵᱤᱪᱟᱹᱨ ᱠᱟᱛᱮ ᱫᱚ ᱥᱟᱶᱛᱟ ᱨᱮᱱᱟᱜ ᱡᱟᱦᱟᱸ ᱠᱟᱹᱢᱤ ᱢᱮ, ᱚᱸᱰᱮ ᱫᱚ ᱥᱟᱶᱛᱟ ᱨᱮᱱᱟᱜ ᱢᱮᱱ ᱠᱟᱛᱮ ᱪᱮᱫ ᱞᱟᱵᱷ ᱛᱟᱢ? ᱦᱮᱸ? ᱛᱟᱦᱞᱮ ᱟᱢ ᱚᱸᱰᱮ ᱠᱳᱢᱯᱟᱱᱤ ᱴᱷᱮᱱᱮᱢ ᱪᱟᱞᱟᱣ ᱠᱟᱱᱟ, ᱟᱢ ᱞᱟᱡ ᱵᱟᱧᱪᱟᱣ ᱞᱟᱹᱜᱤᱫ ᱮᱢ ᱨᱳᱡᱽᱜᱟᱨᱟ ᱥᱮ ᱵᱚᱠᱟ ᱪᱳᱫᱟ, ᱥᱮ ᱟᱢ ᱫᱚ ᱚᱱᱟ ᱥᱟᱹᱨᱤ ᱥᱟᱨᱱᱟ, ᱚᱱᱟ ᱠᱳᱢᱯᱟᱱᱤ ᱚᱸᱰᱮ ᱵᱮᱝᱜᱟᱞᱩᱨᱩ ᱨᱮ? ᱦᱮᱸ, ᱛᱟᱦᱞᱮ ᱱᱮᱜᱼᱮ ᱱᱤᱝᱠᱟᱹ ᱵᱮᱯᱟᱨ, ᱮᱢᱚᱱ ᱛᱚᱨᱠᱚ ᱛᱚᱨᱠᱤ᱾ ᱟᱪᱪᱷᱟ, ᱟᱪᱪᱷᱟ, ᱚᱱᱟ ᱢᱟ ᱠᱟᱛᱷᱟ᱾ ᱤᱧ, ᱟᱞᱮ ᱟᱹᱛᱩ ᱨᱮᱠᱚ ᱥᱟᱹᱨᱤ ᱥᱟᱨᱱᱟ ᱯᱳᱭᱞᱳ ᱵᱟᱱᱫᱟᱱ ᱛᱷᱟᱱᱟ ᱨᱮ ᱟᱞᱮ ᱟᱹᱛᱩ ᱨᱮ ᱯᱳᱭᱞᱳ ᱥᱟᱹᱨᱤ ᱥᱟᱨᱱᱟ ᱵᱚᱞᱚ ᱟᱠᱟᱱᱟ ᱤᱧᱟᱹᱜ ᱵᱷᱤᱴᱟᱹ ᱨᱮ᱾ ᱛᱟᱨᱯᱚᱨᱮ ᱰᱟᱝᱜᱚᱡᱩᱲᱤ ᱨᱮ 7-8 ᱵᱚᱪᱷᱚᱨᱤᱧ ᱪᱟᱹᱠᱨᱤ ᱠᱮᱫᱟ᱾ ᱵᱟᱵᱟ, ᱡᱮᱦᱮ ᱠᱚ ᱥᱟᱨᱱᱟᱭᱮᱱᱟ ᱥᱮ, ᱤᱧᱟᱹᱜ ᱥᱠᱩᱞ ᱨᱮ, ᱤᱧᱟᱹᱜ ᱥᱚᱨᱠᱟᱨᱤ ᱥᱠᱩᱞ ᱨᱮ ᱜᱤᱫᱽᱨᱟᱹ ᱜᱮ ᱵᱟᱠᱚ ᱵᱷᱮᱡᱟ ᱠᱚᱣᱟ ᱤᱧ ᱥᱟᱹᱨᱤ ᱠᱟᱱ ᱦᱚᱛᱮᱡ ᱛᱮ᱾ ᱵᱟᱨᱮ, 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 ᱵᱟᱨᱮ᱾ ᱦᱮᱸ᱾ ᱟᱫᱚ ᱵᱟᱝ ᱠᱚ ᱵᱷᱮᱡᱟ ᱞᱮᱫ ᱠᱚᱣᱟ᱾ ᱦᱮᱸ, ᱤᱧ ᱡᱚᱛᱚ ᱫᱤᱱᱤᱧ ᱛᱟᱦᱮᱸ ᱞᱮᱱᱟ, ᱵᱩᱡᱽ ᱫᱟᱢ? ᱟᱨ 8 ᱵᱚᱪᱷᱚᱨ, 9, ᱦᱮᱸ, 8 ᱵᱚᱪᱷᱚᱨ ᱞᱮᱠᱟᱧ ᱛᱟᱦᱮᱸᱭᱮᱱᱟ ᱚᱸᱰᱮ᱾ ᱦᱮᱸ, ᱤᱧ ᱡᱚᱛᱚ ᱫᱤᱱᱤᱧ ᱛᱟᱦᱮᱸ ᱞᱮᱱᱟ, ᱥᱟᱨᱱᱟ ᱨᱮᱱ ᱜᱤᱫᱽᱨᱟᱹ ᱵᱟᱠᱚ ᱵᱷᱮᱡᱟ ᱠᱚᱣᱟ, ᱤᱧᱟᱹᱜ ᱥᱚᱨᱠᱟᱨᱤ ᱥᱠᱩᱞ ᱨᱮᱜᱮ ᱵᱟᱠᱚ ᱵᱷᱚᱨᱛᱤ ᱠᱚᱣᱟ ᱟᱨ ᱪᱮᱫ᱾ ᱦᱮᱸ, ᱟᱫᱚ ᱩᱱᱠᱩ ᱫᱚ ᱥᱟᱹᱨᱤ ᱥᱟᱨᱱᱟ᱾ ᱟᱫᱚ ᱩᱱᱤ ᱵᱤᱢᱚᱞ ᱢᱩᱨᱢᱩ ᱢᱮᱱᱛᱮ, ᱟᱫᱚ ᱠᱟᱥᱴ ᱥᱟᱨᱴᱤᱯᱷᱤᱠᱮᱴ ᱮ ᱠᱚᱨᱟᱣ ᱦᱚᱪᱚ ᱠᱤᱫᱤᱧᱟ, ᱥᱟᱭᱤᱱ ᱠᱟᱜ ᱛᱤᱧᱟᱹ ᱮᱡᱟᱦᱟᱨ ᱨᱮ᱾ ᱟᱫᱚ ᱩᱱᱤ ᱫᱚ ᱥᱟᱨᱱᱟᱭ ᱯᱷᱤᱞᱟᱯ ᱠᱟᱫᱟ᱾ ᱟᱫᱚ ᱤᱧ ᱫᱚ ᱮᱲᱮ ᱥᱟᱨᱱᱟᱢ ᱯᱷᱤᱞᱟᱯ ᱟᱨ ᱥᱟᱹᱨᱤᱢᱮᱢ ᱯᱷᱤᱞᱟᱯ, ᱤᱧ ᱫᱚ ᱥᱚᱨᱠᱟᱨᱟᱜ ᱯᱚᱫᱽ ᱨᱮ ᱫᱩᱲᱩᱵ ᱢᱤᱱᱟᱹᱧᱟ᱾ ᱟᱫᱚ ᱟᱢ ᱮᱲᱮᱢ ᱥᱟᱨᱱᱟᱜᱼᱟ ᱥᱮᱢ ᱥᱟᱹᱨᱤᱜᱼᱟ ᱥᱮᱢ ᱦᱟᱺᱰᱤᱜᱼᱟ ᱥᱮᱢ ᱯᱟᱹᱣᱨᱟᱹᱜᱼᱟ, ᱟᱢ ᱮᱲᱮ ᱵᱩᱡᱽ ᱢᱮ, ᱤᱧ ᱮᱲᱮᱧ ᱥᱟᱭᱤᱱ ᱠᱟᱜ ᱛᱟᱢᱟ, ᱡᱟᱦᱟᱸ ᱜᱮᱢ ᱞᱚᱦᱚᱢᱚᱜ ᱛᱟᱢ ᱟᱨᱮᱢ ᱴᱷᱩᱜ ᱛᱟᱢ᱾ ᱤᱧᱟᱹᱜ ᱫᱚ ᱪᱮᱫ? ᱟᱢ ᱥᱟᱨᱱᱟ ᱠᱟᱛᱮ ᱤᱧᱟᱹᱜ, ᱟᱢ ᱥᱟᱨᱱᱟ ᱠᱷᱟᱱ ᱤᱧᱟᱹᱜ ᱵᱩᱡᱷᱟᱹᱣ ᱠᱟᱛᱮ ᱪᱮᱫ ᱞᱟᱵᱷ ᱦᱩᱭᱩᱜ ᱛᱤᱧᱟᱹ? ᱦᱮᱸ? ᱤᱧ ᱫᱚ ᱥᱚᱨᱠᱟᱨᱤ ᱯᱚᱫᱽ ᱨᱮᱱ ᱦᱚᱲ ᱠᱟᱹᱱᱟᱹᱧ᱾ ᱤᱧ ᱡᱩᱫᱤ ᱚᱸᱰᱮ ᱦᱟᱸᱜ ᱤᱧ ᱢᱮᱛᱟᱢᱟ, "ᱮᱭ ᱵᱟᱹᱵᱩ, ᱪᱮᱫᱟᱜ ᱥᱟᱨᱱᱟᱢ ᱚᱞ ᱫᱟ?" ᱤᱧ ᱜᱮᱛᱤᱧ ᱢᱮ, "ᱦᱟᱭ ᱡᱮ, ᱟᱢᱟᱠᱮ ᱮᱨᱚᱠᱚᱢ ᱠᱚᱨᱪᱷᱮ ᱢᱟᱥᱴᱟᱨ᱾" ᱮᱲᱮ ᱢᱟᱨᱟᱝ ᱞᱮᱱ ᱢᱮ, ᱮᱲᱮ ᱜᱤᱫᱽᱨᱟᱹᱢ ᱥᱟᱹᱨᱤᱜ ᱛᱟᱢ, ᱥᱟᱨᱱᱟᱜ ᱛᱟᱢ, ᱮᱲᱮ ᱚᱱᱟ ᱥᱟᱨᱱᱟ ᱛᱮᱫᱚ ᱦᱟᱸᱜ ᱞᱟᱡ ᱫᱚ ᱵᱟᱝ ᱵᱤᱜ ᱛᱟᱢᱟ, ᱵᱩᱡᱽ ᱫᱟᱢ? ᱦᱮᱸ, ᱟᱫᱚ ᱦᱮᱸ, ᱚᱱᱟᱛᱮ ᱟᱞᱮ ᱴᱷᱮᱱ ᱡᱟᱦᱟᱸ ᱩᱱᱤ ᱵᱷᱟᱭᱯᱳ ᱜᱤᱫᱟᱹᱨ, ᱡᱟᱦᱟᱸᱭ ᱥᱩᱠᱞᱟᱞ ᱢᱩᱨᱢᱩ ᱟᱨᱠᱤ, ᱦᱮᱸ, ᱦᱮᱸ, ᱩᱱᱤ ᱱᱚᱝᱠᱟ ᱢᱟᱱᱮ ᱫᱟᱹᱠᱷᱤᱞ ᱟᱠᱟᱫᱤᱧᱟ ᱥᱮ ᱞᱟᱹᱭ ᱟᱠᱟᱫ ᱠᱚᱣᱟᱭ, ᱡᱟᱦᱟᱸ ᱛᱤᱱᱟᱹᱜ ᱢᱟᱱᱮ ᱚᱱᱛᱮ ᱵᱮᱞᱯᱟᱦᱟᱲᱤ, ᱡᱷᱟᱲᱜᱨᱟᱢ ᱠᱚᱨᱮ ᱡᱟᱦᱟᱸ ᱛᱤᱱᱟᱹᱜ ᱢᱟᱱᱮ ᱥᱟᱨᱱᱟ ᱠᱚ ᱢᱮᱱᱟᱜ ᱟᱠᱟᱫ ᱠᱚᱣᱟ, ᱩᱱᱠᱩ ᱢᱤᱫ ᱫᱷᱟᱣ ᱤᱭᱩᱴᱩᱵᱽ ᱨᱮᱠᱚ ᱟᱲᱟᱜ ᱞᱮᱫ ᱠᱚᱣᱟ, ᱫᱤᱱ ᱠᱟᱞᱚᱢ ᱥᱮᱱ ᱠᱚ ᱟᱲᱟᱜ ᱞᱮᱫ ᱠᱚᱣᱟ ᱟᱨᱠᱤ, ᱦᱮᱸ ᱥᱮ? ᱦᱮᱸ᱾ ᱟᱲᱟᱜ ᱞᱮᱫ ᱠᱚᱣᱟ ᱠᱚ᱾ ᱦᱮᱸ, ᱧᱮᱞ ᱠᱟᱫᱟᱹᱧ ᱚᱱᱟ ᱫᱚ᱾ ᱦᱮᱸ, ᱧᱮᱞ ᱠᱟᱫᱟᱢ ᱛᱚ? ᱦᱮᱸ᱾ ᱪᱟᱨᱟ ᱥᱮᱫ ᱜᱤᱫᱟᱹᱨ ᱠᱟᱱᱟᱭ᱾ ᱦᱮᱸ, ᱟᱫᱚ ᱛᱟᱦᱞᱮ ᱱᱤᱛᱚᱜ ᱚᱱᱟ ᱵᱤᱠᱨᱚᱢ ᱫᱚ, ᱟᱫᱚ ᱤᱧ ᱡᱚᱠᱷᱚᱱᱤᱧ ᱯᱷᱳᱱ ᱨᱩᱣᱟᱹᱲ ᱟᱫᱮᱭᱟ, ᱟᱫᱚᱧ ᱢᱮᱱᱫᱟ, ᱦᱮᱸ, ᱧᱮᱞ ᱢᱮ, ᱥᱟᱹᱨᱤ ᱥᱟᱨᱱᱟ ᱨᱮᱱᱟᱜ ᱯᱷᱮᱠᱴᱟᱨ ᱫᱚ ᱵᱟᱝ ᱠᱟᱱᱟ᱾ ᱟᱢ ᱥᱟᱹᱨᱤ ᱥᱟᱹᱨᱤ ᱯᱷᱩᱪᱩᱠ ᱯᱷᱩᱪᱩᱠ ᱮᱢ ᱯᱷᱳᱱ ᱮᱫᱟ, ᱟᱨ ᱤᱧ ᱡᱚᱠᱷᱚᱱᱤᱧ ᱨᱤᱥᱤᱵᱷ ᱮᱫᱟ, ᱩᱱ ᱫᱚᱭ ᱦᱳᱞᱰ ᱮᱫᱟ᱾ ᱟᱫᱚ ᱟᱨᱮ ᱦᱳᱞᱰ ᱮᱫ ᱠᱷᱟᱱ ᱫᱚ ᱦᱳᱞᱰ ᱠᱟᱛᱮ ᱦᱚᱸ ᱜᱟᱞᱢᱟᱨᱟᱣ ᱢᱮ᱾ ᱦᱮᱸ? ᱟᱫᱚ ᱤᱧ ᱡᱚᱠᱷᱚᱱ ᱫᱚᱦᱲᱟ ᱵᱟᱨ ᱯᱮ ᱫᱷᱟᱣ, ᱯᱮ ᱯᱩᱱ ᱥᱟᱛ ᱫᱷᱟᱣ, ᱪᱷᱚ ᱥᱟᱛ ᱫᱷᱟᱣ ᱮ ᱯᱷᱳᱱ ᱠᱟᱫᱟ ᱮᱱᱟᱝ ᱠᱷᱚᱱ, ᱵᱟᱹᱵᱩᱭ ᱞᱟᱹᱭᱟᱹᱧ ᱠᱟᱱᱟ, ᱛᱮᱦᱮᱧ ᱫᱚ ᱵᱤᱠᱨᱚᱢ ᱫᱚᱢᱮ ᱯᱷᱳᱱ ᱮᱫᱟ᱾ ᱦᱮᱸ, ᱦᱮᱸ᱾ ᱟᱫᱚ ᱛᱟᱦᱞᱮ ᱧᱮᱞ ᱢᱮ, ᱮᱠᱷᱚᱱ ᱡᱟᱦᱟᱸ ᱫᱚ ᱡᱟᱦᱟᱸ ᱞᱮᱠᱟ ᱜᱮ, ᱮᱠᱷᱚᱱ ᱯᱟᱪᱮᱫ ᱡᱟᱦᱟᱱᱟᱜ ᱵᱤᱯᱚᱫ ᱨᱮ ᱯᱟᱲᱟᱣ ᱟᱠᱟᱱ, ᱦᱮᱸ? ᱛᱟᱦᱞᱮ ᱟᱢ ᱥᱟᱹᱨᱤ ᱦᱳᱠ ᱟᱨ ᱥᱟᱨᱱᱟ ᱦᱳᱠ, ᱟᱢ ᱡᱟᱦᱟᱸ ᱜᱮᱢ ᱫᱷᱚᱨᱚᱢᱟ, ᱦᱚᱲ ᱛᱚ ᱠᱟᱱᱟᱢ ᱥᱮ᱾ ᱛᱟᱦᱞᱮᱢ ᱯᱷᱳᱱ ᱠᱟᱜ ᱠᱷᱟᱡ ᱤᱧᱤᱧ ᱯᱷᱳᱱ ᱨᱩᱣᱟᱹᱲ ᱠᱮᱫ ᱠᱷᱟᱡ, ᱩᱱ ᱫᱚᱭ ᱢᱮᱱᱫᱟ, "ᱪᱮᱫ ᱮᱢ ᱯᱷᱳᱱ ᱠᱟᱫᱟ? ᱟᱢ ᱜᱮᱛᱚᱢ ᱯᱷᱳᱱ ᱠᱟᱫᱟ, ᱤᱧ ᱟᱨᱮ ᱢᱤᱛᱟᱹᱧ ᱠᱟᱱᱟ ᱵᱚᱠᱟ ᱪᱳᱫᱟ᱾" ᱦᱳᱭ ᱫᱚ᱾ ᱟᱨ ᱢᱮᱛᱟᱭ ᱠᱟᱱᱟ, "ᱦᱮᱸ, ᱩᱱ ᱠᱷᱚᱱ ᱮᱱᱟᱝ ᱠᱷᱚᱱ ᱯᱷᱩᱪᱩᱠ ᱯᱷᱩᱪᱩᱠ ᱮᱢ ᱯᱷᱳᱱᱮᱫ ᱫᱚ᱾" ᱦᱮᱸ, ᱟᱨ ᱚᱱᱟ ᱠᱟᱨᱚᱱ ᱛᱮ ᱤᱧᱤᱧ ᱨᱩᱣᱟᱹᱲ ᱠᱮᱫ ᱠᱷᱟᱱ, ᱟᱨ ᱤᱧᱮᱢ ᱢᱤᱛᱟᱹᱧ ᱠᱟᱱᱟ, ᱤᱧᱤᱧ ᱯᱷᱳᱱ ᱟᱠᱟᱫᱟ᱾ ᱦᱮᱸ᱾ ᱟᱫᱚ ᱱᱩᱠᱩ ᱫᱚ ᱦᱩᱭᱩᱜ ᱠᱟᱱᱟ ᱠᱚ ᱢᱟᱱᱮ ᱟᱹᱰᱤ ᱵᱮᱼᱟᱲᱟ ᱦᱚᱲ ᱠᱟᱱᱟ ᱠᱚ, ᱱᱩᱠᱩ ᱫᱚ ᱡᱩᱠᱛᱤ ᱵᱟᱠᱚ ᱵᱩᱡᱟ᱾ ᱟᱨ ᱡᱚᱛᱚ ᱵᱷᱟᱨᱚᱛ ᱵᱚᱨᱥᱚ ᱨᱮ 720 ᱜᱳᱥᱴᱤ ᱟᱹᱫᱤᱵᱟᱹᱥᱤ ᱛᱮᱠᱚ ᱥᱟᱨᱱᱟ ᱫᱷᱚᱨᱚᱢᱚᱜ ᱞᱟᱹᱜᱤᱫ ᱫᱷᱚᱨᱚᱢ ᱦᱚᱪᱚᱜ ᱠᱚ, ᱦᱟᱱᱠᱩ ᱟᱵᱚᱨᱮᱱ ᱠᱚ ᱢᱮᱨᱤ ᱦᱟᱸᱥᱫᱟᱜ ᱛᱟᱠᱚ ᱠᱷᱨᱤᱥᱴᱟᱱ ᱫᱷᱚᱨᱚᱢᱚᱜ ᱠᱟᱱᱟ ᱠᱚ, ᱣᱟᱨᱞᱰ ᱨᱮᱱ ᱦᱚᱲ ᱫᱚ ᱪᱤᱠᱟᱹ ᱠᱚᱣᱟᱢ? ᱟᱫᱚ ᱟᱢ ᱥᱟᱨᱱᱟᱢ ᱠᱩᱥᱤ ᱠᱟᱜ ᱠᱷᱟᱱ ᱟᱞᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱫᱚ ᱪᱮᱫᱟᱜ ᱮᱢ ᱵᱤᱨᱳᱫᱷᱤᱛᱟᱭᱮᱫᱟ? ᱟᱫᱚ ᱦᱚᱸᱜᱼᱚ ᱱᱟ ᱠᱟᱛᱷᱟ, ᱟᱫᱚ ᱚᱱᱟᱛᱮ ᱤᱧ ᱫᱚ ᱞᱟᱹᱭ ᱟᱠᱟᱫ ᱠᱚᱣᱟᱹᱧ ᱥᱮ ᱩᱱᱠᱩ ᱡᱟᱦᱟᱸ ᱛᱤᱱᱟᱹᱜ ᱤᱧ ᱢᱮᱛᱟᱣ ᱟᱠᱟᱫ ᱠᱚᱣᱟ, ᱡᱟᱦᱟᱸ ᱛᱤᱱᱟᱹᱜ ᱩᱱᱠᱩ ᱢᱟᱱᱮ ᱵᱤᱮ ᱠᱚᱢᱯᱞᱤᱴ ᱠᱚ ᱥᱮ ᱮᱢᱮ ᱠᱚᱢᱯᱞᱤᱴ ᱠᱚᱲᱟ ᱠᱚ, ᱩᱱᱠᱩ ᱠᱚᱧ ᱞᱟᱹᱭ ᱟᱠᱟᱫ ᱠᱚᱣᱟ, ᱦᱮᱸ ᱥᱮ? ᱟᱨᱮ, ᱵᱤᱮ ᱮᱢᱮ ᱠᱚᱢᱯᱞᱤᱴ ᱞᱮᱠᱷᱟᱱ ᱫᱚ ᱨᱚᱰ ᱜᱚᱜ ᱫᱚ ᱟᱢ ᱛᱩᱞᱩᱡ ᱫᱚ ᱵᱟᱠᱚ ᱪᱟᱞᱟᱣ ᱠᱚᱜᱼᱟ ᱵᱮᱝᱜᱟᱞᱩᱨᱩ ᱫᱚ᱾ ᱦᱮᱸ, ᱦᱮᱸ᱾ ᱠᱟᱛᱷᱟ ᱨᱤᱧ ᱢᱮᱛᱟᱜ ᱠᱟᱱᱟ᱾ ᱟᱫᱚ ᱱᱤᱛᱚᱝ ᱦᱩᱭᱩᱜ ᱠᱟᱱᱟ, ᱤᱧ ᱫᱚ ᱥᱚᱨᱟᱥᱚᱨᱤᱧ ᱢᱮᱛᱟᱜ ᱠᱚᱣᱟ, ᱢᱮᱱᱫᱟ, ᱫᱷᱚᱨᱚᱢ ᱤᱫᱤ ᱠᱟᱛᱮ ᱫᱚ ᱤᱧ ᱛᱩᱞᱩᱡ ᱫᱚ ᱵᱮᱴ ᱟᱞᱚᱯᱮ ᱞᱟᱜᱟᱣᱟ, ᱡᱮᱦᱮᱛᱩ ᱤᱧ ᱫᱚ ᱡᱚᱜᱚᱛ ᱠᱚᱲᱟ ᱵᱟᱝ ᱠᱟᱹᱱᱟᱹᱧ᱾ ᱵᱨᱮᱱ ᱤᱫᱤ ᱠᱟᱛᱮ ᱤᱧ ᱫᱚ ᱫᱤᱥᱚᱢᱤᱧ ᱫᱟᱬᱟᱭᱮᱫᱟ᱾ ᱠᱤᱱᱛᱩ ᱟᱯᱮᱭᱟᱜ ᱫᱷᱚᱨᱚᱢ ᱟᱯᱮ ᱴᱷᱮᱡ ᱜᱮ ᱛᱟᱦᱮᱱᱟ, ᱤᱧᱟᱹᱜ ᱫᱷᱚᱨᱚᱢ ᱤᱧ ᱴᱷᱮᱡ ᱜᱮ ᱛᱟᱦᱮᱱᱟ᱾ ᱠᱤᱱᱛᱩ ᱤᱧ ᱦᱚᱸᱧ ᱜᱩᱛᱩᱭᱮᱫ ᱯᱮᱭᱟ ᱟᱨ ᱤᱧ ᱦᱚᱸ ᱟᱞᱚᱯᱮ ᱜᱩᱛᱩᱧᱟ᱾ ᱟᱨ ᱜᱩᱛᱩ ᱞᱮᱠᱟ ᱟᱵᱚ ᱤᱧ ᱵᱟᱹᱧ ᱵᱟᱲᱟᱭᱟ, ᱢᱟᱱᱮ ᱚᱞᱚᱜ ᱯᱟᱲᱦᱟᱜ ᱵᱟᱹᱧ ᱵᱟᱲᱟᱭᱟ ᱥᱮ ᱤᱱᱟᱹ ᱛᱟᱦᱞᱮ ᱧᱮᱞ ᱢᱮ, ᱟᱢ ᱦᱟᱱᱟ ᱴᱨᱮᱱ ᱨᱮᱠᱚ ᱴᱟᱨᱜᱮᱴ ᱮᱫ ᱢᱮᱭᱟ, ᱟᱢ ᱠᱚ ᱜᱚᱡ ᱢᱮᱭᱟ ᱦᱟᱸᱜ, ᱵᱩᱡᱽ ᱫᱟᱢ? ᱪᱮᱫ ᱞᱮᱠᱟ ᱱᱩᱠᱩ ᱫᱚ ᱡᱚᱝᱜᱤ᱾ ᱦᱮᱸ, ᱦᱮᱸ᱾ ᱦᱮᱸ, ᱟᱫᱚᱧ ᱢᱮᱱᱫᱟ, ᱥᱟᱞᱟ, ᱤᱧ ᱛᱩᱞᱩᱡ ᱵᱮᱴ ᱯᱮ ᱞᱟᱜᱟᱜ ᱠᱟᱱᱟ, ᱢᱟᱱᱮ ᱤᱧ ᱢᱮᱱᱫᱟᱹᱧ ᱥᱟᱶᱛᱟ, ᱤᱧ ᱢᱟᱱᱮ ᱥᱟᱹᱨᱤ ᱫᱷᱚᱨᱚᱢ ᱠᱟᱹᱱᱟᱹᱧ, ᱠᱤᱱᱛᱩ ᱤᱧ ᱡᱩᱫᱤᱧ ᱞᱟᱲᱟᱜᱼᱟ ᱱᱤᱛᱚᱝ, ᱠᱳᱱᱳ ᱩᱯᱟᱭ ᱵᱟᱹᱱᱩᱜ ᱠᱟᱫᱟ᱾ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱡᱚᱛᱚ ᱤᱧ ᱥᱮᱫ ᱠᱚ ᱥᱚᱢᱚᱨᱛᱷᱚᱱᱟ ᱟᱨ ᱡᱚᱛᱚ ᱢᱟᱨᱟᱝ ᱵᱩᱨᱩ ᱤᱧ ᱥᱮᱫ ᱠᱚ ᱦᱮᱞᱟᱜᱼᱟ, ᱡᱮᱦᱮᱛᱩ ᱡᱮ ᱥᱟᱹᱨᱤ ᱫᱷᱚᱨᱚᱢ ᱠᱚᱲᱟ ᱠᱟᱹᱱᱟᱹᱧ᱾ ᱟᱫᱚ ᱛᱟᱦᱞᱮ ᱮᱱᱦᱤᱞᱳᱜ ᱡᱮ ᱮᱠᱷᱮᱱ ᱥᱟᱱᱛᱟᱲ ᱥᱟᱨᱱᱟ ᱠᱚ ᱛᱟᱦᱮᱸ ᱞᱮᱱᱟ ᱥᱮ ᱟᱨᱚ ᱡᱟᱦᱟᱸᱭ ᱟᱹᱫᱤᱵᱟᱹᱥᱤ ᱠᱚ, ᱮᱴᱟᱜ ᱜᱳᱸᱰ ᱢᱳᱸᱰ, ᱢᱩᱸᱰᱟᱹ, ᱵᱷᱩᱢᱤᱡᱽ, ᱵᱷᱚᱭᱟ ᱠᱚᱠᱚ ᱛᱟᱦᱮᱸ ᱞᱮᱱᱟ? ᱦᱮᱸ, ᱩᱱᱠᱩ ᱛᱟᱦᱮᱸ ᱠᱟᱱᱟ ᱠᱚ, ᱢᱩᱸᱰᱟᱹ ᱠᱚ ᱛᱟᱦᱮᱸ ᱠᱟᱱᱟ, 10 ᱡᱚᱱ ᱠᱚ ᱛᱟᱦᱮᱸ ᱠᱟᱱᱟ, ᱦᱮᱸ ᱥᱮ? ᱦᱮᱸ, ᱩᱱᱠᱩ ᱫᱚ ᱵᱟᱠᱚ ᱞᱟᱹᱭᱫᱟ ᱡᱮ ᱟᱞᱮᱭᱟᱜ ᱠᱟᱱᱟ ᱥᱟᱨᱱᱟ? ᱵᱟ, ᱩᱱᱠᱩ ᱫᱚ ᱪᱮᱫ ᱦᱚᱸ ᱵᱟᱠᱚ ᱞᱟᱹᱭᱫᱟ᱾ ᱢᱮᱱᱫᱟ ᱠᱚ ᱮᱴᱟᱜ, ᱩᱱᱠᱩ ᱠᱚ ᱱᱤᱭᱟᱹ ᱠᱚ ᱞᱟᱹᱭᱫᱟ ᱡᱮ, "দেখো ভাই, আমরা কাজে এসেছি, এদের সাথে এসেছি, এই পয়সা দিচ্ছে, কিংবা এখানে আমরা পেটের জ্বালা আমরা এসেছি। এখানে ওই ধর্মে নিয়ে, নয় জাতি নিয়ে এটা তর্ক করে কোনো লাভ নাই আমাদের।" ᱛᱟᱦᱞᱮ ᱧᱮᱞ ᱢᱮ, ᱩᱱᱠᱩᱣᱟᱜ ᱫᱷᱚᱨᱚᱢ ᱦᱚᱲ ᱩᱱᱠᱩ ᱠᱚ ᱵᱩᱡᱽ ᱮᱫᱟ, ᱩᱱᱠᱩ ᱠᱚ ᱯᱚᱱᱰᱤᱛ ᱞᱮᱠᱟᱱ ᱦᱚᱲ ᱠᱟᱱᱟ ᱠᱚ, ᱟᱨ ᱱᱩᱠᱩ ᱵᱚᱠᱟ ᱪᱮᱫᱟ, ᱱᱩᱠᱩ ᱫᱚ ᱵᱤᱮ ᱯᱟᱥ ᱠᱟᱛᱮᱫ, ᱵᱤᱮ ᱯᱟᱥ ᱠᱟᱛᱮᱫ ᱛᱟᱦᱞᱮ ᱵᱮᱝᱜᱟᱞᱩᱨᱩ ᱪᱟᱞᱟᱜ ᱦᱩᱭᱩᱜᱼᱟ? ᱦᱮᱸ, ᱚᱱᱟ ᱨᱮᱱᱟᱜ ᱨᱚᱲ ᱠᱚ? ᱦᱮᱸ, ᱟᱫᱚ ᱯᱚᱨᱮᱛᱮ ᱡᱟᱦᱟᱸ ᱠᱟᱛᱷᱟ ᱟᱢᱮᱢ ᱢᱮᱱ ᱠᱮᱫᱟ, ᱚᱱᱟ ᱠᱟᱛᱷᱟ ᱜᱮ ᱤᱧ ᱫᱚ ᱟᱨᱚᱧ ᱮᱢᱟᱦᱟᱫ ᱠᱚᱣᱟ ᱫᱚᱦᱲᱟ ᱛᱮᱫᱚ᱾ ᱢᱮᱛᱟ ᱠᱚᱣᱟ, "ᱦᱮᱸ ᱭᱟ, ᱟᱯᱮ ᱫᱚ ᱵᱤᱮ ᱯᱮ ᱠᱚᱢᱯᱞᱤᱴ ᱠᱟᱫᱟ, ᱮᱢᱮ ᱯᱮ ᱠᱚᱨᱟᱣ ᱠᱟᱫᱟ ᱯᱮ, ᱡᱮᱦᱮᱛᱩᱢ ᱠᱚᱨᱟᱣ ᱠᱟᱫᱟ, ᱛᱚᱵᱮ ᱪᱮᱫᱟᱜ ᱠᱟᱹᱢᱤ ᱱᱚᱰᱮ ᱨᱚᱲ ᱜᱚᱜ ᱮᱢ ᱦᱮᱡ ᱟᱠᱟᱱᱟ ᱟᱢ ᱫᱚ?" ᱟᱫᱚ ᱱᱩᱠᱩ ᱫᱚ, ᱟᱸᱡᱚᱢ, ᱟᱫᱚ ᱱᱩᱠᱩ ᱫᱚ ᱧᱩᱛᱩᱢᱮᱫ ᱠᱚᱣᱟ ᱨᱚᱰᱜᱚᱜ ᱥᱟᱱᱛᱟᱲ, ᱨᱚᱰᱜᱚᱜ᱾ ᱦᱮᱸ, ᱛᱟᱦᱞᱮ ᱤᱧ ᱫᱚ ᱥᱟᱞᱟ ᱩᱱᱟᱹᱜ, ᱢᱟᱱᱮ, ᱤᱧ ᱠᱷᱚᱱᱟᱜ ᱟᱨ ᱯᱮ ᱵᱚᱣᱟᱜ ᱨᱚᱣᱟᱜ ᱤᱭᱟᱹᱭᱮᱱᱟ, ᱵᱚᱣᱟᱜ ᱞᱩᱸᱰᱟᱹᱭᱮᱱᱟ ᱯᱮ ᱟᱯᱮ, ᱩᱱᱟᱹᱜ ᱜᱮ ᱵᱷᱚᱠᱲᱚ, ᱦᱮᱸ? ᱟᱯᱮ ᱡᱟᱱᱟᱢ ᱮᱱᱟ ᱯᱮ ᱡᱮ ᱪᱤᱠᱟᱹ ᱛᱮᱯᱮ ᱟᱯᱮ? ᱛᱟᱦᱞᱮ ᱢᱤᱫᱴᱮᱡ ᱡᱩᱫᱤ ᱵᱮᱝᱜᱟᱞᱩᱨᱩ ᱨᱮᱱᱟᱜ ᱨᱚᱲ ᱡᱩᱫᱤᱢ ᱜᱚᱜᱟ, ᱛᱟᱦᱞᱮ ᱵᱤᱮ ᱯᱟᱥ ᱦᱩᱭᱩᱜᱼᱟ ᱵᱚᱭᱦᱟ, ᱦᱮᱸ, ᱵᱟᱠᱷᱟᱱ ᱵᱟᱢ ᱜᱚᱜ ᱫᱟᱲᱮᱭᱟᱜᱼᱟ᱾ ᱦᱮᱸ᱾ ᱛᱟᱦᱞᱮ ᱮᱱᱟᱱ ᱟᱫᱚ ᱞᱟᱥᱴ ᱨᱤᱧ ᱢᱮᱛᱟᱫ ᱠᱚᱣᱟ, ᱟᱯᱮ ᱫᱚ ᱱᱚᱜᱼᱚ ᱱᱟ ᱢᱮᱢᱮᱱ ᱯᱮ ᱦᱮᱡ ᱟᱠᱟᱱᱟ᱾ ᱠᱟᱛᱷᱟ ᱫᱚ ᱦᱩᱭᱩᱜ ᱠᱟᱱᱟ, ᱛᱚ ᱨᱚᱲ ᱜᱚᱜ ᱫᱚ ᱵᱟᱯᱮ ᱦᱮᱡ ᱟᱠᱟᱱᱟ᱾ ᱟᱯᱮ ᱱᱚᱜᱼᱚ ᱱᱟ, ᱢᱟᱱᱮ ᱱᱚᱜᱼᱚ ᱱᱚᱰᱮ ᱵᱤᱮ ᱯᱮ ᱯᱟᱥ ᱟᱠᱟᱫᱟ᱾ ᱟᱨ ᱤᱧ ᱫᱚᱯᱮ ᱞᱟᱹᱭ ᱠᱟᱱᱟ ᱵᱤᱮ ᱠᱚᱢᱯᱞᱤᱴ ᱠᱟᱱᱟᱞᱮ᱾ ᱟᱨᱮ ᱥᱮᱸᱜᱮᱞ ᱚᱵᱷᱤᱡᱟᱱ ᱠᱟᱛᱮ ᱛᱤᱱᱟᱹᱜ ᱚᱱᱮ ᱛᱚ ᱪᱚᱯᱲᱟ ᱨᱮᱯᱮ ᱪᱚᱯᱚᱫ ᱪᱟᱵᱟᱭᱮᱱᱟ᱾ ᱟᱨ ᱪᱚᱯᱚᱫ ᱪᱟᱵᱟ ᱠᱚᱜᱮᱭᱟ, ᱪᱚᱯᱚᱫ ᱪᱟᱵᱟ, ᱢᱟᱱᱮ ᱱᱤᱛᱚᱝ ᱢᱟᱱᱮ ᱟᱢᱮᱢ ᱞᱟᱦᱟ ᱟᱠᱟᱱᱟ, ᱢᱟᱱᱮ ᱟᱞᱮ ᱱᱤᱛᱚᱝ ᱛᱟᱭᱚᱢ ᱨᱮ ᱢᱮᱱᱟᱜ ᱟᱠᱟᱫ ᱞᱮᱭᱟ, ᱠᱳᱱᱳ ᱩᱯᱟᱭ ᱵᱟᱹᱱᱩᱜ ᱟᱠᱟᱫᱟ᱾ ᱟᱞᱮ ᱵᱟᱞᱮ ᱵᱟᱛᱟᱣᱟ᱾ ᱟᱨ ᱱᱤᱛᱚᱜ ᱫᱚ ᱜᱚᱴᱟ ᱵᱤᱥᱥᱚ ᱱᱤᱛᱚᱜ ᱫᱩᱲᱩᱵ ᱠᱟᱛᱮ ᱤᱧ ᱠᱟᱢᱟᱞ ᱮᱫᱟ᱾ ᱫᱤᱱ ᱠᱟᱞᱚᱢ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱱᱚᱰᱮ ᱠᱚᱨᱟᱣ ᱦᱩᱭ ᱠᱟᱱᱟ᱾ ᱤᱧ ᱦᱚᱸ ᱚᱱᱠᱟ ᱠᱚ ᱨᱚᱜᱽᱲᱟᱣ ᱠᱷᱟᱹᱲ ᱞᱤᱫᱤᱧᱟ, ᱵᱚᱞᱚᱨᱟᱢᱯᱩᱨ ᱦᱟᱴ ᱨᱮ ᱨᱟᱱ ᱵᱟᱠᱚ ᱟᱹᱠᱷᱨᱤᱧ ᱦᱚᱪᱚ ᱠᱟᱜ ᱞᱮᱭᱟ ᱜᱤᱫᱽᱨᱟᱹ ᱯᱤᱫᱽᱨᱟᱹ, ᱴᱷᱚᱠᱟᱣ ᱞᱮᱭᱟ ᱠᱚ ᱢᱮᱱᱛᱮ ᱟᱞᱮ᱾ ᱦᱮᱸ, ᱦᱮᱸ, ᱦᱮᱸ᱾ ᱟᱫᱚ ᱱᱩᱠᱩ ᱫᱚ ᱫᱷᱚᱨᱚᱢ ᱫᱚ ᱵᱟᱠᱚ ᱯᱟᱞᱚᱱᱟ, ᱱᱩᱠᱩ ᱫᱚ ᱡᱚᱝᱜᱤ ᱠᱟᱱᱟ ᱠᱚ᱾ ᱚᱱᱟᱛᱮ ᱱᱤᱭᱟᱹ ᱵᱟᱨ ᱟᱠᱚ ᱦᱚᱸ ᱴᱷᱚᱠᱟᱣ ᱠᱚ ᱧᱟᱢ ᱠᱮᱫᱟ ᱤᱭᱟᱹ ᱨᱮᱱᱟᱜ, ᱚᱱᱟ ᱤᱭᱟᱹ ᱵᱚᱨᱚ ᱯᱟᱛᱟ ᱨᱮ᱾ ᱦᱮᱸ, ᱮᱴᱟᱜ ᱜᱮ ᱩᱴᱷᱟᱣ ᱟᱠᱟᱫ ᱠᱚᱣᱟ ᱠᱚ᱾ ᱥᱟᱹᱨᱤ ᱫᱷᱚᱨᱚᱢ ᱪᱚ ᱠᱟᱱᱟ ᱠᱚ᱾ ᱟᱨᱮ, ᱤᱧ ᱯᱮ ᱨᱚᱜᱽᱲᱟ ᱠᱟᱹᱫᱤᱧ ᱠᱷᱟᱱ ᱟᱯᱮ ᱜᱚᱴᱟ ᱫᱩᱱᱤᱭᱟᱹ ᱠᱚ ᱨᱚᱜᱽᱲᱟ ᱠᱷᱟᱹᱲ ᱯᱮᱭᱟ, ᱞᱟᱹᱭ ᱟᱯᱮ ᱠᱟᱹᱱᱟᱹᱧ᱾ ᱟᱨ ᱟᱜᱟᱢᱤ ᱫᱤᱱ ᱚᱱᱟ ᱮᱴᱟᱜ ᱟᱹᱫᱤᱵᱟᱹᱥᱤ ᱞᱮᱠᱟ ᱠᱟᱛᱮ ᱥᱟᱨᱱᱟ ᱠᱳᱰᱚᱜ ᱨᱮᱦᱚᱸ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱠᱳᱰᱚᱜᱼᱟ᱾ ᱟᱨ ᱚᱠᱚᱭ ᱠᱳᱰ ᱦᱚᱪᱚᱭᱟ, ᱠᱳᱰ ᱦᱚᱪᱚᱭᱮᱫᱟ ᱥᱮ ᱵᱟᱭ ᱠᱳᱰ ᱮᱫᱟ, ᱤᱧ ᱫᱚ ᱢᱤᱱᱟᱹᱧᱟ᱾ ᱤᱧ ᱵᱟᱹᱧ ᱟᱲᱟᱜ ᱜᱚᱫ ᱠᱟᱜ ᱠᱟᱱᱟ᱾ ᱵᱮᱥ, ᱵᱮᱥ, ᱚᱱᱟ ᱜᱮ ᱵᱮᱥ ᱟᱨᱠᱤ᱾ ᱦᱮᱸ᱾ ᱟᱫᱚ ᱱᱚᱜᱼᱚ ᱱᱟ ᱜᱮ ᱦᱩᱭᱩᱜ ᱠᱟᱱᱟ, ᱢᱟᱱᱮ ᱤᱧ ᱟᱢ ᱴᱷᱮᱱ ᱪᱟᱞᱟᱜ ᱨᱮᱱᱟᱜ ᱠᱟᱛᱷᱟ, ᱵᱟᱹᱧ ᱪᱟᱞᱟᱣ ᱫᱟᱲᱮᱭᱟᱫᱟ, ᱛᱚᱛᱠᱮ ᱱᱚᱛᱮ ᱦᱮᱡ ᱦᱩᱭᱱᱟ ᱟᱨᱠᱤ᱾ ᱚᱱᱮ ᱚᱱᱟ ᱛᱮᱜᱮ ᱟᱫᱚᱧ ᱢᱮᱱᱫᱟ, ᱡᱟᱠ ᱜᱮ ᱢᱤᱫ ᱫᱤᱱ ᱦᱤᱞᱳᱜ ᱞᱟᱝ ᱧᱟᱯᱟᱢ ᱜᱮᱭᱟ, ᱟᱨ ᱟᱢ ᱫᱚᱧ ᱧᱮᱞ ᱟᱠᱟᱫ ᱢᱮᱜᱮᱭᱟ, ᱚᱲᱟᱜ ᱫᱚ ᱦᱚᱸᱧ ᱧᱮᱞ ᱟᱠᱟᱫ, ᱚᱲᱟᱜ ᱢᱟᱨᱮ ᱰᱤᱸᱰᱟᱹ ᱫᱚ ᱵᱟᱹᱧ ᱧᱮᱞ ᱟᱠᱟᱫ ᱛᱟᱢᱟ ᱟᱨᱠᱤ, ᱦᱮᱸ ᱥᱮ? ᱡᱟᱦᱟᱸ ᱥᱚᱦᱚᱨ ᱵᱟᱡᱟᱨ ᱨᱮᱢ ᱚᱲᱟᱜ ᱟᱠᱟᱫᱟ, ᱚᱱᱟ ᱠᱚᱫᱚ ᱚᱲᱟᱜ ᱠᱚᱫᱚ ᱧᱮᱞ ᱦᱩᱭ ᱟᱠᱟᱱᱟ, ᱚᱸᱰᱮᱢ ᱛᱟᱦᱮᱸ ᱠᱟᱱᱟ, ᱦᱮᱸ᱾ ᱟᱫᱚ ᱛᱟᱦᱞᱮ ᱱᱤᱛᱚᱜ ᱪᱮᱫ ᱞᱮᱠᱟ ᱦᱩᱭᱩᱜ ᱠᱟᱱᱟ? ᱱᱤᱛᱚᱜ ᱡᱟᱦᱟᱸ ᱩᱱ ᱥᱚᱢᱚᱭ ᱛᱚ ᱤᱧ ᱛᱚ ᱮᱠᱞᱟ ᱩᱱ ᱥᱚᱢᱚᱭᱤᱧ ᱯᱨᱚᱪᱟᱨᱮᱫ ᱛᱟᱦᱮᱱᱟ ᱜᱚᱴᱟ ᱵᱷᱟᱨᱚᱛ ᱨᱮ᱾ ᱦᱮᱸ, ᱵᱤᱨᱟᱴ ᱮᱠᱞᱟ, ᱮᱠᱞᱟ ᱜᱮ᱾ ᱟᱫᱚ ᱩᱱ ᱥᱚᱢᱚᱭ ᱤᱧ ᱚᱱᱠᱟ ᱠᱚ ᱨᱚᱜᱽᱲᱟᱣ ᱠᱷᱟᱹᱲ ᱠᱟᱫᱤᱧᱟ, ᱱᱤᱛᱚᱜ ᱫᱚ ᱟᱹᱰᱤ ᱜᱟᱱ ᱵᱚᱱ ᱰᱷᱮᱨ ᱮᱱᱟ᱾ ᱩᱱ ᱦᱚᱸ ᱥᱟᱹᱨᱤ ᱨᱮᱱ ᱥᱟᱱᱛᱟᱲ ᱜᱮ ᱥᱟᱹᱨᱤ ᱵᱟᱵᱚᱱ ᱵᱩᱡᱮᱫ ᱛᱟᱦᱮᱱᱟ᱾ ᱱᱤᱛᱚᱜ ᱫᱚ, ᱱᱤᱛᱚᱜ ᱚᱱᱮ ᱚᱱᱟ ᱥᱟᱹᱨᱤ ᱮᱲᱮ ᱱᱤᱛᱚᱜ ᱡᱚᱛᱚ ᱠᱚ ᱵᱩᱡᱽ ᱠᱮᱫ ᱛᱟᱵᱚᱱᱟ, ᱵᱩᱡᱽ ᱫᱟᱢ? ᱦᱮᱸ᱾ ᱦᱮᱸ, ᱟᱫᱚ ᱵᱤᱠᱨᱚᱢ ᱫᱟ ᱚᱱᱮ ᱟᱫᱚᱭ ᱥᱟᱨᱱᱟ ᱟᱠᱟᱱ ᱠᱷᱟᱱ ᱫᱚ ᱤᱧ ᱦᱟᱸᱜ ᱥᱟᱨᱱᱟᱭ ᱵᱩᱡᱷᱟᱹᱣ ᱞᱟᱹᱜᱤᱫ ᱱᱚᱰᱮ ᱡᱟᱭᱜᱟᱧ ᱮᱢᱟᱫᱮ ᱛᱟᱦᱮᱱᱟ᱾ 20,000 ᱴᱟᱠᱟ ᱮᱰᱵᱷᱟᱱᱥ ᱮᱢᱟᱫᱤᱧ ᱛᱟᱦᱮᱱᱟ᱾ ᱦᱮᱸ, ᱦᱮᱸ᱾ ᱟᱫᱚ ᱢᱮᱛᱟᱭ ᱠᱟᱹᱱᱟᱹᱧ, "ᱛᱟᱦᱞᱮ ᱮ ᱵᱚᱭᱦᱟ, ᱟᱢ ᱱᱚᱣᱟ ᱫᱷᱟᱨᱮ ᱥᱟᱨᱱᱟ ᱫᱚᱠᱟᱱ ᱠᱷᱩᱞᱟᱹᱣ ᱠᱟᱜ ᱢᱮ ᱟᱨ ᱤᱧ ᱱᱚᱣᱟ ᱫᱷᱟᱨᱮ ᱥᱟᱹᱨᱤ ᱫᱚᱠᱟᱱ᱾" ᱦᱮᱸ? ᱟᱫᱚ ᱪᱤᱠᱟᱹᱭᱮᱱ ᱛᱮ? ᱮᱲᱮ ᱫᱷᱚᱨᱚᱢ ᱥᱮᱫ ᱫᱚ ᱪᱮᱫ? ᱮᱲᱮ ᱞᱮᱱᱟ ᱫᱮᱱᱟ ᱥᱚᱸᱜᱮ ᱫᱚ ᱞᱮᱱᱟ ᱫᱮᱱᱟ ᱠᱷᱟᱨᱟᱠᱷᱟᱨᱤ᱾ ᱦᱮᱸ? ᱚᱦ, ᱵᱟᱝ ᱠᱚ ᱦᱟᱛᱟᱣ ᱦᱚᱪᱚ ᱟᱫᱮᱭᱟ ᱱᱚᱰᱮ᱾ ᱟᱫᱚ ᱛᱟᱭᱚᱢ ᱛᱮ ᱢᱤᱛᱟᱹᱧ ᱠᱟᱱᱟ, "ᱫᱟᱫᱟ, ᱯᱚᱭᱥᱟ ᱨᱩᱣᱟᱹᱲ ᱠᱟᱹᱛᱤᱧ ᱢᱮ᱾" ᱛᱟᱹᱣ ᱢᱟᱱᱚᱵᱤᱠᱚᱛᱟᱨ ᱠᱷᱟᱹᱛᱤᱨ 10,000 ᱴᱟᱠᱟ ᱫᱚᱧ ᱨᱩᱣᱟᱹᱲ ᱠᱟᱫᱮᱭᱟ᱾ ᱟᱫᱚ ᱤᱧ ᱢᱮᱱᱫᱟᱹᱧ ᱯᱟᱪᱷᱮ ᱚᱱᱟ ᱠᱚᱜᱮ ᱢᱮᱱᱮᱫ ᱛᱟᱦᱮᱸᱧ᱾ ᱦᱮᱸ, ᱟᱨ 10,000 ᱴᱟᱠᱟ᱾ ᱟᱫᱚ ᱩᱱᱨᱤᱧ ᱢᱮᱛᱟᱭ ᱛᱟᱦᱮᱱᱟ, "ᱧᱮᱞ ᱢᱮ ᱵᱚᱭᱦᱟ, ᱤᱧ ᱫᱚ ᱡᱟᱭᱜᱟᱧ ᱮᱢᱟᱢᱟ ᱢᱮᱱᱛᱮᱧ ᱦᱟᱛᱟᱣ ᱞᱮᱫᱟ, ᱩᱱᱨᱤᱧ ᱚᱥᱩᱵᱤᱫᱷᱟ ᱞᱮᱱᱟ ᱤᱧ, ᱦᱮᱸ? ᱟᱫᱚ ᱟᱢ ᱫᱚ ᱡᱟᱭᱜᱟ ᱵᱟᱝ ᱦᱟᱛᱟᱣ ᱠᱟᱛᱮ ᱱᱤᱛᱚᱜ ᱟᱨᱚ ᱯᱚᱭᱥᱟᱢ ᱠᱚᱭ ᱨᱩᱣᱟᱹᱲᱤᱧ ᱠᱟᱱᱟ᱾" ᱦᱮᱸ? ᱟᱪᱪᱷᱟ, ᱟᱪᱪᱷᱟ᱾ ᱦᱮᱸ, ᱟᱫᱚ ᱛᱟᱹᱣ ᱤᱧ ᱵᱮᱠᱟᱨ ᱜᱤᱫᱽᱨᱟᱹ ᱠᱟᱱᱟᱢ, ᱚᱱᱟ ᱞᱮᱠᱟᱛᱮ 10,000 ᱴᱟᱠᱟ ᱫᱚᱧ ᱮᱢᱟᱦᱟᱫ ᱢᱮᱭᱟ, ᱟᱨᱚᱧ ᱧᱮᱞᱟ ᱡᱩᱫᱤ ᱠᱳᱱᱳ ᱫᱤᱱ ᱱᱚᱝᱠᱟ ᱠᱚᱢ ᱠᱚᱢ ᱛᱮ᱾ ᱦᱮᱸ, ᱟᱫᱚ ᱫᱚᱢᱮ ᱯᱨᱚᱪᱟᱨ ᱵᱟᱲᱟᱭᱮᱫ ᱛᱟᱦᱮᱸᱫ, ᱴᱟᱠᱟᱭ ᱢᱟᱨᱟᱣ ᱠᱮᱫ ᱛᱤᱧᱟ᱾ ᱟᱨ ᱴᱟᱠᱟ ᱢᱟᱨᱟᱣ ᱫᱚ ᱤᱧ ᱫᱚ ᱡᱟᱭᱜᱟ ᱞᱟᱹᱜᱤᱫ ᱛᱤᱧ ᱢᱟᱨᱟᱣ ᱟᱠᱟᱫ ᱛᱟᱢᱟ, ᱮᱢᱱᱤ ᱛᱮᱫᱚ ᱵᱟᱝ ᱥᱮ᱾ ᱤᱧ ᱫᱚ ᱫᱟᱫᱟ, ᱦᱮᱸ, ᱟᱸᱡᱚᱢ ᱛᱟᱞᱟᱝ ᱢᱮ᱾ ᱤᱧ ᱫᱚ ᱡᱩᱫᱤᱧ ᱪᱟᱞᱟᱜᱼᱟ ᱦᱟᱱᱛᱮ, ᱢᱟᱱᱮ, ᱵᱟᱸᱠᱩᱲᱟ ᱨᱮ, ᱵᱟᱸᱠᱩᱲᱟ ᱫᱚ ᱯᱟᱲᱟᱜ ᱠᱟᱱᱟ, ᱚᱱᱟ ᱫᱚ ᱤᱭᱟᱹ ᱯᱟᱲᱟᱜ ᱠᱟᱱᱟ, ᱥᱤᱝᱞᱟᱹᱯᱟᱞ, ᱨᱟᱭᱯᱩᱨ, ᱯᱷᱩᱞᱠᱩᱥᱢᱟᱹ, ᱚᱱᱟ ᱫᱚ ᱵᱟᱸᱠᱩᱲᱟ ᱜᱮ ᱯᱟᱲᱟᱜ ᱠᱟᱱᱟ᱾ ᱦᱮᱸ, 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 ᱦᱮᱸ᱾ ᱵᱟᱸᱠᱩᱲᱟ ᱜᱮ ᱯᱟᱲᱟᱜ ᱠᱟᱱᱟ ᱵᱟᱝ? ᱦᱮᱸ, ᱦᱮᱸ, ᱦᱮᱸ᱾ ᱚᱸᱰᱮᱱᱟᱜ ᱢᱟᱨᱟᱝ ᱢᱟᱨᱟᱝ ᱴᱟᱣᱩᱱ ᱠᱚᱨᱮ ᱡᱟᱦᱟᱸ ᱴᱷᱮᱱ ᱧᱮᱞ ᱠᱚ ᱵᱮᱥᱤ ᱥᱟᱱᱛᱟᱲ ᱠᱚ, ᱢᱟᱱᱮ, ᱥᱮᱨᱚᱠᱚᱢ, ᱢᱟᱱᱮ, ᱵᱷᱚᱫᱨᱚᱛᱟ ᱥᱮ ᱥᱮᱨᱚᱠᱚᱢ ᱵᱚᱦᱚᱜ ᱟᱱ ᱦᱚᱲ, ᱚᱸᱰᱮᱧ ᱪᱟᱞᱟᱜᱼᱟ ᱟᱨᱠᱤ, ᱚᱱᱟ ᱠᱚᱨᱮᱧ ᱛᱤᱸᱜᱩ ᱵᱟᱲᱟᱭᱟ, ᱢᱟᱱᱮ, ᱫᱚᱠᱟᱱ ᱨᱮ ᱟᱨᱠᱤ᱾ ᱦᱮᱸ, ᱟᱫᱚ ᱟᱵᱚᱣᱟᱜ ᱫᱷᱚᱨᱚᱢ ᱱᱤᱭᱮ ᱠᱚ ᱜᱟᱞᱢᱟᱨᱟᱜᱼᱟ, ᱫᱮ ᱩᱱᱠᱩ ᱢᱮᱱᱟᱠᱚ ᱥᱟᱹᱨᱤ ᱫᱷᱚᱨᱚᱢ ᱪᱮᱫ ᱠᱚ ᱪᱤᱠᱟᱹ ᱫᱟᱲᱮᱭᱟᱜᱼᱟ, ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱟᱵᱚ ᱥᱟᱨᱱᱟ ᱠᱷᱚᱱ ᱫᱚ ᱟᱨᱚ ᱟᱜᱚ ᱪᱮᱭᱟ, ᱪᱮᱫ ᱦᱚᱸ ᱵᱟᱠᱚ ᱪᱤᱠᱟᱹ ᱫᱟᱲᱮᱭᱟᱜᱼᱟ, ᱤᱱᱠᱟᱹ ᱵᱮᱯᱟᱨ᱾ ᱢᱟᱱᱮ ᱤᱧ ᱮᱢᱚᱱ ᱫᱷᱮᱭᱟᱱ ᱞᱩᱛᱩᱨ ᱛᱟᱦᱮᱱ ᱛᱤᱧᱟᱹ ᱫᱟᱫᱟ, ᱞᱟᱹᱭᱟᱢ ᱠᱟᱱ, ᱢᱟᱱᱮ ᱟᱢᱮᱢ ᱜᱟᱞᱢᱟᱨᱟᱜ ᱠᱟᱱᱟ ᱚᱱᱛᱮ, ᱠᱤᱱᱛᱩ ᱱᱚᱛᱮ ᱦᱚᱸ ᱜᱟᱞᱢᱟᱨᱟᱜ ᱠᱟᱱᱟ, ᱡᱚᱛᱚ ᱥᱮᱫ ᱜᱮ ᱤᱧᱟᱹᱜ ᱢᱟᱱᱮ ᱞᱩᱛᱩᱨ ᱛᱟᱦᱮᱱ ᱛᱤᱧᱟᱹ ᱫᱷᱮᱭᱟᱱ ᱮᱠᱫᱚᱢ᱾ ᱟᱫᱚ ᱪᱮᱫ ᱠᱚ ᱪᱤᱠᱟᱹ ᱫᱟᱲᱮᱭᱟᱜᱼᱟ? ᱨᱚᱜᱽᱲᱟ ᱰᱩᱠᱟᱹ ᱦᱚᱪᱚᱭᱮᱱᱟ ᱯᱮ, ᱪᱚᱯᱲᱟ ᱨᱮᱯᱮ ᱪᱚᱯᱚᱫ ᱩᱛᱟᱹᱨ ᱦᱚᱪᱚᱭᱮᱱᱟ, 70 ᱞᱟᱠᱷ ᱴᱟᱠᱟ ᱯᱮ ᱵᱷᱟᱨᱟ ᱠᱮᱫ ᱛᱮ ᱦᱟᱥᱟ ᱵᱷᱟᱥᱟ ᱡᱟᱹᱛᱤ ᱫᱷᱚᱨᱚᱢ ᱡᱚᱛᱚ ᱰᱩᱵᱩᱡ ᱮᱱ ᱛᱟᱯᱮᱭᱟ᱾ ᱦᱮᱸ, ᱦᱮᱸ᱾ ᱦᱮᱸ᱾ ᱮᱨᱯᱚᱨ ᱱᱮᱜᱼᱮ ᱱᱤᱛᱚᱜ ᱴᱮᱠᱟᱜ ᱯᱮ ᱱᱤᱛᱚᱜ᱾ ᱟᱨ ᱤᱧ ᱪᱮᱞᱮᱧᱡᱽ ᱤᱧ ᱮᱢ ᱠᱮᱫᱟ ᱵᱚᱭᱦᱟ, 2003 ᱥᱟᱞ 22 ᱰᱤᱥᱮᱢᱵᱚᱨ ᱨᱮ ᱥᱟᱱᱛᱟᱲ ᱵᱷᱟᱥᱟ ᱥᱮᱞᱮᱫ ᱟᱠᱟᱱ ᱛᱟᱵᱚᱱᱟ᱾ ᱚᱱᱟ ᱢᱤᱫᱴᱤᱡ ᱥᱟᱹᱨᱤ ᱫᱷᱚᱨᱚᱢ ᱠᱟᱱᱟ᱾ ᱚᱱᱠᱟ ᱜᱮ ᱥᱟᱱᱛᱟᱲ ᱞᱮᱠᱟ ᱠᱟᱛᱮ ᱫᱷᱚᱨᱚᱢ ᱠᱳᱰ ᱵᱚᱱ ᱧᱟᱢᱮᱫ ᱜᱮᱭᱟ, ᱚᱠᱚᱭ ᱵᱟᱵᱟ ᱦᱚᱸ ᱵᱟᱭ ᱟᱴᱚᱠ ᱫᱟᱲᱮᱭᱟᱜᱼᱟ᱾ ᱟᱨ ᱚᱸᱰᱮ ᱫᱚ ᱥᱟᱵ ᱠᱟᱜ ᱢᱮ ᱵᱚᱦᱚᱜ ᱪᱟᱞᱟᱜ ᱟᱨ ᱦᱚᱴᱚᱜ ᱪᱟᱞᱟᱜ, ᱚᱸᱰᱮ ᱫᱚ ᱟᱵᱚ ᱞᱟᱦᱟᱜ ᱠᱟᱱ ᱜᱮᱭᱟ ᱵᱚᱱ᱾ ᱟᱨ ᱞᱟᱦᱟ ᱢᱟᱱᱮ ᱵᱚᱱ ᱧᱟᱢᱮᱫ ᱜᱮᱭᱟ, ᱱᱤᱛᱚᱜ ᱚᱱᱟ ᱮᱢᱯᱤ ᱠᱚᱠᱚ ᱨᱚᱨᱚᱲ ᱠᱟᱱᱟ᱾ ᱤᱧ ᱫᱤᱱ ᱠᱟᱞᱚᱢ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱱᱚᱰᱮ ᱛᱤᱱᱟᱹᱜ ᱫᱤᱞᱞᱤ ᱠᱷᱚᱱᱟᱜ ᱥᱤᱟᱭᱰᱤ, ᱰᱤᱟᱭᱵᱤ ᱠᱚ ᱤᱧ ᱴᱷᱮᱱ ᱠᱚ ᱯᱟᱴᱷᱟᱣ ᱟᱠᱟᱫ ᱠᱚᱣᱟ ᱠᱚ, ᱡᱚᱛᱚ ᱛᱚᱛᱛᱷᱚ ᱛᱚᱛᱛᱷᱚ ᱪᱟᱞᱟᱣ ᱟᱠᱟᱱᱟ᱾ ᱵᱩᱡᱽ ᱫᱟ? ᱟᱫᱚ ᱤᱧ ᱦᱚᱸ ᱚᱱᱟ ᱞᱟᱡ ᱵᱟᱧᱪᱟᱣ ᱥᱟᱹᱨᱤ ᱫᱷᱚᱨᱚᱢ ᱠᱟᱹᱴᱤᱡ ᱚᱱᱟ ᱪᱟᱹᱠᱨᱤ ᱨᱮ ᱢᱤᱱᱟᱹᱧ ᱦᱚᱛᱮᱡ ᱛᱮ, ᱵᱟᱠᱷᱟᱱ ᱴᱤᱠᱟᱹᱨᱟᱢ ᱫᱚ ᱚᱠᱚᱭ ᱵᱟᱵᱟ ᱦᱚᱸ ᱵᱟᱠᱚ ᱟᱴᱚᱠ ᱫᱟᱲᱮᱭᱟᱭᱟ᱾ ᱱᱩᱠᱩ ᱛᱮᱦᱮᱧ 40 ᱵᱚᱪᱷᱚᱨ ᱡᱟᱦᱟᱸᱭ ᱠᱚᱠᱚ ᱵᱤᱮ ᱮᱢᱮ ᱫᱟᱠᱚ ᱱᱤᱛᱚᱜ ᱠᱟᱨᱟᱱ ᱜᱤᱫᱽᱨᱟᱹ, ᱤᱧ ᱚᱱᱟ 40 ᱵᱚᱪᱷᱚᱨ ᱥᱟᱹᱨᱤ ᱫᱷᱚᱨᱚᱢ ᱜᱤᱧ ᱯᱨᱚᱪᱟᱨ ᱮᱫᱟ᱾ ᱟᱨ ᱟᱢᱟᱜ ᱡᱚᱱ 40 ᱵᱚᱪᱷᱚᱨ ᱤᱧᱟᱹᱜ ᱯᱨᱚᱪᱟᱨ, ᱤᱧᱟᱹᱜ ᱥᱟᱹᱨᱤ ᱫᱷᱚᱨᱚᱢ ᱯᱨᱚᱪᱟᱨ ᱥᱚᱢᱟᱱ ᱟᱢᱟᱜ ᱡᱚᱱᱢᱚ ᱵᱚᱭᱚᱥ ᱜᱮ ᱵᱟᱝ ᱦᱩᱭᱩᱜ ᱛᱟᱢᱟ, ᱵᱤᱮ ᱯᱟᱥ ᱠᱟᱛᱮ ᱥᱟᱨᱱᱟ ᱠᱚᱲᱟᱢ ᱪᱤᱠᱟᱹᱭᱟ? ᱦᱮᱸ, ᱦᱮᱸ, ᱦᱮᱸ᱾ ᱱᱚᱜᱼᱚ ᱱᱚᱝᱠᱟ᱾ ᱟᱪᱪᱷᱟ, ᱦᱮᱸ ᱫᱟᱫᱟ᱾ ᱦᱮᱸ᱾ ᱟᱪᱪᱷᱟ, ᱢᱤᱫᱴᱟᱝ ᱠᱟᱛᱷᱟ ᱤᱧᱤᱧ ᱠᱩᱞᱤᱭᱮᱫ ᱢᱮᱱ ᱛᱟᱞᱟᱝᱟ ᱟᱨᱠᱤ᱾ ᱦᱮᱸ᱾ ᱢᱟᱱᱮ ᱟᱢ ᱴᱷᱮᱱ ᱫᱤᱥ ᱦᱩᱫᱤᱥ ᱤᱧ ᱦᱟᱛᱟᱣ ᱮᱫᱟ, ᱤᱧ ᱫᱚ ᱦᱟᱸᱜ ᱵᱟᱡᱟᱨ ᱨᱮᱜᱤᱧ ᱛᱟᱦᱮᱱᱟ, ᱩᱱᱟᱹᱜ ᱫᱚ ᱵᱟᱹᱧ ᱫᱩᱲᱩᱵ ᱛᱤᱸᱜᱩ ᱠᱟᱱᱟ, ᱵᱩᱡᱽ ᱫᱚᱧ ᱵᱩᱡᱽ ᱫᱟᱲᱮᱭᱟᱜᱼᱟ ᱡᱮ ᱥᱟᱱᱛᱟᱲ ᱠᱟᱱᱟᱞᱮ ᱟᱞᱮ ᱢᱮᱱᱛᱮ ᱥᱮ ᱱᱚᱝᱠᱟ ᱚᱱᱠᱟ ᱟᱨᱠᱤ᱾ ᱱᱚᱜᱼᱚ ᱱᱟ ᱡᱩᱫᱤ ᱩᱱᱤ ᱡᱟᱶᱟᱭ ᱟᱠᱟᱱᱟ, ᱩᱱᱤ ᱨᱮ, ᱢᱟᱱᱮ ᱥᱟᱵ ᱠᱟᱜ ᱢᱮ ᱤᱧ ᱵᱟᱹᱦᱩ ᱜᱮ ᱡᱩᱫᱤ ᱡᱟᱶᱟᱭᱮᱱᱟ, ᱦᱮᱸ ᱥᱮ? ᱦᱮᱸ, ᱦᱮᱸ, ᱦᱮᱸ᱾ ᱡᱩᱫᱤ ᱵᱟᱭ ᱨᱩᱣᱟᱹᱲ ᱦᱤᱡᱩᱜᱼᱟ, ᱦᱮᱸ᱾ ᱟᱨ ᱡᱩᱫᱤ ᱩᱱᱤ, ᱢᱟᱱᱮ ᱧᱟᱢ ᱠᱟᱫᱮᱭᱟ ᱵᱚᱱ, ᱧᱟᱢ ᱠᱟᱛᱮ ᱡᱩᱫᱤ ᱰᱮᱴ ᱡᱩᱫᱤ ᱩᱱᱤ ᱯᱷᱮᱥ ᱟᱭ ᱦᱩᱭᱩᱜᱼᱟ, ᱰᱮᱴ ᱯᱷᱮᱥ ᱠᱟᱛᱮ ᱡᱩᱫᱤ ᱱᱤᱭᱟᱹ ᱫᱤᱱ ᱨᱮ ᱦᱤᱡᱩᱜ ᱢᱮ, ᱱᱤᱭᱟᱹ ᱫᱤᱱ ᱨᱮ ᱱᱤᱝᱠᱟᱹ ᱱᱤᱝᱠᱟᱹ ᱟᱵᱮᱱᱟᱜ ᱠᱟᱨᱰ ᱪᱤᱴ ᱠᱟᱜ ᱦᱩᱭ ᱠᱚᱜᱼᱟ, ᱦᱩᱭᱩᱜᱼᱟ ᱟᱨᱠᱤ, ᱟᱵᱮᱱ ᱦᱤᱡᱩᱜ ᱵᱮᱱ, ᱵᱟᱵᱮᱱ ᱯᱚᱴᱟᱜ ᱠᱟᱱᱟ ᱥᱮ ᱵᱟᱵᱮᱱ ᱢᱤᱞᱮ ᱢᱤᱥᱤᱜ ᱠᱟᱱᱟ, ᱟᱵᱮᱱ ᱞᱮ, ᱵᱟᱱᱟ ᱦᱚᱲ ᱞᱮ ᱡᱮ ᱡᱟᱨ ᱠᱟᱵᱮᱱᱟ, ᱦᱮᱸ ᱥᱮ? ᱦᱮᱸ, ᱦᱮᱸ᱾ ᱟᱫᱚ ᱡᱩᱫᱤ ᱵᱟᱭ ᱦᱤᱡᱩᱜᱼᱟ, ᱦᱮᱸ᱾ ᱩᱱ ᱥᱚᱢᱚᱭ ᱛᱟᱦᱞᱮ ᱤᱧᱟᱹᱜ ᱪᱮᱫ ᱪᱤᱠᱟᱹ ᱦᱩᱭᱩᱜᱼᱟ ᱩᱱ ᱫᱚ? ᱟᱫᱚ ᱩᱱᱤ ᱠᱩᱲᱤ ᱜᱤᱫᱽᱨᱟᱹ ᱨᱮᱱ ᱟᱯᱟᱛ ᱟᱨ ᱢᱟᱹᱡᱷᱤ ᱵᱟᱵᱟ, ᱠᱩᱲᱤ ᱟᱹᱛᱩ ᱨᱮᱱ, ᱦᱮᱸ? ᱦᱮᱸ, ᱢᱟᱱᱮ ᱦᱮᱸ, ᱟᱢᱟᱜ ᱵᱟᱹᱦᱩ ᱟᱹᱛᱩ ᱨᱮᱱ, ᱩᱱᱤ ᱪᱤᱴᱷᱤ ᱤᱫᱤᱭᱟᱢ ᱵᱟᱨ ᱫᱷᱟᱣ ᱛᱷᱮᱠᱮ ᱯᱮ ᱫᱷᱟᱣ ᱦᱟᱹᱨᱤᱡ᱾ ᱦᱮᱸ, ᱚᱱᱟ ᱰᱚᱠᱩᱢᱮᱱᱴᱥ ᱫᱚᱦᱚ ᱦᱩᱭᱱᱟ᱾ ᱯᱨᱚᱛᱷᱚᱢ ᱪᱤᱴᱷᱤ ᱨᱮ ᱵᱟᱭ ᱦᱮᱡ ᱞᱮᱱᱟ, ᱫᱚᱥᱟᱨ ᱪᱤᱴᱷᱤ ᱨᱮ ᱵᱟᱭ ᱦᱮᱡ ᱞᱮᱱᱟ, ᱛᱮᱥᱟᱨ ᱪᱤᱴᱷᱤ ᱨᱮᱫᱚ ᱪᱤᱠᱟᱹᱜᱼᱟ? ᱟᱪᱪᱷᱟ᱾ ᱩᱱᱤ ᱢᱟᱹᱡᱷᱤ ᱵᱟᱵᱟ ᱯᱚᱨ ᱯᱚᱨ ᱜᱮ ᱡᱮ, "ᱛᱟᱦᱞᱮ ᱱᱤᱭᱟᱹ ᱵᱟᱨ ᱫᱚ ᱥᱟᱠᱟᱢ ᱚᱲᱮᱡ ᱟᱹᱣᱨᱤ ᱦᱩᱭᱩᱜᱼᱟ᱾" ᱟᱫᱚ ᱟᱢᱨᱮᱱ ᱠᱩᱲᱤ ᱜᱤᱫᱽᱨᱟᱹ ᱟᱢᱮᱢ ᱥᱮᱴᱮᱨ ᱟᱨ ᱵᱟᱢ ᱥᱮᱴᱮᱨ, ᱡᱮᱦᱮᱛᱩ ᱢᱟᱹᱡᱷᱤ ᱠᱚ ᱥᱟᱹᱠᱷᱤ ᱠᱟᱜᱼᱟ᱾ ᱵᱩᱡᱽ? ᱦᱮᱸ, ᱟᱫᱚ ᱩᱱᱤᱢ ᱪᱤᱴᱷᱤ ᱟᱫᱮᱭᱟ, ᱛᱟᱦᱞᱮ ᱱᱚᱜᱼᱚᱭ ᱵᱟᱨ ᱫᱷᱟᱣ ᱨᱮ ᱵᱟᱭ ᱦᱮᱡ ᱞᱮᱱᱟ᱾ ᱦᱮᱸ, ᱟᱢᱨᱮᱱ ᱢᱟᱹᱡᱷᱤ ᱦᱚᱯᱚᱱ ᱮᱨᱟ ᱵᱚᱱ ᱢᱮᱱ ᱫᱟ ᱥᱮ, ᱟᱢ ᱫᱚ ᱢᱟᱹᱡᱷᱤ ᱦᱚᱯᱚᱱᱮᱢ ᱦᱩᱭᱩᱜ ᱠᱷᱟᱱ ᱫᱚ ᱩᱱᱤ ᱫᱚ ᱢᱟᱹᱡᱷᱤ ᱦᱚᱯᱚᱱ ᱮᱨᱟ᱾ ᱦᱮᱸ? ᱛᱟᱦᱞᱮ ᱡᱚᱠᱷᱚᱱ ᱵᱟᱨ ᱫᱷᱟᱣ ᱨᱮ ᱵᱟᱭ ᱥᱮᱴᱮᱨ ᱞᱮᱱᱟ, ᱯᱮ ᱫᱷᱟᱣ ᱨᱮᱦᱚᱸ ᱵᱟᱭ ᱥᱮᱴᱮᱨᱟ, ᱩᱱ ᱦᱤᱞᱳᱜ ᱫᱚ ᱩᱱᱤ ᱵᱟᱝ ᱛᱟᱦᱮᱸ ᱠᱟᱛᱮ ᱦᱚᱸ ᱥᱟᱠᱟᱢ ᱚᱲᱮᱡ ᱦᱩᱭᱩᱜᱼᱟ᱾ ᱡᱚᱛᱚ ᱦᱚᱲᱟᱜ ᱡᱟᱦᱟᱸ ᱛᱤᱱᱟᱹᱜ ᱦᱟᱱᱟ ᱟᱹᱛᱩ ᱱᱚᱣᱟ ᱟᱹᱛᱩ ᱨᱮᱡᱩᱞᱮᱥᱚᱱ ᱛᱟᱦᱮᱱᱟ, ᱡᱮ ᱩᱱᱤ ᱫᱚ ᱦᱚᱦᱚ ᱨᱮ ᱵᱟᱭ ᱥᱮᱴᱮᱨᱚᱜ ᱠᱟᱱᱟ᱾ ᱦᱮᱸ, ᱦᱮᱸ, ᱦᱮᱸ᱾ ᱟᱫᱚ ᱵᱟᱭ ᱥᱮᱴᱮᱨᱚᱜ ᱠᱟᱱᱟ, ᱚᱱᱟ ᱞᱮᱠᱟ ᱠᱟᱛᱮ ᱥᱤᱫᱽᱫᱷᱟᱱᱛᱚ ᱠᱟᱛᱮ ᱱᱤᱛᱚᱜ ᱫᱚ ᱱᱮᱴ ᱡᱩᱜᱽ ᱠᱟᱱᱟ, ᱥᱚᱸᱜᱮ ᱥᱚᱸᱜᱮ ᱛᱮ ᱵᱤᱪᱟᱹᱨ ᱠᱟᱛᱮ ᱤᱭᱩᱴᱤᱭᱩᱵ ᱨᱮ ᱟᱲᱟᱜ ᱜᱚᱫ ᱠᱟᱜ ᱢᱮ, ᱵᱟᱥ, ᱪᱟᱵᱟᱭᱮᱱᱟ᱾ ᱦᱮᱸ᱾ ᱦᱮᱸ, ᱚᱱᱟ ᱢᱤᱫᱴᱟᱝ ᱯᱨᱚᱥᱱᱚ ᱦᱩᱭᱩᱜ ᱠᱟᱱ ᱛᱟᱞᱟᱝ᱾ ᱟᱨᱚ ᱢᱤᱫᱴᱟᱝ ᱟᱞᱮ ᱟᱹᱛᱩ ᱨᱮ ᱵᱟᱹᱦᱩ ᱤᱫᱤ ᱠᱟᱫᱮᱭᱟ ᱢᱤᱫᱴᱟᱝ ᱵᱷᱟᱭᱯᱳ ᱜᱤᱫᱟᱹᱨ ᱛᱟᱞᱮ᱾ ᱦᱮᱸ᱾ ᱟᱫᱚ ᱩᱱᱤ ᱠᱩᱲᱤ ᱜᱤᱫᱽᱨᱟᱹ ᱫᱚ ᱢᱟᱱᱮ ᱠᱚᱫᱚᱜᱚᱲᱟ ᱨᱮᱠᱚ ᱡᱟᱶᱟᱭ ᱞᱮᱫᱮᱭᱟ᱾ ᱢᱟᱱᱮ ᱟᱹᱛᱩ ᱨᱮᱱ ᱠᱩᱲᱤ ᱜᱤᱫᱽᱨᱟᱹ ᱜᱮ᱾ ᱩᱱᱤ ᱦᱚᱸᱢ ᱧᱮᱞ ᱟᱠᱟᱫᱮ ᱜᱮᱭᱟ, ᱚᱱᱤᱞ ᱥᱚᱨᱮᱱ ᱠᱚ ᱢᱮᱛᱟᱭᱟ ᱟᱨᱠᱤ, ᱵᱩᱡᱽ ᱫᱟᱢ? ᱦᱮᱸ, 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 ᱩᱱᱤ ᱫᱚ ᱟᱞᱮ ᱦᱟᱱᱟ ᱡᱮ 83, 84, 85 ᱥᱟᱞ ᱨᱮ ᱤᱭᱟᱹ ᱨᱮ, ᱱᱚᱰᱮ ᱠᱩᱪᱤ ᱦᱟᱭ ᱥᱠᱩᱞ ᱨᱮ ᱯᱟᱲᱦᱟᱜ ᱠᱟᱱ ᱛᱟᱦᱮᱱᱟᱭ᱾ ᱦᱮᱸ, ᱟᱯᱮ ᱵᱮᱪ ᱨᱮᱱ ᱠᱟᱱᱟᱭ ᱟᱨᱠᱤ᱾ ᱦᱮᱸ, ᱟᱞᱮ ᱠᱷᱚᱱ ᱫᱚ ᱢᱤᱫ ᱠᱮᱞᱟᱥ ᱥᱤᱱᱤᱭᱟᱨ ᱮ ᱛᱟᱦᱮᱸ ᱞᱮᱱᱟ᱾ ᱴᱷᱤᱠ᱾ ᱟᱫᱚ ᱮᱱᱠᱷᱟᱱ ᱩᱱᱤ ᱠᱩᱲᱤ ᱜᱤᱫᱽᱨᱟᱹ ᱱᱚᱰᱮ ᱡᱟᱶᱟᱭ ᱟᱠᱟᱱᱟᱭ ᱟᱹᱛᱩ ᱨᱮ ᱟᱨᱠᱤ, ᱟᱞᱮ ᱵᱟᱠᱷᱳᱞ ᱨᱮᱜᱮ ᱠᱷᱟᱹᱲ ᱟᱠᱟᱱᱟᱭ᱾ ᱦᱮᱸ᱾ ᱟᱫᱚ ᱮᱱᱠᱷᱟᱱ ᱩᱱᱞᱮ ᱚᱱᱤᱞ ᱥᱚᱨᱮᱱ ᱞᱮ ᱢᱮᱛᱟᱣᱟᱫᱮᱭᱟ, ᱛᱟᱦᱞᱮ ᱠᱷᱟᱱ ᱫᱚ ᱠᱩᱲᱤ ᱜᱤᱫᱟᱹᱨ ᱢᱟᱭ ᱡᱟᱶᱟᱭᱮᱱ, ᱟᱫᱚ ᱢᱮᱛᱟᱫᱮ ᱨᱮ ᱛᱟᱦᱞᱮ ᱟᱵᱚᱨᱮᱱ ᱛᱚ ᱵᱟᱝ ᱠᱟᱱᱟᱭ ᱦᱚᱲ ᱫᱚ, ᱦᱮᱸ ᱥᱮ? ᱦᱮᱸ, ᱦᱮᱸ, ᱦᱮᱸ᱾ ᱠᱤᱱᱛᱩ ᱠᱚᱫᱚᱜᱚᱲᱟ ᱦᱚᱲ ᱞᱟᱹᱭ ᱟᱠᱚ ᱦᱩᱭᱩᱜᱼᱟ, ᱢᱮᱲᱦᱮᱫ ᱥᱟᱠᱟᱢ ᱵᱟᱝ ᱛᱩᱫ ᱟᱠᱟᱱᱟ, ᱡᱚᱠᱷᱚᱱ ᱪᱷᱟᱹᱰᱣᱤ ᱠᱟᱛᱮ ᱱᱚᱰᱮ 2 ᱥᱮᱨᱢᱟ ᱫᱷᱚᱨᱮ ᱢᱮᱱᱟᱜ ᱠᱟᱫᱟ, ᱪᱷᱟᱹᱰᱣᱤ ᱞᱮᱠᱟ ᱜᱮ ᱥᱟᱵ ᱠᱟᱜ ᱢᱮ, ᱦᱮᱸ ᱥᱮ? ᱦᱮᱸ, ᱦᱮᱸ, ᱦᱮᱸ᱾ ᱛᱟᱦᱞᱮ ᱚᱸᱰᱮ ᱦᱩᱭᱩᱜ ᱠᱟᱱᱟ, ᱛᱟᱦᱞᱮ ᱟᱞᱮ ᱛᱚ ᱯᱩᱨᱱᱚ ᱟᱹᱫᱟᱹᱭ ᱨᱮᱱᱟᱜ ᱚᱫᱷᱤᱠᱟᱨ ᱫᱚ ᱵᱟᱝ ᱠᱟᱱ ᱛᱟᱞᱮᱭᱟ᱾ ᱵᱟ, ᱟᱨ ᱠᱩᱲᱤ ᱜᱤᱫᱽᱨᱟᱹ ᱫᱚ ᱚᱠᱟ ᱨᱮᱱ ᱡᱟᱶᱟᱭ ᱞᱮ ᱠᱟᱱ ᱛᱟᱯᱮ ᱟᱯᱮ ᱥᱮᱫ ᱫᱚ? ᱚᱸᱰᱮ ᱟᱹᱛᱩ ᱨᱮᱜᱮ ᱡᱟᱶᱟᱭ ᱟᱠᱟᱱᱟ ᱟᱨᱠᱤ᱾ ᱩᱱᱤ ᱥᱚᱨᱮᱱ ᱨᱮᱱ ᱠᱩᱲᱤ ᱜᱤᱫᱟᱹᱨ ᱜᱮ ᱟᱹᱛᱩ ᱨᱮᱜᱮ ᱡᱟᱶᱟᱭ ᱟᱠᱟᱱᱟ᱾ ᱚ, ᱟᱨ ᱠᱚᱫᱚᱜᱚᱲᱟ ᱨᱮᱠᱚ ᱤᱫᱤ ᱞᱮᱫᱮᱭᱟ? ᱦᱮᱸ, ᱠᱚᱫᱚᱜᱚᱲᱟ ᱠᱚ ᱤᱫᱤ ᱞᱮᱫᱮᱭᱟ᱾ ᱚᱸᱰᱮ ᱫᱚ ᱵᱟᱭ ᱟᱫᱚ ᱛᱟᱦᱮᱸ ᱞᱮᱱᱟ᱾ ᱚᱸᱰᱮᱱᱟᱜ ᱵᱟᱝ ᱠᱟᱴ ᱪᱷᱤᱴ ᱠᱟᱛᱮ ᱜᱮ ᱟᱨ ᱟᱹᱛᱩ ᱰᱩᱝᱨᱤᱰᱤ ᱨᱮᱜᱮ, ᱥᱩᱛᱟᱹᱱ ᱜᱷᱩᱴᱩ ᱨᱮᱜᱮ ᱡᱟᱶᱟᱭ ᱠᱟᱱᱟᱭ᱾ ᱦᱳᱭ, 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 ᱦᱳᱭ᱾ ᱦᱮᱸ, ᱛᱟᱨᱯᱚᱨᱮ ᱪᱤᱠᱟᱹᱭᱮᱱᱟ? ᱟᱫᱚ ᱛᱟᱨᱯᱚᱨᱮ ᱪᱤᱠᱟᱹᱭᱮᱱᱟ, ᱩᱱ ᱠᱷᱚᱱ ᱟᱫᱚ ᱩᱱᱤ ᱥᱚᱨᱮᱱ ᱞᱮ ᱢᱮᱛᱟᱭ ᱠᱟᱱᱟ, "ᱛᱟᱦᱞᱮ ᱟᱞᱮ ᱛᱚ ᱵᱟᱞᱮ ᱜᱟᱯᱟᱞᱢᱟᱨᱟᱣ ᱫᱟᱲᱮᱭᱟᱜᱼᱟ, ᱦᱮᱸ ᱥᱮ?" ᱦᱮᱸ, ᱦᱮᱸ, ᱦᱮᱸ᱾ ᱛᱟᱦᱚᱞᱮ ᱠᱚᱫᱚᱜᱚᱲᱟ ᱨᱮᱱ ᱞᱟᱹᱭ ᱟᱠᱚ ᱦᱩᱭᱩᱜᱼᱟ᱾ ᱦᱮᱸ, ᱦᱮᱸ᱾ ᱟᱫᱚ ᱠᱚᱫᱚᱜᱚᱲᱟ ᱨᱮᱱ ᱞᱟᱹᱭ ᱠᱟᱛᱮ ᱟᱫᱚ ᱢᱮᱱ ᱠᱮᱫᱟ, ᱫᱮᱠ, ᱡᱟ ᱞᱟᱹᱭ, ᱥᱟᱵ ᱦᱩᱭᱱᱟ ᱵᱟᱨ ᱦᱚᱲ ᱟᱨᱠᱤ᱾ ᱛᱟᱦᱚᱞᱮ ᱮᱱᱠᱷᱟᱱ ᱫᱚ ᱩᱱᱤ ᱥᱚᱨᱮᱱᱮ ᱞᱟᱹᱭ ᱠᱮᱫᱟ, ᱢᱮᱱᱫᱟ, "ᱵᱟᱝ ᱞᱟᱹᱭ ᱞᱟᱜᱟᱜᱼᱟ, ᱚᱱᱟ ᱫᱚ ᱚᱱᱛᱮᱱᱟᱜ ᱰᱷᱮᱣ ᱫᱚ ᱤᱧᱤᱧ ᱥᱟᱢᱵᱲᱟᱣᱟ", ᱱᱚᱝᱠᱟᱭ ᱞᱟᱹᱭ ᱠᱮᱫᱟ᱾ ᱦᱮᱸ, ᱦᱮᱸ᱾ ᱟᱫᱚ ᱩᱱ ᱨᱮ ᱦᱟᱸᱜ ᱩᱱᱠᱩ ᱠᱚ ᱢᱮᱱᱫᱟ, "ᱦᱮᱸ, ᱛᱟᱦᱚᱞᱮ ᱚᱱᱟ ᱜᱮ ᱟᱢ ᱜᱮ ᱥᱟᱢᱵᱲᱟᱣ ᱫᱟᱲᱮᱭᱟᱜ ᱟᱢ ᱡᱚᱠᱷᱚᱱ, ᱛᱟᱦᱚᱞᱮ ᱵᱟᱵᱚᱱ ᱞᱟᱹᱭ ᱟᱠᱚᱣᱟ᱾" ᱩᱱᱠᱩ ᱠᱚ ᱢᱮᱱ, ᱟᱞᱮ ᱟᱹᱛᱩ ᱨᱮ ᱦᱟᱸᱜ ᱠᱚ ᱢᱮᱱᱮᱫ ᱛᱟᱞᱮᱭᱟ ᱟᱨᱠᱤ᱾ ᱦᱮᱸ, ᱦᱮᱸ, ᱦᱮᱸ᱾ ᱵᱮᱱᱟᱣ ᱟᱠᱚ᱾ ᱛᱟᱦᱚᱞᱮ ᱩᱱᱨᱮ ᱤᱧᱤᱧ ᱞᱟᱹᱭ ᱠᱮᱫᱟ, "ᱫᱮᱠᱷᱚ ᱵᱟᱹᱵᱩ, ᱱᱚᱜᱼᱚ ᱱᱟ ᱢᱤᱫᱴᱟᱝ ᱟᱵᱚ ᱪᱤᱱᱛᱟᱹ ᱵᱷᱟᱵᱽᱱᱟᱭᱟᱵᱚ, ᱡᱮᱦᱮᱛᱩ ᱥᱟᱶᱛᱟ ᱠᱟᱱᱟ, ᱱᱩᱭ ᱦᱚᱸ ᱠᱚᱲᱟ ᱜᱤᱫᱽᱨᱟᱹ ᱠᱟᱱᱟ, ᱱᱩᱭ ᱦᱚᱸ ᱠᱩᱲᱤ ᱜᱤᱫᱽᱨᱟᱹ ᱠᱟᱱᱟ, ᱦᱮᱸ ᱥᱮ?" ᱦᱮᱸ, ᱦᱮᱸ, ᱦᱮᱸ᱾ ᱫᱟᱜᱤ ᱠᱟᱱ ᱡᱤᱱᱤᱥ ᱟᱵᱚ ᱫᱚ, ᱢᱟᱱᱮ, ᱚᱱᱟ ᱟᱵᱚ ᱫᱚ ᱵᱟᱵᱚᱱ ᱫᱟᱜᱤᱜᱼᱟ᱾ ᱚᱱᱟ ᱨᱮᱱᱟᱜ ᱯᱚᱭᱮᱱᱴ ᱤᱧ ᱞᱟᱹᱭ ᱠᱟᱱᱟ, ᱪᱮᱫ ᱵᱟᱵᱚᱱ ᱫᱟᱜᱤᱜᱼᱟ? ᱡᱮᱦᱮᱛᱩ ᱩᱱᱠᱩ ᱞᱟᱹᱭ ᱟᱠᱚ ᱠᱷᱟᱱ, ᱩᱱᱠᱩ ᱡᱟᱦᱟᱱᱟᱜ ᱟᱵᱚᱣᱟᱜ, ᱢᱟᱱᱮ, ᱠᱟᱛᱷᱟ ᱠᱚ ᱞᱟᱹᱭ ᱟᱵᱚᱱᱟ, "ᱟᱯᱮ ᱜᱮ ᱟᱹᱫᱟᱹᱭ ᱯᱮ, ᱵᱟᱠᱷᱟᱡ ᱟᱞᱮ ᱜᱮᱞᱮ ᱟᱹᱫᱟᱹᱭᱟ", ᱱᱚᱜᱼᱚ ᱱᱟ ᱢᱤᱫᱴᱮᱱ ᱠᱚ ᱞᱟᱹᱭᱟ᱾ ᱚᱱᱟ ᱫᱚ ᱞᱟᱹᱞᱟᱹᱭ ᱞᱟᱜᱟᱜ ᱜᱮᱭᱟ᱾ ᱵᱟᱠᱷᱟᱡ ᱯᱚᱨᱮ ᱛᱮᱫᱚ, ᱢᱟᱱᱮ, ᱟᱢ, ᱢᱟᱱᱮ, ᱪᱮᱫ ᱠᱚ ᱢᱮᱱᱟ, ᱟᱹᱭᱤᱱ ᱨᱮᱢ ᱯᱷᱟᱸᱥᱟᱜ ᱠᱟᱱ ᱜᱮᱭᱟ, ᱱᱚᱝᱠᱟᱱ ᱡᱤᱱᱤᱥ ᱠᱟᱱᱟ ᱥᱮ ᱱᱚᱣᱟ ᱫᱚ? ᱦᱮᱸ ᱛᱚ, ᱵᱟᱠᱷᱟᱡ ᱫᱚ ᱮᱠᱷᱚᱱ ᱱᱚᱰᱮ ᱠᱷᱚᱡ ᱯᱮ ᱵᱤᱫᱟᱹᱭ ᱠᱟᱫᱮᱭᱟ ᱠᱚᱫᱚᱜᱚᱲᱟ ᱟᱹᱛᱩ ᱨᱮ, ᱚᱸᱰᱮ ᱨᱮᱱ ᱢᱟᱹᱡᱷᱤ ᱠᱤᱢᱤᱱ ᱠᱟᱱᱟᱭ, ᱦᱮᱸ? ᱦᱮᱸ, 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 ᱛᱟᱦᱚᱞᱮ ᱮᱨᱯᱚᱨ ᱥᱟᱵ ᱠᱟᱜ ᱢᱮ ᱚᱸᱰᱮ ᱵᱟᱝ ᱠᱟᱴ ᱥᱤᱴ ᱠᱟᱛᱮ ᱡᱚᱠᱷᱚᱱ ᱱᱚᱰᱮ ᱟᱨᱚ ᱢᱤᱫ ᱡᱟᱭᱜᱟ ᱨᱮ ᱡᱟᱶᱟᱭᱚᱜ ᱠᱟᱱᱟ, ᱛᱟᱦᱚᱞᱮ ᱮᱠᱷᱚᱱ ᱩᱱᱤᱞ ᱵᱟᱹᱵᱩ ᱪᱮᱫ ᱞᱮᱠᱟ ᱠᱟᱛᱮ ᱥᱟᱢᱵᱲᱟᱣ ᱮᱫᱟ, ᱚᱱᱟ ᱫᱚ ᱟᱹᱨᱤ ᱨᱮᱱᱟᱜ ᱠᱟᱛᱷᱟ ᱫᱚ ᱵᱟᱭ ᱞᱟᱹᱭ ᱞᱮᱫᱟ, ᱦᱮᱸ? ᱦᱮᱸ, ᱪᱮᱫᱟᱜ ᱵᱟᱭ ᱞᱟᱹᱭ ᱞᱮᱫᱟ? ᱠᱟᱨᱚᱱ ᱦᱩᱭᱩᱜ ᱠᱟᱱᱟ, ᱟᱢᱨᱮᱱ ᱠᱩᱲᱤ ᱜᱤᱫᱽᱨᱟᱹ ᱫᱚᱢ ᱵᱤᱫᱟᱹᱭ ᱠᱟᱫᱮᱭᱟ, ᱮᱴᱟᱜ ᱢᱟᱹᱡᱷᱤ ᱨᱮᱱ ᱠᱤᱢᱤᱱ ᱠᱟᱫᱮᱭᱟᱢ, ᱦᱮᱸ? ᱦᱮᱸ᱾ ᱛᱟᱦᱞᱮ ᱚᱸᱰᱮ ᱟᱢᱟᱜ ᱫᱚ ᱱᱚᱰᱮ ᱫᱚ ᱪᱮᱫ ᱦᱚᱸ ᱫᱟᱭᱤᱛᱛᱚ ᱫᱚ ᱵᱟᱹᱱᱩᱜᱼᱟ᱾ ᱛᱟᱦᱞᱮ ᱚᱸᱰᱮ ᱨᱮᱱ ᱵᱟᱹᱦᱩ ᱠᱚ, ᱢᱟᱱᱮ, ᱚᱸᱰᱮ ᱨᱮᱱ ᱟᱢ ᱫᱚ ᱮᱢ ᱪᱟᱞ, ᱢᱟᱱᱮ, ᱵᱤᱠᱟ ᱜᱩᱨᱩ ᱱᱟᱛ ᱫᱮᱠᱷᱛᱮ ᱱᱟᱭ, ᱦᱮᱸ? ᱦᱮᱸ, ᱛᱟᱦᱞᱮ ᱮᱠᱷᱚᱱ ᱥᱟᱵ ᱠᱟᱜ ᱢᱮ, ᱦᱮᱸ, ᱛᱟᱦᱞᱮ ᱮᱠᱷᱚᱱ ᱚᱸᱰᱮ ᱠᱷᱚᱱ ᱛᱮᱦᱮᱧ ᱚᱸᱰᱮᱱᱟᱜ ᱠᱟᱴ ᱪᱷᱤᱴ ᱵᱟᱝ ᱠᱟᱛᱮ ᱜᱮ ᱟᱢᱨᱮᱱ ᱠᱩᱲᱤ ᱜᱤᱫᱽᱨᱟᱹ ᱟᱨᱚ ᱢᱤᱫᱴᱤᱡ ᱡᱟᱭᱜᱟ ᱨᱮ ᱡᱟᱶᱟᱭᱚᱜ ᱠᱟᱱᱟᱭ᱾ ᱦᱮᱸ, ᱦᱮᱸ᱾ ᱦᱟᱱᱟ ᱱᱚᱰᱮ ᱦᱚᱸ ᱥᱟᱵ ᱠᱟᱜ ᱢᱮ, ᱱᱚᱰᱮ ᱦᱚᱸ ᱚᱠᱟᱴᱟᱜ ᱵᱟᱭ ᱠᱩᱥᱤᱭᱟᱜᱼᱟ, ᱱᱚᱰᱮ ᱦᱚᱸ ᱵᱟᱝ ᱠᱟᱴ ᱪᱷᱤᱴ ᱠᱟᱛᱮ ᱟᱵᱟᱨ ᱚᱠᱟ ᱡᱟᱭᱜᱟ ᱨᱮᱪᱚᱭ ᱡᱟᱶᱟᱭᱚᱜ ᱛᱟᱢᱟ᱾ ᱦᱮᱸ, ᱦᱮᱸ, ᱦᱮᱸ᱾ ᱛᱟᱦᱞᱮ ᱟᱢᱟᱜ ᱡᱩᱫᱤ ᱥᱤᱠᱲᱤ ᱵᱟᱝ ᱛᱟᱦᱮᱱ ᱛᱟᱢᱟ, ᱥᱤᱠᱲᱤ ᱚᱱᱟ ᱞᱟᱹᱜᱤᱫ ᱵᱚᱱ ᱫᱚᱦᱚ ᱟᱠᱟᱜᱼᱟ᱾ ᱦᱮᱸ, ᱛᱟᱦᱞᱮ ᱱᱤᱛᱚᱜ ᱦᱩᱭᱩᱜ ᱠᱟᱱᱟ, ᱚᱸᱰᱮ ᱨᱮᱱ ᱢᱟᱹᱡᱷᱤ ᱵᱟᱵᱟ ᱵᱟᱲᱟᱭ ᱦᱚᱪᱚᱭ ᱫᱚᱨᱠᱟᱨ ᱠᱟᱱᱟ ᱡᱮ ᱟᱢᱨᱮᱱ ᱠᱤᱢᱤᱱ ᱢᱮ, ᱱᱚᱣᱟ ᱟᱞᱮ ᱟᱹᱛᱩ ᱨᱮᱜᱮ ᱟᱨᱚᱭ ᱫᱚᱦᱲᱟᱭᱮ ᱡᱟᱶᱟᱭ ᱫᱚᱦᱲᱟ ᱟᱠᱟᱱᱟ᱾ ᱛᱚ ᱚᱸᱰᱮ ᱫᱚ ᱦᱟᱸᱜ ᱠᱟᱴ ᱪᱷᱤᱴ ᱵᱟᱝ ᱦᱩᱭ ᱠᱟᱱᱟ᱾ ᱛᱟᱦᱞᱮ ᱚᱸᱰᱮ ᱫᱚ, ᱚᱸᱰᱮ ᱨᱮ ᱢᱟᱹᱡᱷᱤ ᱵᱟᱵᱟ ᱛᱮ ᱫᱩᱲᱩᱵ ᱠᱟᱛᱮᱫ ᱪᱤᱠᱟᱹᱜᱼᱟ? ᱩᱱᱤ ᱢᱟᱹᱡᱷᱤ ᱵᱟᱵᱟ ᱛᱩᱞᱩᱡ ᱫᱩᱲᱩᱵ ᱠᱟᱛᱮᱫ ᱱᱚᱰᱮ ᱟᱯᱮ ᱥᱩᱛᱟᱹᱱ ᱜᱚᱴᱮ ᱢᱟᱹᱡᱷᱤ ᱵᱟᱵᱟ ᱟᱨ ᱠᱚᱫᱚᱜᱚᱲᱟ ᱨᱮᱱ ᱢᱟᱹᱡᱷᱤ ᱵᱟᱵᱟ ᱫᱩᱲᱩᱵ ᱠᱟᱛᱮᱫ, ᱟᱫᱚ ᱩᱱ ᱥᱚᱢᱚᱭ ᱢᱮᱱᱟᱭ, "ᱛᱟᱦᱞᱮ ᱡᱮᱦᱮᱛᱩ ᱤᱧ ᱵᱟᱭ ᱠᱩᱥᱤᱭᱟᱫᱤᱧ ᱠᱷᱟᱱ, ᱛᱟᱦᱞᱮ ᱤᱧ ᱡᱟᱦᱟᱸ ᱛᱤᱱᱟᱹᱜ ᱠᱷᱚᱨᱚᱪ ᱟᱠᱟᱱ ᱛᱤᱧᱟᱹ ᱚᱱᱟ ᱮᱢ ᱠᱟᱛᱤᱧ ᱢᱮ, ᱟᱨ ᱟᱢᱨᱮᱱ ᱫᱚ ᱠᱩᱲᱤ ᱜᱤᱫᱽᱨᱟᱹ ᱡᱟᱦᱟᱸ ᱨᱮᱜᱮ ᱡᱟᱶᱟᱭᱚᱜ ᱛᱟᱢ᱾" ᱦᱳᱭ᱾ ᱦᱮᱸ, ᱱᱚᱣᱟ ᱛᱚ ᱠᱟᱛᱷᱟ ᱠᱟᱱᱟ᱾ ᱦᱮᱸ᱾ ᱟᱫᱚ ᱩᱱ ᱨᱮ ᱦᱟᱸᱜ ᱩᱱᱠᱩ ᱠᱚ ᱞᱟᱹᱭ ᱠᱮᱫᱟ, "ᱵᱟᱝ, ᱠᱚᱢᱚᱞ ᱫᱚ ᱫᱚᱢᱮ ᱟᱹᱭᱤᱱ ᱫᱟᱭ, ᱫᱚᱢᱮ ᱠᱟᱛᱷᱟᱭ ᱢᱮᱱᱫᱟ, ᱩᱱᱤᱭᱟᱜ ᱠᱟᱛᱷᱟ ᱫᱚ ᱵᱟᱵᱚᱱ ᱪᱟᱞᱟᱜᱼᱟ", ᱱᱚᱜᱼᱚ ᱱᱚᱝᱠᱟ ᱰᱤᱥᱤᱡᱮᱱ ᱠᱮᱫᱟ ᱠᱚ᱾ ᱟᱫᱚ ᱯᱚᱨᱮᱛᱮ ᱟᱨᱚ ᱠᱚ ᱪᱤᱱᱛᱟᱹ ᱠᱮᱫᱟ, ᱢᱮᱱᱫᱟ, "ᱵᱟᱵᱚᱱ ᱞᱟᱹᱭ ᱟᱠᱚᱣᱟ, ᱢᱟᱱᱮ ᱞᱟᱹᱭ ᱟᱠᱚ ᱜᱮᱭᱟᱵᱚᱱ᱾" ᱟᱨᱚ ᱢᱤᱫ ᱫᱷᱟᱣ ᱠᱚ ᱡᱟᱣᱨᱟᱭᱮᱱᱟ, ᱩᱱ ᱫᱩᱯᱲᱩᱵ ᱨᱮᱦᱚᱸ ᱤᱧᱤᱧ ᱛᱟᱦᱮᱸ ᱠᱟᱱᱟ, ᱛᱟᱦᱞᱮ ᱩᱱᱠᱩ ᱦᱮᱸ, ᱩᱱᱠᱩ ᱛᱟᱦᱞᱮ ᱤᱧ ᱠᱟᱛᱷᱟᱧ ᱨᱚᱲᱮᱫ ᱠᱷᱟᱱ ᱫᱚ ᱢᱟᱱᱮ ᱜᱟᱭᱮ ᱨᱮ ᱞᱟᱜᱟᱜ ᱠᱟᱱᱟ, ᱜᱟᱭᱮ ᱨᱮ ᱢᱚᱛᱚ ᱢᱟᱱᱮ ᱪᱮᱫ ᱞᱮᱠᱟ ᱞᱟᱜᱟᱜ ᱠᱟᱱᱟ, ᱱᱚᱜᱼᱚ ᱱᱟᱦᱟᱜ ᱢᱟᱱᱮ ᱪᱤᱱᱛᱟᱹᱭ ᱢᱮ ᱫᱟᱫᱟ᱾ ᱡᱚᱠᱷᱚᱱ ᱤᱧ ᱢᱮᱱᱫᱟ ᱚᱸᱰᱮ ᱞᱟᱹᱭ ᱟᱠᱚ ᱦᱩᱭᱩᱜᱼᱟ, ᱟᱨ ᱱᱩᱭ ᱢᱮᱱᱫᱟ ᱤᱧᱤᱧ ᱥᱟᱢᱵᱲᱟᱣᱟ, ᱟᱫᱚᱧ ᱢᱮᱱᱫᱟ ᱧᱮᱞ ᱢᱮ ᱫᱟᱫᱟ᱾ ᱟᱫᱚ ᱚᱱᱟ ᱫᱚ ᱟᱢ ᱫᱚ ᱪᱤᱠᱟᱹᱛᱮᱢ ᱥᱟᱢᱵᱲᱟᱣᱟ? ᱟᱢ ᱛᱚ ᱠᱩᱲᱤ ᱜᱤᱫᱽᱨᱟᱹ ᱨᱮᱱ ᱜᱟᱨᱡᱮᱱ ᱠᱟᱱᱟᱢ, ᱛᱟᱦᱞᱮ ᱟᱢᱮᱢ ᱥᱟᱢᱵᱲᱟᱣ ᱠᱷᱟᱱ ᱫᱚ ᱟᱢ ᱚᱱᱟ ᱱᱚᱣᱟ ᱜᱷᱚᱴᱚᱱᱟ ᱞᱟᱦᱟ ᱨᱮᱜᱮ ᱛᱚᱢ ᱥᱟᱢᱵᱲᱟᱣ ᱫᱚᱦᱚ ᱠᱟᱜ ᱠᱮᱭᱟ, ᱚᱸᱰᱮ ᱟᱢᱨᱮᱱ ᱠᱩᱲᱤ ᱜᱤᱫᱽᱨᱟᱹ ᱵᱟᱢ ᱡᱟᱶᱟᱭ ᱠᱮᱭᱟ ᱠᱚᱫᱚᱜᱚᱲᱟ ᱨᱮ᱾ ᱚᱱᱟ ᱟᱢ ᱫᱚ ᱚᱠᱟᱴᱟᱢ ᱥᱟᱢᱵᱲᱟᱣ ᱫᱟᱲᱮᱭᱟᱜᱼᱟ? ᱠᱚᱫᱚᱜᱚᱲᱟ ᱨᱮᱱᱟᱜ ᱜᱮᱢ ᱥᱟᱢᱵᱲᱟᱣ ᱫᱟᱲᱮᱭᱟᱜᱼᱟ, ᱱᱚᱣᱟ ᱫᱚ ᱪᱤᱠᱟᱹᱛᱮᱢ ᱥᱟᱢᱵᱲᱟᱣ ᱫᱟᱲᱮᱭᱟᱜᱼᱟ? ᱟᱫᱚ ᱱᱚᱣᱟ ᱫᱚ ᱛᱟᱦᱞᱮ ᱩᱠᱩᱨᱮᱢ ᱥᱟᱢᱵᱲᱟᱣ ᱫᱟᱲᱮᱭᱟᱜᱼᱟ? ᱟᱢᱨᱮᱱ ᱠᱩᱲᱤ ᱜᱤᱫᱽᱨᱟᱹ ᱠᱚᱫᱚᱜᱚᱰᱟ ᱨᱮ ᱡᱟᱶᱟᱭ ᱠᱟᱛᱮ ᱟᱨ ᱟᱹᱛᱩ ᱨᱮᱜᱮ ᱡᱟᱶᱟᱭᱚᱜ ᱠᱟᱱ ᱛᱟᱢᱟ, ᱛᱟᱦᱞᱮ ᱱᱚᱣᱟ ᱫᱚ ᱥᱟᱢᱵᱲᱟᱣ ᱠᱮᱫᱟᱢ? ᱛᱟᱦᱞᱮ? ᱟᱫᱚ ᱱᱚᱜᱼᱚ ᱱᱚᱣᱟ ᱡᱤᱱᱤᱥ ᱜᱮ ᱤᱧ ᱢᱮᱛᱟᱣ ᱠᱟᱱᱟ, ᱱᱚᱣᱟ ᱠᱚ ᱡᱤᱱᱤᱥ ᱫᱚ ᱵᱷᱩᱞ ᱦᱩᱭᱩᱜ ᱠᱟᱱ ᱛᱟᱵᱚᱱᱟ᱾ ᱟᱫᱚ ᱩᱱ ᱨᱮᱠᱚ ᱢᱮᱱᱫᱟ, "ᱵᱟ, ᱠᱚᱢᱚᱞ ᱵᱟᱹᱵᱩ ᱫᱚᱢᱮ ᱟᱹᱭᱤᱱ ᱚᱛᱟᱭ ᱫᱟ᱾" ᱟᱹᱭᱤᱱ ᱫᱚ ᱵᱟᱝ ᱠᱟᱱᱟ, ᱢᱮᱱᱫᱟ ᱥᱮᱨᱣᱟ ᱨᱮᱱᱟᱜ ᱠᱟᱱ ᱜᱮᱭᱟ᱾ ᱟᱯᱮ ᱩᱭᱦᱟᱹᱨ ᱠᱟᱛᱮ ᱵᱮᱥ ᱪᱮᱦᱨᱟ ᱟᱫᱚ ᱵᱚᱭᱦᱟ, ᱛᱟᱦᱞᱮ ᱞᱟᱥᱴ ᱚᱵᱫᱤ ᱪᱤᱠᱟᱹ ᱠᱮᱫᱟ ᱠᱚ? ᱟᱫᱚ ᱚᱱᱟ ᱱᱤᱛᱚᱝ ᱟᱫ ᱜᱮᱡᱟᱲᱟ ᱜᱮ ᱢᱮᱱᱟᱜᱼᱟ᱾ ᱦᱮᱸ᱾ ᱟᱫ ᱜᱮᱡᱟᱲᱟ ᱜᱮ, ᱚᱸᱰᱮ ᱫᱩᱯᱲᱩᱵ ᱨᱤᱧ ᱛᱟᱦᱮᱸ ᱠᱟᱱᱟ, ᱫᱩᱯᱲᱩᱵ ᱦᱮᱡ ᱠᱟᱛᱮ ᱟᱫᱚ ᱛᱟᱦᱞᱮ ᱚᱱᱤᱞ ᱵᱟᱹᱵᱩ ᱜᱮ ᱥᱟᱢᱵᱲᱟᱣ ᱠᱟᱛᱮ ᱫᱚᱦᱚ ᱠᱟᱫᱟᱭ ᱥᱮ ᱪᱮᱫ? ᱱᱤᱛᱚᱝ ᱫᱚ ᱚᱱᱤᱞ ᱵᱟᱹᱵᱩ ᱜᱮ ᱥᱟᱢᱵᱲᱟᱣ ᱠᱟᱛᱮ ᱫᱚᱦᱚ ᱠᱟᱫᱟᱭ, ᱱᱤᱛᱚᱝ ᱫᱚ ᱪᱮᱫ ᱦᱚᱸ ᱵᱟᱝ ᱦᱩᱭᱩᱜ ᱠᱟᱱᱟ᱾ ᱦᱟᱱᱛᱮ ᱟᱫᱚ ᱦᱟᱱᱠᱩ ᱠᱚᱫᱚᱜᱚᱰᱟ ᱨᱮᱱ ᱢᱟᱹᱡᱷᱤ ᱵᱟᱵᱟ ᱱᱚᱰᱮ ᱵᱟᱠᱚ ᱟᱹᱯᱤᱞ ᱮᱫᱟ ᱡᱮ ᱛᱟᱦᱞᱮ ᱟᱞᱮᱭᱟᱜ ᱫᱚ ᱠᱷᱚᱨᱚᱪ ᱟᱠᱟᱱ ᱫᱚ, ᱟᱞᱮ ᱫᱚᱯᱮ ᱠᱷᱚᱨᱚᱪ ᱠᱟᱜ ᱞᱮ ᱫᱚ᱾ ᱦᱮᱸ᱾ ᱟᱫᱚ ᱠᱟᱛᱷᱟ ᱫᱚ ᱟᱸᱡᱚᱢ ᱛᱟᱞᱟᱝ ᱢᱮ, ᱢᱟᱱᱮ ᱞᱟᱹᱭ ᱜᱮ ᱵᱟᱭ ᱥᱮᱱ ᱦᱚᱪᱚ ᱟᱠᱟᱫ ᱠᱚᱣᱟ᱾ ᱩᱱᱠᱩ ᱢᱟᱱᱮ ᱪᱮᱛᱟᱱ ᱪᱮᱛᱟᱱ ᱫᱚᱠᱚ ᱟᱸᱡᱚᱢ ᱠᱟᱫᱟ ᱡᱮ ᱟᱞᱮ ᱨᱮᱱ ᱵᱟᱹᱦᱩ ᱜᱤᱫᱽᱨᱟᱹ ᱫᱚᱭ ᱡᱟᱶᱟᱭ ᱠᱟᱱᱟ, ᱠᱤᱱᱛᱩ ᱟᱞᱮ ᱱᱚᱰᱮ ᱨᱮᱱ ᱟᱹᱛᱩ ᱨᱮᱱ ᱦᱚᱲ ᱞᱟᱹᱞᱟᱹᱭ ᱵᱟᱭ ᱥᱮᱱ ᱦᱚᱪᱚ ᱟᱠᱟᱫ ᱠᱚᱣᱟ᱾ ᱠᱟᱛᱷᱟ ᱫᱚ ᱦᱩᱭᱩᱜ ᱠᱟᱱᱟ, ᱵᱟᱢ ᱞᱟᱹᱭ ᱟᱭ ᱠᱷᱟᱡ ᱫᱚ ᱩᱱᱤ ᱫᱚ ᱪᱮᱫᱟᱜ ᱮ ᱦᱤᱡᱩᱜᱼᱟ ᱚᱸᱰᱮ ᱫᱚ? ᱦᱮᱸ, ᱛᱚ ᱵᱟᱠᱷᱟᱡ ᱫᱚ ᱮᱨᱯᱚᱨ ᱟᱢ ᱠᱟᱱᱟᱢ ᱜᱟᱨᱡᱮᱱ, ᱠᱩᱲᱤ ᱜᱤᱫᱽᱨᱟᱹ ᱨᱮᱱ ᱜᱟᱨᱡᱮᱱ, ᱮᱨᱯᱚᱨ ᱟᱢ ᱵᱟᱢ ᱵᱤᱫᱟᱹᱭᱮᱭᱟ, ᱵᱤᱫᱟᱹᱭᱮᱭᱟᱢ, ᱟᱫᱚ ᱩᱱ ᱥᱚᱢᱚᱭ ᱛᱚ ᱨᱟᱡᱚᱱ ᱵᱟᱡᱚᱱ ᱠᱟᱛᱮ ᱜᱮᱢ ᱵᱤᱫᱟᱹᱭ ᱠᱟᱫᱮᱭᱟ ᱥᱮ? ᱦᱮᱸ, ᱟᱫᱚ ᱛᱟᱦᱞᱮ ᱱᱤᱛᱚᱜ ᱡᱩᱫᱤ ᱟᱢᱨᱮᱱ ᱠᱩᱲᱤ ᱜᱤᱫᱽᱨᱟᱹ ᱚᱲᱟᱜ ᱨᱮᱢ ᱵᱟᱸᱫᱮ ᱠᱮᱭᱟ ᱥᱮ ᱟᱨᱚᱢ ᱡᱟᱶᱟᱭᱟ 10 ᱴᱷᱮᱡ, ᱚᱱᱟ ᱫᱚ ᱟᱢᱟᱜ ᱵᱮᱠᱛᱤᱜᱚᱛᱚ ᱵᱮᱯᱟᱨ ᱜᱟᱨᱡᱮᱱ ᱞᱮᱠᱟᱛᱮ᱾ ᱦᱮᱸ, ᱦᱮᱸ, ᱦᱮᱸ᱾ ᱟᱫᱚ ᱱᱚᱣᱟ ᱠᱚᱫᱚ ᱩᱱᱤ ᱫᱟᱫᱟ ᱡᱟᱦᱟᱸᱭ ᱠᱟᱹᱢᱤ ᱠᱟᱫᱟ, ᱱᱚᱣᱟ ᱫᱚ ᱴᱷᱤᱠ ᱫᱚ ᱵᱟᱝ ᱠᱟᱱᱟ᱾ ᱦᱮᱸ᱾ ᱵᱟᱝ, ᱵᱟᱝ᱾ ᱦᱮᱸ, ᱠᱟᱨᱚᱱ ᱦᱩᱭᱩᱜ ᱠᱟᱱᱟ, ᱟᱢ ᱫᱚ ᱪᱮᱫ ᱮᱢ ᱥᱟᱢᱵᱲᱟᱣᱟ? ᱟᱢ ᱫᱚ ᱠᱩᱲᱤ ᱜᱤᱫᱽᱨᱟᱹᱢ ᱟᱹᱠᱷᱨᱤᱧ ᱠᱟᱫᱮᱭᱟ᱾ ᱦᱮᱸ, ᱟᱨ ᱩᱱᱤ ᱟᱹᱠᱷᱨᱤᱧ ᱠᱟᱛᱮ ᱟᱨᱚᱭ ᱟᱹᱠᱷᱨᱤᱧᱚᱜ ᱠᱟᱱᱟ ᱟᱡᱛᱮ᱾ ᱦᱮᱸ, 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 ᱛᱟᱦᱞᱮ ᱟᱢ ᱫᱚ ᱥᱚᱢᱟᱡᱽ ᱨᱮᱫᱚ ᱪᱮᱫ ᱠᱚ ᱢᱮᱛᱟᱢᱟ? ᱛᱟᱦᱞᱮ ᱟᱢᱨᱮᱱ ᱠᱩᱲᱤ ᱜᱤᱫᱽᱨᱟᱹ ᱫᱚ ᱟᱢᱜᱮ ᱯᱷᱳᱭ ᱫᱚᱢ ᱟᱲᱟᱜ ᱟᱹᱜᱩ ᱠᱟᱫᱮᱭᱟ ᱱᱚᱝᱠᱟ᱾ ᱦᱮᱸ, ᱦᱮᱸ᱾ ᱦᱮᱸ? ᱦᱮᱸ, ᱟᱫᱚ ᱩᱱᱨᱮ ᱤᱧᱤᱧ ᱞᱟᱹᱭ ᱠᱮᱜᱼᱟ ᱡᱮ ᱟᱵᱚ ᱧᱮᱞ ᱯᱮ, ᱢᱟᱱᱮ ᱡᱮᱦᱮᱛᱩ ᱟᱵᱚ ᱥᱟᱶᱛᱟ ᱨᱮᱱᱟᱜ ᱟᱹᱱ ᱟᱹᱨᱤ ᱢᱮᱱᱟᱜ ᱟᱠᱟᱫᱟ, ᱢᱤᱫᱴᱟᱝ ᱯᱷᱚᱭᱥᱟᱞᱟ ᱱᱤᱨᱵᱷᱚᱨ ᱵᱚᱱ ᱟᱬᱜᱚᱭᱟ, ᱠᱤᱱᱛᱩ ᱚᱸᱰᱮ ᱫᱚ ᱞᱟᱹᱞᱟᱹᱭ ᱞᱟᱜᱟᱜ ᱜᱮᱭᱟ᱾ ᱟᱫᱚ ᱱᱩᱠᱩ ᱠᱚ ᱞᱟᱹᱭᱫᱟ ᱵᱟᱝ ᱞᱟᱜᱟᱜᱼᱟ, ᱵᱟᱝ ᱪᱟᱞᱟᱜ ᱦᱩᱭᱩᱜᱼᱟ᱾ ᱛᱟᱦᱚᱞᱮ ᱯᱚᱨᱮᱛᱮ ᱩᱱ ᱫᱚ ᱯᱚᱨᱮ ᱫᱚ ᱤᱧᱟᱹᱜ ᱠᱟᱛᱷᱟ ᱜᱮᱠᱚ ᱥᱟᱭ ᱮᱫᱟ, ᱢᱮᱱ ᱫᱟᱠᱚ ᱵᱟᱭᱟ ᱠᱚᱢᱚᱞ ᱵᱟᱹᱵᱩᱭ ᱞᱟᱹᱭ ᱠᱮᱫᱟ, ᱚᱱᱟ ᱠᱟᱛᱷᱟ ᱛᱮᱜᱮ ᱵᱚᱱ ᱱᱚᱣᱟ ᱠᱟᱛᱷᱟ ᱫᱚ ᱡᱟᱦᱟᱸ ᱥᱟᱹᱨᱤ ᱠᱟᱱᱟ ᱵᱚᱭᱦᱟ, ᱢᱤᱫᱴᱤᱡ ᱵᱚᱠᱟ ᱦᱚᱲ ᱩᱨᱩᱢ ᱠᱟᱛᱮ ᱧᱮᱞ ᱠᱟᱛᱮ ᱞᱟᱹᱭ ᱫᱟᱲᱮᱭᱟᱜᱼᱟ, ᱱᱚᱣᱟ ᱫᱚ ᱥᱟᱹᱨᱤ ᱠᱟᱱᱟ, ᱮᱲᱮ ᱫᱚ ᱵᱟᱝ ᱠᱟᱱᱟ᱾ ᱛᱟᱦᱚᱞᱮ ᱱᱚᱣᱟ ᱫᱚ ᱠᱟᱬᱟᱭ ᱞᱮᱠᱟᱢ ᱨᱚᱲᱮᱫ ᱫᱚ᱾ ᱦᱮᱸ, ᱚᱱᱟ ᱫᱚ ᱵᱟᱝ, ᱢᱤᱫᱴᱤᱡ ᱵᱟᱝ ᱚᱞᱚᱜ ᱯᱟᱲᱦᱟᱣ ᱦᱚᱲ ᱦᱚᱸᱭ ᱞᱟᱹᱭᱟ᱾ ᱦᱮᱸ, ᱦᱮᱸ᱾ ᱦᱮᱸ᱾ ᱟᱫᱚ ᱢᱚᱱᱮ ᱠᱟᱜ ᱢᱮ, ᱟᱢ ᱡᱩᱫᱤ, ᱢᱟᱱᱮ, ᱵᱟᱹᱴᱤ ᱵᱟᱹᱴᱤ ᱯᱟᱹᱣᱨᱟᱹ ᱥᱚᱞᱚᱝ ᱠᱟᱛᱮ, ᱵᱚᱛᱚᱞ ᱵᱚᱛᱚᱞ ᱯᱟᱹᱣᱨᱟᱹ ᱥᱚᱞᱚᱝ ᱠᱟᱛᱮ ᱢᱮᱱᱟ, "ᱤᱧ ᱜᱮ ᱮᱲᱮ ᱡᱚᱛᱚ ᱡᱟᱱᱛᱟᱣᱟᱱ ᱠᱟᱹᱱᱟᱹᱧ ᱵᱤᱥᱥᱚ ᱨᱮ", ᱚᱱᱟ ᱫᱚ ᱦᱩᱭᱩᱜᱼᱟ? ᱦᱮᱸ, ᱟᱨ ᱚᱱᱟᱛᱮ ᱤᱧ ᱫᱚ, ᱚᱱᱟᱛᱮ ᱥᱚᱡᱷᱮ ᱤᱧ ᱫᱩᱧ ᱢᱮᱛᱟ ᱫᱮᱭᱟ, ᱢᱮᱛᱟᱭ ᱠᱟᱹᱱᱟᱹᱧ, "ᱫᱮᱠ, ᱧᱮᱞ ᱢᱮ, ᱢᱟᱹᱡᱷᱤ ᱦᱟᱲᱟᱢ ᱠᱟᱛᱮ ᱫᱚ ᱠᱳᱱᱳ ᱢᱟᱹᱱ ᱵᱟᱹᱱᱩᱜ ᱟᱠᱟᱫ ᱛᱟᱢᱟ, ᱵᱩᱡᱽ ᱫᱟᱢ? ᱟᱢ ᱥᱮᱨᱣᱟ ᱨᱮᱱᱟᱜ ᱡᱚᱛᱚ ᱟᱢᱮᱢ, ᱢᱟᱱᱮ, ᱰᱩᱵᱩᱡ ᱮᱫᱟᱢ, ᱠᱟᱛᱷᱟ ᱫᱚ ᱱᱤᱭᱟᱹ ᱦᱩᱭᱩᱜ ᱠᱟᱱᱟ, ᱡᱚᱛᱚ ᱟᱢ ᱜᱮᱢ, ᱟᱢ ᱱᱤᱡᱮ ᱛᱮᱜᱮᱢ ᱦᱮᱡ ᱚ, ᱟᱨ ᱤᱭᱟᱹ ᱵᱚᱭᱦᱟ, ᱟᱯᱮ 22 ᱥᱟᱞ ᱨᱤᱧ ᱪᱟᱞᱟᱣ ᱞᱮᱱᱟ, ᱟᱯᱮ ᱚᱱᱟ ᱠᱚᱨᱮᱧ ᱥᱟᱨᱵᱷᱮ ᱟᱹᱜᱩ ᱞᱮᱫᱟ, ᱱᱚᱣᱟ ᱯᱤ ᱮ ᱵᱩᱱᱤᱭᱟ ᱥᱟᱱᱛᱟᱲ ᱢᱮᱰᱤᱥᱤᱱ ᱚᱲᱟᱜ ᱚᱲᱟᱜ᱾ ᱟᱪᱪᱷᱟ, ᱚᱸᱰᱮ ᱢᱟᱹᱡᱷᱤ ᱛᱷᱟᱱ ᱡᱟᱦᱟᱸ ᱯᱮ ᱵᱮᱱᱟᱣ ᱞᱮᱫᱟ, ᱢᱤᱫ ᱰᱟᱸᱰᱟ ᱥᱩᱠᱨᱤ ᱠᱚ ᱜᱟᱰᱟ ᱟᱠᱟᱫ ᱛᱟᱦᱮᱱᱟ, ᱱᱮᱛᱟᱨ ᱫᱚᱯᱮ ᱴᱷᱤᱠ ᱠᱮᱫᱟ ᱥᱮ ᱵᱟᱝ? ᱮ ᱫᱟᱫᱟ, ᱚᱱᱮ ᱚᱱᱟ ᱠᱟᱛᱷᱟ, ᱚᱱᱟ ᱠᱟᱛᱷᱟ ᱤᱧ ᱢᱮᱱ ᱠᱷᱟᱹᱛᱤᱨ ᱛᱮ ᱤᱧ ᱠᱚ ᱡᱷᱩᱠᱟᱹᱣ ᱫᱤᱧ ᱛᱟᱦᱮᱱᱟ᱾ ᱚᱱᱟ ᱯᱚᱨᱮ ᱛᱮ ᱱᱚᱰᱮᱧ ᱨᱟᱠᱟᱵ ᱦᱚᱪᱚ ᱟᱠᱟᱫ, ᱱᱚᱰᱮ ᱢᱟᱹᱡᱷᱤ ᱦᱟᱲᱟᱢ ᱚᱱᱟ ᱡᱟᱦᱟᱸ ᱩᱱᱤᱞ ᱥᱚᱨᱮᱱᱟᱜ ᱚᱱᱟ ᱢᱤᱫᱴᱟᱝ ᱦᱚᱯᱚᱱ ᱦᱚᱯᱚᱱ ᱠᱷᱟᱯᱨᱟ ᱚᱲᱟᱜ ᱵᱟᱝ ᱢᱮᱱᱟᱜᱼᱟ? ᱦᱮᱸ, ᱦᱮᱸ᱾ ᱦᱮᱸ, ᱚᱸᱰᱮᱧ ᱨᱟᱠᱟᱵ ᱦᱚᱪᱚ ᱟᱠᱟᱫ ᱠᱚᱣᱟ᱾ ᱢᱮᱛᱟ ᱠᱚ, ᱧᱮᱞ ᱯᱮ ᱡᱮ ᱱᱚᱣᱟ ᱫᱤᱥᱚᱢ ᱤᱧ ᱫᱟᱬᱟᱱ ᱠᱟᱱᱟ ᱥᱮ ᱫᱤᱥᱚᱢ ᱨᱮ ᱟᱹᱨᱤᱪᱟᱹᱞᱤᱧ ᱧᱮᱞ ᱮᱫᱟ, ᱠᱤᱱᱛᱩ ᱧᱮᱞ ᱯᱮ, ᱥᱟᱱᱛᱟᱲ ᱟᱵᱚ ᱥᱚᱢᱟᱡᱽ ᱨᱮ ᱵᱟᱹᱧ ᱫᱩᱲᱩᱵ ᱛᱤᱸᱜᱩ ᱟᱠᱟᱱ ᱨᱮᱦᱚᱸ, ᱠᱤᱱᱛᱩ ᱡᱚᱛᱚ ᱤᱧ ᱧᱮᱞ ᱫᱟᱲᱮᱭᱟᱜ ᱠᱟᱱᱟ ᱯᱚᱡᱤᱥᱚᱱ ᱛᱮ, ᱱᱚᱣᱟ ᱪᱮᱫ ᱞᱮᱠᱟᱜ ᱠᱟᱱᱟ ᱢᱮᱱᱛᱮ, ᱵᱩᱡᱷᱟᱹᱣ ᱫᱟᱯᱮ? ᱛᱟᱦᱞᱮ ᱱᱚᱰᱮ ᱫᱚ ᱟᱵᱚᱣᱟᱜ ᱫᱚ ᱤᱭᱟᱹ ᱠᱟᱱ ᱛᱟᱵᱚᱱᱟ, ᱱᱚᱣᱟ ᱫᱚ ᱯᱩᱨᱟᱹ ᱤᱭᱟᱹ ᱢᱤᱫ ᱰᱟᱸᱰᱟ ᱵᱚᱭᱦᱟ, ᱢᱤᱫ ᱰᱟᱸᱰᱟ ᱥᱩᱠᱨᱤ ᱠᱚ ᱜᱟᱰᱟ ᱟᱠᱟᱫᱟ ᱟᱨ ᱵᱩᱨᱩᱢ ᱠᱟᱱᱟ ᱠᱚ᱾ ᱟᱫᱚᱧ ᱢᱮᱱᱫᱟ, ᱩᱱᱠᱩ ᱥᱩᱠᱨᱤ ᱜᱮ ᱢᱟᱹᱡᱷᱤ ᱵᱟᱵᱟ ᱫᱚ ᱠᱟᱱᱟ ᱠᱚ᱾ ᱦᱮᱸ, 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 ᱦᱮᱸ᱾ ᱟᱫᱚ ᱪᱮᱫᱟᱜ ᱟᱫᱚ ᱵᱟᱠᱷᱟᱡ ᱵᱟᱭ ᱢᱮᱱᱟ ᱥᱟᱞᱠᱷᱟᱱ ᱢᱩᱨᱢᱩ ᱜᱚᱢᱠᱮ ᱫᱚ ᱱᱩᱠᱩ ᱫᱚ ᱥᱮᱛᱟ ᱥᱩᱠᱨᱤ ᱠᱟᱱᱟ ᱠᱚ? ᱦᱮᱸ᱾ ᱤᱧ ᱢᱮᱱ, ᱚᱱᱟᱧ ᱪᱷᱚᱵᱤ ᱟᱹᱜᱩ ᱞᱮᱫ ᱛᱟᱯᱮᱭᱟ, ᱵᱩᱡᱽ ᱫᱟᱢ, ᱦᱮᱸ? ᱟᱫᱚ 22 ᱥᱟᱞ ᱚᱱᱟ ᱠᱚᱨᱮ ᱥᱟᱨᱵᱷᱮᱧ ᱪᱟᱞᱟᱣ ᱞᱮᱱᱟ, ᱟᱫᱚ ᱢᱤᱫ ᱰᱟᱸᱰᱟ ᱥᱩᱠᱨᱤ ᱠᱚ ᱜᱟᱰᱟ ᱟᱠᱟᱫ ᱛᱟᱯᱮᱭᱟ ᱢᱟᱹᱡᱷᱤ ᱛᱷᱟᱱ᱾ ᱟᱨ ᱪᱮᱛᱟᱱ ᱥᱮᱫ ᱤᱯᱤᱞ ᱠᱚ ᱧᱮᱞᱚᱜ ᱠᱟᱱᱟ, ᱪᱟᱸᱫᱚ ᱵᱮᱲᱟ ᱦᱚᱸᱠᱚ ᱧᱮᱞᱚᱜ ᱠᱟᱱ ᱜᱮᱭᱟ᱾ ᱵᱩᱡᱽ ᱫᱟᱢ? ᱱᱤᱭᱟᱹ ᱵᱟᱨ ᱫᱚ ᱯᱳᱞ ᱠᱷᱩᱱᱴᱤ ᱟᱹᱜᱩ ᱦᱩᱭ ᱠᱟᱱᱟ, ᱟᱨ ᱚᱱᱮ ᱡᱟᱦᱟᱸ ᱡᱟᱦᱮᱨ ᱫᱟᱨᱮ ᱨᱮᱱᱟᱜ ᱤᱭᱟᱹ ᱜᱮ, ᱠᱟᱴ ᱜᱮ ᱛᱟᱦᱮᱸ ᱠᱟᱱᱟ, ᱚᱱᱟ ᱜᱮᱞᱮ ᱞᱟᱜᱟᱣ ᱠᱮᱜᱼᱟ ᱞᱮ ᱟᱨ ᱮᱰᱵᱮᱥᱴᱟᱨ ᱞᱟᱜᱟᱣ ᱦᱩᱭ ᱠᱟᱱᱟ᱾ ᱛᱟᱦᱞᱮ ᱠᱟᱹᱴᱤᱡ ᱯᱮ ᱥᱚᱝᱥᱠᱟᱨ ᱠᱟᱫᱟ᱾ ᱢᱟᱱᱮ ᱤᱧ ᱚᱱᱟ ᱫᱩᱲᱩᱵ ᱛᱤᱸᱜᱩ ᱡᱩᱫᱤᱧ ᱫᱩᱲᱩᱵᱼᱟ, ᱛᱟᱦᱞᱮ ᱠᱟᱛᱷᱟ ᱫᱚ ᱵᱟᱝ ᱠᱚ ᱨᱚᱲᱟ᱾ ᱟᱫᱚ ᱚᱱᱮ ᱚᱱᱠᱟ ᱠᱚ ᱨᱟᱹᱜᱤ, ᱢᱮᱱᱟᱠᱚ, ᱢᱟᱱᱮ, ᱠᱚᱢᱚᱞ ᱵᱟᱹᱵᱩ ᱫᱚ ᱩᱱᱤ ᱫᱚ ᱵᱟᱭᱨᱮ ᱨᱮ ᱛᱟᱦᱮᱱᱟᱭ᱾ ᱟᱸᱡᱚᱢ ᱢᱮ, ᱟᱛᱳ ᱨᱮᱱ ᱫᱚ ᱫᱚᱢᱮ ᱟᱞᱚᱢ ᱜᱟᱭᱤᱰ ᱠᱚᱣᱟ, ᱟᱢ ᱫᱚ ᱴᱟᱠᱟ ᱨᱳᱡᱽᱜᱟᱨ ᱯᱟᱹᱴᱤ, ᱴᱟᱠᱟ ᱨᱳᱡᱽᱜᱟᱨ ᱢᱮ ᱟᱨ ᱵᱤᱞᱰᱤᱝ ᱢᱮ, ᱟᱢᱨᱮᱱ ᱜᱤᱫᱽᱨᱟᱹ ᱠᱚ ᱥᱟᱢᱴᱟᱣ ᱠᱚᱢ, ᱵᱟᱠᱷᱟᱱ ᱤᱧ ᱞᱮᱠᱟ ᱠᱚ ᱠᱷᱟᱹᱥᱤ ᱢᱮᱭᱟ, ᱵᱩᱡᱽ ᱫᱟᱢ᱾ ᱟᱢ ᱫᱚ ᱵᱟᱝ? ᱤᱧ ᱮᱲᱮ ᱟᱛᱳ ᱨᱮ ᱰᱟᱝᱨᱤ ᱠᱟᱲᱟ ᱠᱷᱚᱱ ᱵᱮᱥᱤ ᱠᱚ ᱠᱷᱟᱹᱥᱤ ᱠᱤᱫᱤᱧᱟ, ᱵᱩᱡᱽ ᱫᱟᱢ᱾ ᱦᱮᱸ᱾ ᱟᱫᱚ ᱚᱱᱟᱛᱮ ᱟᱛᱳ ᱠᱚᱨᱮᱱ ᱫᱚ ᱟᱫᱚ ᱵᱟᱹᱧ ᱵᱩᱡᱷᱟᱹᱣ ᱠᱚᱣᱟ, ᱩᱱᱠᱩ ᱯᱚᱱᱰᱤᱛ ᱠᱟᱛᱮ ᱠᱚ ᱡᱚᱱᱢᱚ ᱟᱠᱟᱱᱟ, ᱵᱩᱡᱽ ᱫᱟᱢ᱾ ᱩᱱᱤ ᱡᱟᱦᱟᱸ ᱞᱮᱠᱟ ᱠᱟᱛᱮ ᱤᱭᱟᱹ, ᱟᱞᱮ ᱡᱟᱦᱮᱨ ᱫᱟᱨᱮ ᱠᱚ ᱩᱞᱴᱟᱹᱜ ᱠᱟᱱ ᱛᱟᱦᱮᱱᱟ, ᱚᱱᱟ ᱠᱚᱨᱮ ᱜᱤᱫᱽᱨᱟᱹ ᱯᱷᱨᱤ ᱛᱤᱧ ᱯᱟᱲᱦᱟᱜ ᱠᱚ ᱛᱟᱦᱮᱱᱟ, ᱚᱱᱟ ᱠᱚᱨᱮ ᱞᱮ ᱮᱢ ᱮᱫᱟ᱾ ᱢᱮᱱᱫᱟ, "ᱡᱚᱛᱚᱭ ᱢᱟᱨᱟᱣ ᱠᱮᱫᱟᱭ ᱱᱩᱭ᱾" ᱟᱫᱚ ᱚᱱᱟᱛᱮ ᱱᱮᱛᱟᱨ ᱢᱟᱨᱟᱣ ᱜᱮ ᱵᱟᱹᱧ ᱢᱟᱨᱟᱣ ᱛᱟᱠᱚᱣᱟ ᱟᱨ ᱩᱱᱠᱩ ᱛᱩᱞᱩᱡ ᱥᱟᱹᱜᱟᱹᱭ ᱦᱚᱸ ᱵᱟᱹᱧ ᱫᱚᱦᱚ ᱠᱟᱫᱟ, ᱵᱩᱡᱽ ᱫᱟᱢ᱾ ᱟᱪᱪᱷᱟ, ᱴᱷᱤᱠ, ᱴᱷᱤᱠ᱾ ᱦᱮᱸ, ᱟᱫᱚ ᱫᱚᱢᱮᱢ ᱵᱩᱡᱷᱟᱹᱣ ᱞᱮᱠᱚ ᱠᱷᱟᱱ, ᱟᱢᱟᱜ ᱡᱚᱢ ᱡᱚᱢ ᱛᱮ ᱡᱩᱫᱤᱢ ᱵᱩᱡᱷᱟᱹᱣ ᱠᱚᱣᱟ, ᱵᱮᱛᱚᱱ ᱢᱟ ᱵᱟᱠᱚ ᱮᱢᱟᱢᱟ, ᱟᱫᱚ ᱥᱟᱞᱟ ᱫᱩᱥᱤ ᱜᱮᱢ ᱦᱩᱭᱩᱜᱼᱟ, ᱵᱩᱡᱽ ᱫᱟᱢ᱾ ᱫᱩᱥᱤ ᱜᱮ ᱦᱩᱭᱩᱜᱼᱟ, ᱵᱟᱝ? ᱤᱧ ᱚᱱᱟᱛᱮ ᱟᱞᱮ ᱡᱟᱱᱟᱢ ᱟᱹᱛᱩ ᱠᱚᱨᱮ ᱵᱟᱹᱧ ᱵᱩᱡᱷᱟᱹᱣ ᱵᱟᱲᱟ ᱠᱚᱣᱟ᱾ ᱵᱩᱡᱽ ᱫᱟᱢ? ᱡᱟᱱᱟᱢ ᱟᱹᱛᱩ ᱨᱮᱱ ᱢᱟ ᱱᱤᱛᱚᱜ ᱢᱟ ᱵᱩᱡᱷᱟᱹᱣ ᱵᱟᱹᱧ ᱵᱩᱡᱷᱟᱹᱣ ᱠᱚᱣᱟ᱾ ᱡᱚᱛᱚᱧ ᱯᱚᱱᱰᱤᱛ ᱦᱚᱴᱚ ᱟᱠᱟᱫ ᱠᱚᱣᱟ, ᱵᱩᱡᱽ ᱫᱟᱢ? ᱡᱚᱛᱚ? ᱦᱮᱸ᱾ ᱟᱨ ᱚᱱᱮ ᱯᱚᱱᱰᱤᱛ ᱦᱚᱴᱚ ᱟᱠᱟᱫ ᱠᱚ ᱦᱚᱛᱮᱡ ᱛᱮᱜᱮ ᱛᱮᱦᱮᱧ ᱵᱤᱥᱥᱚ ᱫᱚᱨᱵᱟᱨ ᱨᱮ ᱤᱧ ᱥᱟᱹᱨᱤ ᱫᱷᱚᱨᱚᱢ ᱤᱧ ᱯᱟᱥᱱᱟᱣ ᱫᱟᱲᱮᱭᱟᱜ ᱠᱟᱱᱟ, ᱵᱩᱡᱽ ᱫᱟᱢ? ᱳᱠᱮ, ᱳᱠᱮ᱾ ᱟᱫᱚ ᱚᱱᱟᱛᱮ ᱡᱮᱦᱮᱛᱩ 2003 ᱥᱟᱞ 22 ᱰᱤᱥᱮᱢᱵᱚᱨ ᱥᱟᱱᱛᱟᱲ ᱵᱷᱟᱥᱟ ᱥᱚᱝᱵᱤᱫᱷᱟᱱ ᱥᱤᱠᱨᱤᱛᱤ ᱧᱟᱢ ᱠᱟᱜ ᱛᱟᱵᱚᱱᱟ, ᱟᱵᱚ ᱥᱟᱱᱛᱟᱲ ᱥᱟᱹᱨᱤ ᱫᱷᱚᱨᱚᱢ ᱜᱮᱵᱚᱱ ᱧᱟᱢᱟ ᱠᱳᱰ᱾ ᱵᱤᱠᱚᱞᱯᱚ ᱵᱟᱹᱱᱩᱜᱼᱟ᱾ ᱦᱮᱸ᱾ ᱟᱫᱚ ᱛᱟᱦᱚᱞᱮ ᱟᱢ ᱫᱚ ᱚᱠᱟᱨᱮ ᱯᱷᱳᱱ ᱫᱚᱢ ᱧᱟᱢ ᱠᱮᱫ ᱛᱤᱧᱟᱹ? ᱯᱷᱳᱱ ᱫᱚ ᱫᱟᱫᱟ, ᱢᱟᱱᱮ, ᱚᱱᱮ ᱡᱟᱦᱟᱸ ᱩᱱᱤ ᱢᱤᱫᱴᱟᱝ ᱦᱚᱲᱟᱜ ᱜᱚᱜᱚ ᱦᱚᱲ ᱛᱮ ᱢᱤᱫᱴᱟᱝ ᱵᱮᱱ ᱜᱟᱞᱢᱟᱨᱟᱣ ᱠᱟᱱᱟ, ᱦᱟᱱᱟ ᱞᱚᱱᱰᱚᱱ ᱥᱮ ᱚᱠᱟ ᱨᱮᱱ ᱠᱟᱱᱟ ᱦᱟᱯᱮ, ᱩᱱᱤ ᱢᱤᱫᱴᱟᱝ ᱜᱚᱜᱚ ᱦᱚᱲ ᱢᱤᱫᱴᱟᱝ ᱵᱟᱭ ᱞᱟᱹᱭ ᱠᱮᱫ ᱫᱚ ᱟᱨᱠᱤ᱾ ᱫᱩᱵᱟᱭ, ᱫᱩᱵᱟᱭ᱾ ᱦᱮᱸ, ᱫᱩᱵᱟᱭ ᱨᱮᱱ᱾ ᱟᱫᱚ ᱚᱱᱟ ᱜᱟᱞᱢᱟᱨᱟᱣ ᱠᱟᱛᱮ, ᱢᱟᱱᱮ, ᱯᱨᱚᱛᱤᱵᱟᱨ ᱜᱮ ᱡᱚᱛᱚᱣᱟᱜ ᱨᱮᱜᱤᱧ ᱧᱮᱞ ᱛᱟᱢᱟ, ᱡᱟᱦᱟᱸ ᱛᱤᱱᱟᱹᱜ ᱮᱢ ᱟᱲᱟᱜ ᱟᱠᱟᱫᱟ, ᱡᱚᱛᱚ ᱜᱮ ᱤᱧ ᱜᱷᱟᱴᱟᱣ ᱠᱟᱛᱮᱧ ᱧᱮᱞ ᱮᱫᱟ, ᱡᱚᱛᱚ ᱜᱮ ᱟᱹᱰᱤ ᱥᱤᱵᱤᱞ, ᱟᱹᱰᱤ ᱱᱟᱯᱟᱭ᱾ ᱟᱫᱚ ᱱᱚᱜᱼᱚ ᱱᱟ ᱜᱮ ᱤᱧᱟᱹᱜ ᱵᱮᱥᱤ ᱟᱹᱫᱽᱨᱟᱹ ᱛᱮ ᱦᱩᱭᱩᱜ ᱠᱟᱱᱟ, ᱥᱟᱨᱱᱟ ᱫᱷᱚᱨᱚᱢ ᱤᱫᱤ ᱠᱟᱛᱮ, ᱱᱚᱜᱼᱚ ᱱᱟ ᱡᱩᱫᱤ ᱥᱟᱨᱱᱟ ᱫᱷᱚᱨᱚᱢ ᱨᱮᱱᱟᱜ ᱟᱵᱚ ᱚᱱᱟ ᱯᱩᱨᱟᱹ ᱠᱳᱰ ᱵᱚᱱ ᱧᱟᱢᱟ ᱥᱮ ᱯᱩᱨᱟᱹ ᱥᱟᱠᱥᱮᱥ ᱩᱛᱟᱹᱨᱚᱜᱼᱟ, ᱠᱤᱱᱛᱩ ᱱᱚᱣᱟ ᱦᱩᱭᱩᱜ ᱠᱟᱱᱟ, ᱤᱧ ᱥᱤᱠᱠᱷᱤᱛᱚ ᱵᱟᱹᱧ ᱵᱟᱲᱟᱭ ᱨᱮᱦᱚᱸ ᱯᱩᱨᱟᱹ ᱫᱤᱞ ᱵᱟᱲᱟᱜ ᱛᱤᱧᱟᱹ ᱮᱠᱫᱚᱢ ᱯᱩᱨᱟᱹ ᱮᱠᱫᱚᱢ᱾ ᱟᱨ ᱵᱚᱭᱦᱟ, ᱟᱞᱚᱢ ᱴᱮᱱᱥᱚᱱᱚᱜᱼᱟ, ᱥᱟᱹᱨᱤ ᱫᱷᱚᱨᱚᱢ ᱠᱳᱰ ᱵᱚᱱ ᱧᱟᱢᱮᱫ ᱜᱮᱭᱟ, ᱮᱠᱫᱚᱢ ᱱᱤᱥᱪᱤᱛ᱾ ᱦᱮᱸ, ᱥᱟᱱᱛᱟᱲ ᱡᱟᱹᱛᱤ ᱠᱟᱱᱟ ᱵᱚᱱ, ᱜᱚᱨᱚᱵ ᱠᱟᱛᱮᱫ ᱮᱠᱫᱚᱢ ᱥᱟᱹᱨᱤ ᱫᱷᱚᱨᱚᱢ ᱠᱳᱰ ᱧᱟᱢᱮᱫ ᱜᱮᱭᱟ ᱵᱚᱱ᱾ ᱦᱮᱸ᱾ ᱠᱳᱱᱳ ᱵᱤᱠᱚᱞᱯ ᱵᱟᱹᱱᱩᱜᱼᱟ, ᱚᱠᱚᱭ ᱫᱷᱚᱨᱚᱢ ᱨᱮᱱ ᱦᱚᱲ ᱵᱟᱠᱚ ᱟᱴᱚᱠ ᱫᱟᱲᱮᱭᱟᱵᱚᱱᱟ᱾ ᱟᱫᱚ ᱚᱱᱟ, ᱦᱮᱸ, ᱟᱫᱚ ᱚᱱᱮ ᱚᱱᱟ ᱪᱤᱠᱟᱹᱛᱮ ᱤᱧ ᱜᱚᱴᱟ ᱱᱤᱛᱚᱝ ᱤᱧ ᱚᱱᱟ ᱪᱤᱠᱟᱹᱛᱮ ᱤᱧ ᱜᱚᱴᱟ ᱤᱧ ᱚᱱᱮ ᱡᱟᱦᱟᱸ ᱛᱤᱱᱟᱹᱜ ᱵᱟᱡᱟᱨ ᱥᱮ ᱡᱟᱦᱟᱸ ᱛᱤᱱᱟᱹᱜ ᱥᱟᱵ ᱠᱟᱜ ᱢᱮ ᱟᱥᱟᱢ, ᱩᱲᱤᱥᱥᱟ, ᱡᱷᱟᱲᱠᱷᱚᱸᱰ, ᱢᱟᱱᱮ ᱥᱟᱵ ᱠᱟᱜ ᱢᱮ ᱵᱷᱟᱨᱚᱛ ᱵᱟᱭᱨᱮ ᱛᱮ ᱵᱟᱹᱧ ᱥᱮᱱ ᱟᱠᱟᱱᱟ, ᱦᱮᱸ, ᱜᱚᱴᱟ ᱤᱧ ᱥᱟᱱᱛᱟᱲ ᱜᱮ, ᱠᱷᱟᱹᱞᱤ ᱥᱟᱱᱛᱟᱲ ᱜᱮ ᱪᱷᱩᱴᱤ ᱵᱟᱲᱟᱭᱮᱫ ᱠᱚᱣᱟ, ᱥᱟᱱᱛᱟᱲ ᱜᱮ ᱚᱠᱟ ᱠᱚᱨᱮ ᱪᱮᱫ ᱫᱷᱚᱨᱚᱢ ᱪᱟᱞᱟᱜ ᱠᱟᱱᱟ, ᱚᱠᱟ ᱠᱚᱨᱮ ᱪᱮᱫ ᱠᱚ ᱪᱤᱠᱟᱹᱭᱮᱫᱟ᱾ ᱟᱸᱡᱚᱢ ᱢᱮ, ᱟᱸᱡᱚᱢ ᱢᱮ, ᱩᱲᱤᱥᱥᱟ ᱨᱮᱱ ᱡᱮ ᱡᱩᱫᱤ 100 ᱡᱚᱱ ᱠᱚ ᱯᱷᱳᱱ ᱠᱟᱫᱤᱧᱟ ᱥᱮ, 50 ᱡᱚᱱ ᱡᱩᱠᱛᱤᱵᱟᱫᱤ ᱥᱟᱹᱨᱤ ᱨᱚᱲ ᱠᱚ ᱦᱮᱡ ᱟᱠᱟᱱᱟ ᱠᱚ, ᱡᱮ ᱢᱮᱱᱫᱟ ᱟᱞᱮ ᱦᱚᱸ ᱥᱟᱹᱨᱤ ᱨᱮᱜᱮ ᱥᱟᱱᱛᱟᱲ ᱞᱮᱠᱟ ᱠᱟᱛᱮ ᱨᱩᱣᱟᱹᱲ ᱪᱟᱞᱟᱜ ᱞᱟᱹᱜᱤᱫ᱾ ᱟᱨ ᱢᱮᱱᱫᱟᱹᱧ, ᱵᱟᱜᱟᱜ ᱯᱮ ᱛᱟᱦᱚᱞᱮ, ᱟᱞᱮ ᱫᱚ ᱟᱯᱚᱛᱛᱤ ᱫᱚ ᱵᱟᱹᱱᱩᱜᱼᱟ, ᱟᱞᱮ ᱫᱚ ᱥᱟᱱᱛᱟᱲ ᱡᱟᱹᱛᱤ ᱥᱟᱹᱨᱤ ᱫᱷᱚᱨᱚᱢ ᱫᱚ ᱱᱚᱝᱠᱟᱱ ᱨᱮᱲᱦᱟ ᱨᱮᱫᱚ ᱵᱟᱹᱱᱩᱜ ᱠᱟᱜ ᱞᱮᱭᱟ ᱡᱮ ᱦᱚᱲᱟᱜ ᱫᱷᱚᱨᱚᱢ ᱞᱮ ᱵᱤᱨᱳᱫᱷᱤᱛᱟᱭ ᱵᱟᱲᱟᱭ᱾ ᱦᱮᱸ, ᱟᱢ ᱠᱩᱥᱤ ᱠᱟᱫᱟᱢ ᱥᱟᱨᱱᱟᱢ ᱠᱩᱥᱤ ᱠᱟᱫᱟ, ᱵᱤᱫᱤᱱᱮᱢ ᱠᱩᱥᱤ ᱠᱟᱫᱟ, ᱠᱷᱨᱤᱥᱪᱟᱱᱮᱢ ᱠᱩᱥᱤ ᱠᱟᱫᱟ, ᱦᱤᱱᱫᱩᱢ ᱠᱩᱥᱤ ᱠᱟᱫᱟ, ᱤᱥᱞᱟᱢᱮᱢ ᱠᱩᱥᱤ ᱠᱟᱫᱟ, ᱡᱳᱱᱚ ᱵᱳᱫᱷᱚᱢ ᱠᱩᱥᱤ ᱠᱟᱫᱟ, ᱟᱢ ᱵᱟᱜᱟᱜ ᱢᱮ, ᱚᱠᱚᱭ ᱟᱯᱚᱛᱛᱤᱭᱮᱫ ᱢᱮᱭᱟᱭ? ᱢᱮᱱᱠᱷᱟᱱ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱢᱮᱱᱮᱫ ᱠᱷᱟᱱ ᱫᱚ ᱟᱢ ᱫᱚ ᱵᱚᱲᱚ ᱡᱚᱞᱚᱱᱮᱫ ᱢᱮᱭᱟ ᱪᱮᱫ? ᱟᱢ ᱫᱚᱢ ᱫᱩᱞ ᱪᱩᱨᱩᱡᱤᱧ ᱠᱟᱱᱟ ᱥᱮ ᱪᱮᱫ? ᱱᱚᱝᱠᱟ ᱥᱚᱴ ᱞᱟᱝ ᱥᱚᱴ ᱢᱮᱭᱟ᱾ ᱩᱱᱫᱤᱱ ᱯᱮ ᱞᱟᱜᱟ ᱵᱟᱲᱟ ᱟᱠᱟᱫᱤᱧᱟ ᱚᱱᱟ ᱵᱚᱞᱚᱨᱟᱢᱯᱩᱨ, ᱤᱧᱟᱹᱜ ᱱᱚᱰᱮ ᱤᱧᱟᱹᱜ ᱵᱷᱤᱴᱟᱹ ᱦᱤᱡᱩᱜ ᱯᱮ ᱥᱮ, ᱡᱩᱫᱤ ᱯᱮᱸᱫᱟ ᱨᱮ 102 ᱵᱟᱹᱧ ᱥᱚᱴ ᱟᱠᱟᱫ ᱯᱮ᱾ ᱵᱩᱡᱽ? ᱱᱩᱭ ᱵᱤᱱᱟᱹ ᱥᱚᱴ ᱛᱮ ᱱᱚᱰᱮ ᱡᱟᱭᱜᱟ ᱮᱢ ᱠᱟᱛᱮ ᱵᱟᱭ ᱴᱮᱠᱟᱣ ᱫᱟᱲᱮᱭᱟᱫᱟ ᱱᱩᱭ ᱤᱭᱟᱹ ᱵᱤᱠᱨᱚᱢ ᱴᱩᱰᱩ᱾ ᱦᱮᱸ, ᱦᱮᱸ᱾ ᱵᱤᱱᱟᱹ ᱥᱚᱴ ᱛᱮ ᱱᱩᱭ ᱢᱟ ᱡᱟᱭᱜᱟ ᱮᱢ ᱠᱟᱛᱮ ᱤᱧ ᱢᱮᱛᱟᱭ ᱠᱟᱱᱟ, "ᱢᱟ ᱮᱲᱮ ᱥᱟᱹᱨᱤ ᱫᱷᱚᱨᱚᱢ, ᱥᱟᱨᱱᱟ ᱫᱷᱚᱨᱚᱢ, ᱟᱢ ᱚᱱᱟ ᱫᱷᱟᱨᱮ ᱫᱚ ᱠᱟᱱ ᱜᱮᱭᱟᱢ, ᱤᱧ ᱱᱚᱣᱟ ᱫᱷᱟᱨᱮ ᱜᱟᱡᱟᱲ ᱫᱷᱟᱨᱮ ᱥᱟᱹᱨᱤ ᱫᱷᱚᱨᱚᱢ᱾" ᱢᱟᱱᱮ ᱦᱮᱸ, ᱡᱮ ᱦᱤᱞᱳᱜ ᱠᱷᱚᱱ ᱢᱟᱱᱮ ᱛᱤᱱᱟᱹᱜ ᱜᱟᱱ ᱟᱢᱮᱢ ᱮᱲᱮ, ᱢᱟᱱᱮᱢ ᱟᱲᱟᱜ ᱟᱠᱟᱫᱟ ᱱᱚᱣᱟ, ᱢᱟᱱᱮ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱤᱫᱤ ᱠᱟᱛᱮ, ᱦᱮᱸ, ᱦᱮᱸ, ᱦᱮᱸ᱾ ᱩᱱ ᱠᱷᱚᱱᱟᱜ ᱤᱧᱟᱹᱜ ᱞᱩᱛᱩᱨ ᱵᱤᱫ ᱜᱮ ᱟᱨ ᱵᱤᱫ ᱜᱮ ᱢᱮᱱᱟᱜ ᱟᱠᱟᱫ ᱛᱤᱧᱟᱹ᱾ ᱢᱟᱱᱮ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱥᱟᱵ ᱠᱟᱜ ᱢᱮ ᱫᱟᱠᱟᱧ ᱡᱚᱢ ᱮᱫᱟ, ᱡᱚᱠᱷᱚᱱ 1ᱴᱟ ᱥᱚᱢᱚᱭ 2ᱴᱟ ᱥᱚᱢᱚᱭ ᱫᱟᱠᱟᱧ ᱡᱚᱢ ᱮᱫᱟ, ᱥᱟᱵ ᱠᱟᱜ ᱢᱮ 5 ᱢᱤᱱᱤᱴ 6 ᱢᱤᱱᱤᱴ ᱤᱧ ᱜᱷᱟᱴᱟᱣ ᱮᱫᱟ, ᱵᱟᱥ, ᱦᱮᱸ, ᱟᱨ ᱦᱮᱸ᱾ ᱪᱟᱞᱟᱜ ᱠᱟᱱᱟ ᱰᱤᱭᱩᱴᱤ ᱠᱷᱚᱱ ᱨᱩᱣᱟᱹᱲ ᱦᱮᱡ ᱠᱟᱛᱮ, ᱥᱟᱵ ᱠᱟᱜ ᱢᱮ ᱱᱤᱛᱚᱜ ᱚᱱᱟᱜᱮ ᱤᱧ ᱫᱚᱧ ᱟᱸᱡᱚᱢ ᱮᱫᱟ, ᱠᱷᱟᱹᱞᱤ ᱟᱢᱟᱝ ᱜᱚᱵᱮᱥᱚᱱᱟ ᱜᱤᱧ ᱧᱟᱢ ᱮᱫᱟ, ᱢᱟᱱᱮ ᱪᱤᱠᱟᱹᱛᱮ ᱪᱤᱠᱟᱹ ᱵᱟᱝ, ᱚᱱᱮ ᱡᱮ ᱤᱧ ᱥᱟᱨᱱᱟ ᱫᱷᱚᱨᱚᱢ ᱤᱧ ᱠᱚ ᱵᱤᱨᱳᱫ ᱟᱠᱟᱫᱤᱧᱟ ᱡᱮ ᱱᱩᱭ ᱥᱟᱹᱨᱤ ᱫᱷᱚᱨᱚᱢ ᱨᱮᱱ ᱠᱚᱲᱟ ᱛᱤᱱᱟᱹᱜ ᱮᱝᱜᱮᱡᱽ ᱢᱮᱱᱟᱜ ᱛᱟᱭᱟ, ᱛᱤᱱᱟᱹᱜ ᱟᱭᱟᱜ ᱫᱤᱞᱫᱟᱨ ᱢᱮᱱᱟᱜ ᱛᱟᱭᱟ, ᱪᱮᱫ ᱮ ᱪᱤᱠᱟᱹ ᱫᱟᱲᱮᱭᱟᱜᱼᱟ, ᱱᱚᱜᱼᱚ ᱱᱚᱝᱠᱟ᱾ ᱛᱟᱦᱞᱮ ᱮᱲᱮ ᱟᱯᱮᱭᱟᱜ ᱥᱟᱨᱱᱟ ᱫᱷᱚᱨᱚᱢ ᱫᱚ ᱚᱱᱟ ᱴᱨᱮᱱ ᱨᱮ ᱱᱩᱭ ᱠᱚᱢᱚᱞ ᱢᱩᱨᱢᱩ ᱜᱚᱡᱮᱭᱟ ᱢᱮᱱᱛᱮ ᱮᱲᱮ ᱵᱚᱠᱟ ᱪᱳᱫᱟ ᱠᱚ, ᱮᱲᱮ ᱵᱤ ᱮ ᱯᱟᱥ ᱠᱟᱛᱮ ᱮᱲᱮ ᱨᱚᱰ ᱜᱚᱜ ᱯᱮ ᱪᱟᱞᱟᱣ ᱠᱟᱱᱟ ᱱᱩᱭ ᱠᱚᱢᱚᱞ ᱢᱩᱨᱢᱩ ᱛᱩᱞᱩᱡ ᱮᱲᱮ ᱤᱭᱟᱹ ᱵᱮᱝᱜᱟᱞᱩᱨᱩ, ᱮᱲᱮ ᱦᱟᱹᱲᱩ ᱜᱮ᱾ ᱱᱚᱜᱼᱚ ᱱᱚᱝᱠᱟᱱ ᱵᱮᱯᱟᱨ ᱟᱨᱠᱤ᱾ ᱟᱫᱚ ᱚᱱᱮ ᱚᱱᱟᱛᱮ ᱤᱧᱮ ᱪᱮᱞᱮᱧᱡᱽ ᱦᱩᱭ ᱠᱟᱱᱟ, ᱧᱮᱞ ᱫᱚ ᱦᱩᱭᱩᱜ ᱠᱟᱱᱟ ᱵᱮᱥᱤ ᱟᱢᱟᱝ ᱠᱟᱛᱷᱟ ᱥᱤᱵᱤᱞ ᱫᱚ ᱥᱮ ᱠᱩᱥᱤ ᱫᱚ, ᱡᱮ ᱱᱚᱜᱼᱚ ᱱᱟ ᱟᱢ ᱡᱮ ᱱᱚᱜᱼᱚᱭ ᱡᱮᱢ ᱵᱤᱨᱳᱫ ᱟᱠᱟᱫᱟ, ᱱᱚᱜᱼᱚᱭ ᱢᱟᱱᱮ ᱵᱤᱨᱳᱫ ᱦᱩᱭ ᱠᱟᱱ ᱛᱟᱵᱚᱱᱟ ᱥᱮ ᱟᱵᱚ ᱫᱚ ᱥᱟᱹᱨᱤ ᱫᱷᱚᱨᱚᱢ ᱠᱟᱱ ᱛᱟᱵᱚᱱᱟ ᱥᱮ, ᱥᱟᱨᱱᱟ ᱫᱷᱚᱨᱚᱢ ᱪᱮᱫ ᱚᱨᱛᱷᱚ ᱢᱮᱱᱟᱜ ᱟᱠᱟᱫᱟ? ᱚᱱᱟ ᱫᱚ ᱚᱠᱟ ᱠᱷᱚᱱᱟᱜ ᱥᱟᱹᱨᱤ ᱫᱷᱚᱨᱚᱢ ᱡᱟᱱᱟᱢ ᱞᱮᱱᱟ ᱟᱨ ᱚᱠᱟ ᱠᱷᱚᱱᱟᱜ ᱫᱚ ᱥᱟᱨᱱᱟ ᱫᱷᱚᱨᱚᱢ ᱡᱟᱱᱟᱢ ᱞᱮᱱᱟ? ᱚᱱᱟ ᱮ ᱵᱚᱭᱦᱟ, ᱱᱩᱠᱩ ᱫᱚᱠᱚ ᱢᱟᱱᱮ ᱚᱱᱟ ᱵᱤ ᱮ ᱯᱟᱥ ᱠᱚ ᱞᱟᱹᱭᱚᱜ ᱠᱟᱱᱟ ᱥᱮ, ᱚᱱᱟ ᱫᱚ ᱦᱚᱲᱟᱜ ᱢᱟᱱᱮ ᱥᱤᱞᱮᱵᱟᱥ ᱛᱮᱠᱚ ᱰᱤᱜᱽᱨᱤ ᱠᱚ ᱠᱚᱢᱯᱞᱤᱴ ᱠᱟᱫᱟ, ᱚᱱᱟ ᱵᱤᱮ, ᱵᱤᱮᱥᱥᱤ ᱫᱚ᱾ ᱟᱨ ᱰᱚᱠᱴᱚᱨᱮᱴ ᱫᱚ ᱥᱟᱱᱛᱟᱲᱟᱜ ᱥᱤᱞᱮᱵᱟᱥ ᱛᱮᱫᱚ ᱵᱟᱠᱚ ᱯᱟᱲᱦᱟᱣ ᱠᱟᱱᱟ᱾ ᱟᱨ ᱚᱱᱟ ᱥᱟᱨ ᱫᱚ ᱵᱚᱭᱦᱟ ᱥᱟᱨᱱᱟ ᱠᱚ ᱢᱮᱛᱟᱜ ᱠᱟᱱᱟ, ᱚᱱᱟ ᱫᱚ ᱜᱚᱜᱚ ᱦᱚᱲ ᱫᱚ ᱥᱟᱨᱱᱟ ᱜᱮᱠᱚ ᱢᱮᱱᱟ᱾ ᱦᱮᱸ, ᱦᱮᱸ, ᱟᱨ ᱵᱟᱵᱟ ᱦᱚᱲ ᱫᱚ ᱥᱟᱨ ᱫᱚ ᱥᱟᱨᱭᱟ ᱠᱚ ᱢᱮᱱᱟ᱾ ᱦᱮᱸ, ᱦᱮᱸ᱾ ᱟᱫᱚ ᱠᱩᱲᱤ ᱠᱟᱛᱷᱟ ᱛᱮ ᱡᱩᱫᱤ ᱥᱟᱨ ᱠᱷᱚᱱ ᱥᱟᱨᱱᱟ ᱫᱷᱚᱨᱚᱢ ᱫᱚ ᱠᱳᱰᱟᱢ, ᱛᱟᱦᱞᱮ ᱟᱜᱟᱢᱤ ᱫᱤᱱ ᱟᱢᱨᱮᱱ ᱵᱟᱹᱦᱩ ᱜᱮᱛᱚᱭ ᱢᱮᱛᱟᱢᱟ, "ᱮᱲᱮ, ᱮᱭ ᱤᱧ ᱨᱮᱱ ᱦᱮᱨᱮᱞ ᱜᱮ ᱵᱟᱢ ᱦᱩᱭᱩᱜ ᱥᱮ?" ᱢᱮᱛᱟᱭ ᱢᱮ, "ᱟᱞᱮ ᱮᱲᱮ ᱠᱩᱲᱤ ᱠᱟᱛᱷᱟ ᱥᱟᱨ ᱠᱷᱚᱱ ᱥᱟᱨᱱᱟ ᱠᱟᱛᱷᱟ ᱵᱷᱟᱨᱚᱛ ᱥᱚᱨᱠᱟᱨᱮ ᱠᱳᱰ ᱠᱮᱫ ᱛᱟᱞᱮᱭᱟ᱾ ᱦᱮᱸ᱾ ᱟᱨ ᱟᱯᱮ ᱠᱚᱲᱟ ᱠᱚᱣᱟᱜ ᱥᱟᱨ ᱠᱷᱚᱱ ᱥᱟᱨᱭᱟ ᱠᱟᱛᱷᱟ ᱢᱟ ᱵᱷᱟᱨᱚᱛ ᱥᱚᱨᱠᱟᱨ ᱵᱟᱭ ᱠᱳᱰ ᱞᱮᱫ᱾ ᱚᱱᱟᱛᱮ ᱟᱞᱮ ᱠᱟᱜᱚᱡᱽ ᱠᱚᱞᱚᱢ ᱛᱮ ᱟᱞᱮ ᱠᱩᱲᱤ ᱠᱚᱣᱟᱜ ᱠᱟᱛᱷᱟ ᱨᱮᱱᱟᱜ ᱫᱟᱢ ᱛᱤᱱᱟᱹᱜ ᱛᱟᱞᱮ ᱧᱮᱞ ᱯᱮ᱾ ᱥᱟᱨ ᱠᱷᱚᱱ ᱥᱟᱨᱱᱟ ᱫᱷᱚᱨᱚᱢ ᱠᱳᱰ ᱠᱮᱫᱟᱭ ᱵᱷᱟᱨᱚᱛ ᱥᱚᱨᱠᱟᱨ, ᱟᱯᱮ ᱠᱚᱲᱟ ᱠᱚᱣᱟᱜ ᱢᱟ ᱥᱟᱨ ᱠᱷᱚᱱ ᱥᱟᱨᱱᱟ ᱫᱷᱚᱨᱚᱢ ᱵᱟᱭ ᱠᱳᱰ ᱞᱮᱫᱟ᱾ ᱚᱱᱟᱛᱮ ᱤᱧ ᱨᱮᱱ ᱦᱮᱨᱮᱞ ᱜᱮ ᱵᱟᱢ ᱦᱩᱭᱮᱱ ᱥᱮ", ᱚᱱᱠᱟ ᱟᱢᱨᱮᱱ ᱵᱟᱹᱦᱩ ᱜᱮ ᱦᱟᱸᱜ ᱱᱚᱝᱠᱟᱭ ᱨᱩᱣᱟᱹᱲᱮᱫ ᱢᱮᱭᱟ ᱡᱮ ᱟᱢ ᱫᱚ ᱛᱮᱦᱮᱧ ᱠᱚᱫᱚ ᱫᱟᱹᱲᱦᱤᱭᱟᱹ ᱠᱚ ᱦᱚᱭᱚ ᱯᱷᱟᱨᱪᱟᱜ ᱢᱮ, ᱢᱚᱪᱟ ᱜᱩᱪᱩ ᱠᱚ, ᱦᱮᱸ? ᱦᱮᱸ, ᱦᱮᱸ, ᱟᱨ ᱞᱤᱯᱤᱥᱴᱤᱠ ᱴᱷᱚᱥ ᱯᱟᱹᱞᱤ ᱠᱚ ᱞᱟᱜᱟᱣ ᱢᱮ, ᱥᱤᱛᱟᱹ ᱯᱟᱹᱴᱤ ᱠᱚ ᱞᱟᱜᱟᱣ ᱢᱮ, ᱡᱷᱟᱨ ᱡᱷᱟᱨ ᱰᱟᱠ ᱰᱟᱠ ᱥᱤᱸᱫᱩᱨ ᱦᱚᱨᱚᱜ ᱠᱟᱜ ᱢᱮ᱾ ᱟᱨ ᱚᱱᱟ ᱥᱟᱹᱲᱤ ᱥᱟᱭᱟ ᱵᱞᱟᱣᱩᱡᱽ ᱠᱚ ᱦᱚᱨᱚᱜ ᱢᱮ, ᱟᱨ ᱯᱨᱚᱛᱛᱮᱠᱴᱟ ᱠᱟᱛᱷᱟ ᱨᱮ ᱱᱟ, ᱱᱟ ᱢᱮᱱ ᱠᱟᱛᱮ ᱠᱟᱛᱷᱟ ᱞᱟᱹᱭ ᱢᱮ, ᱪᱚᱞᱚ ᱱᱟ, ᱦᱟᱯᱮ ᱱᱟ, ᱥᱟᱹᱲᱤ ᱱᱟ, ᱮ ᱱᱟ, ᱦᱮᱸ, ᱚᱱᱠᱟ ᱢᱟᱱᱮ ᱟᱢᱨᱮᱱ ᱵᱟᱹᱦᱩ ᱦᱚᱸ ᱟᱢ ᱫᱚ ᱮᱲᱮ ᱭᱟ ᱠᱟᱛᱷᱟ ᱫᱚ ᱵᱟᱭ ᱨᱚᱲ ᱦᱚᱪᱚ ᱢᱟ, ᱩᱱ ᱫᱚ ᱱᱟ ᱦᱚᱪᱚ ᱢᱮᱭᱟᱭ᱾ ᱦᱮᱸ, ᱦᱮᱸ, ᱦᱮᱸ᱾ ᱦᱮᱸ᱾ ᱟᱨ ᱚᱱᱟ ᱜᱷᱟᱨᱫᱤ ᱡᱟᱶᱟᱭ ᱠᱷᱟᱴᱟᱜ ᱵᱟᱠᱚ ᱞᱟᱹᱭᱟ, ᱵᱷᱟᱫᱚᱨ ᱢᱟᱥ ᱪᱮᱫ ᱞᱮᱠᱟ ᱠᱷᱟᱴᱟᱣ ᱢᱮᱱᱟᱜᱼᱟ, ᱚᱱᱮ ᱚᱱᱠᱟ, ᱚᱱᱮ ᱚᱱᱠᱟᱭ ᱛᱟᱠ ᱢᱮᱭᱟ ᱟᱢᱨᱮᱱ ᱵᱟᱹᱦᱩ ᱜᱮ᱾ ᱦᱮᱸ᱾ ᱦᱮᱸ᱾ ᱟᱫᱚ ᱱᱚᱜᱼᱚ ᱱᱚᱣᱟ ᱫᱟᱫᱟ ᱢᱤᱫᱴᱟᱝ ᱠᱟᱛᱷᱟ ᱤᱧ ᱦᱚᱧ ᱞᱟᱹᱭᱮᱫ ᱛᱟᱞᱟᱝᱟ, ᱦᱮᱸ ᱥᱮ? ᱦᱮᱸ, ᱦᱮᱸ᱾ ᱚᱱᱟ ᱡᱩᱫᱤ ᱟᱵᱚ ᱥᱟᱹᱨᱤ ᱫᱷᱚᱨᱚᱢ ᱠᱳᱰ ᱡᱩᱫᱤ ᱚᱱᱟ ᱢᱟᱱᱮ ᱵᱤᱞ ᱯᱟᱥ ᱟᱠᱟᱱᱟ, ᱦᱮᱸ ᱥᱮ? ᱦᱮᱸ᱾ ᱵᱤᱞ ᱯᱟᱥ ᱟᱠᱟᱱᱟ, ᱵᱤᱞ ᱯᱟᱥ ᱟᱠᱟᱱᱟ ᱢᱟᱱᱮ ᱡᱟᱦᱟᱸ ᱛᱤᱱᱟᱹᱜ ᱢᱟᱱᱮ ᱟᱯᱮ ᱠᱚ ᱡᱟ ᱵᱩᱫᱽᱫᱷᱤᱡᱤᱵᱤ ᱛᱚ ᱢᱮᱱᱟᱜ ᱯᱮᱭᱟ, ᱤᱧ ᱫᱚ ᱡᱟᱠ ᱤᱧ ᱫᱚ ᱠᱟᱢᱟᱣ ᱫᱟᱹᱧ, ᱵᱮᱝᱜᱟᱞᱳᱨ ᱨᱮ ᱢᱤᱱᱟᱹᱧᱟ᱾ ᱟᱨ ᱠᱤᱱᱛᱩ ᱦᱩᱭᱩᱜ ᱠᱟᱱᱟ ᱱᱚᱣᱟ ᱵᱤᱞ ᱯᱟᱥ ᱥᱟᱶᱛᱮ ᱢᱟᱱᱮ ᱡᱟᱦᱟᱸ ᱛᱤᱱᱟᱹᱜ ᱟᱵᱚᱨᱮᱱ ᱵᱮᱠᱛᱤ ᱠᱚ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱯᱚᱭᱥᱟ ᱠᱷᱚᱨᱪᱟ ᱟᱞᱮᱭᱟᱜ ᱢᱟᱥᱮ ᱦᱩᱭᱩᱜᱼᱟ, ᱱᱚᱜᱼᱚ ᱱᱟ, ᱚᱱᱟ ᱱᱤᱭᱮᱛᱮ ᱟᱨᱠᱤ, ᱵᱩᱡᱽ ᱫᱟᱢ? ᱠᱟᱛᱷᱟ ᱫᱚ ᱱᱚᱜᱼᱚ ᱱᱟ ᱤᱧᱟᱹᱜ ᱪᱤᱱᱛᱟᱹ ᱵᱷᱟᱵᱽᱱᱟ ᱛᱤᱧ ᱫᱚ ᱦᱩᱭᱩᱜ ᱠᱟᱱ ᱛᱤᱧᱟᱹ᱾ ᱢᱟᱱᱮ ᱨᱟᱹᱥᱠᱟᱹ ᱛᱮ ᱟᱨᱠᱤ, ᱵᱩᱡᱽ ᱫᱟᱢ? ᱱᱚᱜᱼᱚᱭ ᱡᱮ ᱤᱧ ᱠᱚ ᱦᱟᱹᱲᱩ ᱞᱤᱫᱤᱧᱟ, ᱢᱟᱱᱮ ᱟᱢ ᱡᱮᱢᱚᱱ ᱠᱚ ᱦᱟᱹᱲᱩ ᱞᱮᱫ ᱢᱮᱭᱟ, ᱦᱮᱸ, ᱱᱚᱜᱼᱚ ᱱᱚᱝᱠᱟ ᱤᱧ ᱠᱚ ᱦᱟᱹᱲᱩ ᱠᱟᱫᱤᱧᱟ, ᱵᱩᱡᱷᱟᱹᱣ ᱠᱮᱫᱟᱢ? ᱦᱮᱸ, ᱟᱫᱚ ᱱᱤᱛᱚᱜ ᱫᱚ ᱜᱟᱹᱲᱤ ᱠᱟᱱᱟ ᱠᱚ ᱟᱠᱚ ᱫᱚ᱾ ᱦᱮᱸ᱾ ᱦᱟᱹᱲᱩ ᱫᱚ ᱠᱟᱹᱴᱤᱡ ᱵᱚᱨᱚᱝ ᱪᱮᱛᱟᱱ ᱫᱷᱟᱯ ᱧᱚᱜ ᱨᱮᱱ ᱦᱚᱲ ᱠᱟᱱᱟᱢ, ᱟᱜ ᱩ, ᱟᱜ ᱩ ᱵᱟᱲᱟᱭᱟᱢ᱾ ᱟᱨ ᱜᱟᱹᱲᱤ ᱪᱮᱫ ᱞᱮᱠᱟ ᱯᱮᱸᱫᱟ ᱨᱮᱠᱚ ᱴᱷᱚᱠᱟᱣ ᱢᱮᱭᱟ ᱟᱨ ᱠᱚ ᱮᱱᱮᱡ ᱦᱚᱪᱚ ᱢᱮᱭᱟ, ᱵᱟᱲᱟᱭᱟ ᱥᱮ? ᱦᱮᱸ, ᱦᱮᱸ᱾ ᱟᱫᱚ ᱚᱱᱮ ᱚᱱᱟ ᱪᱤᱠᱟᱹᱛᱮ, ᱢᱟᱱᱮ, ᱡᱚᱠᱷᱚᱱ ᱟᱢ ᱤᱭᱩᱴᱤᱭᱩᱵ ᱨᱮ ᱡᱚᱠᱷᱚᱱᱮᱢ ᱤᱭᱟᱹ ᱟᱠᱟᱫᱟ ᱡᱮ, ᱢᱟᱱᱮ, ᱥᱟᱹᱨᱤ ᱫᱷᱚᱨᱚᱢ ᱥᱟᱨᱱᱟ ᱫᱷᱚᱨᱚᱢ ᱱᱤᱭᱮ ᱡᱚᱠᱷᱚᱱ ᱟᱢᱮᱢ ᱞᱟᱜᱟᱣ ᱟᱠᱟᱱ ᱛᱟᱵᱚᱱᱟ ᱥᱮ ᱞᱟᱜᱟᱜ ᱠᱟᱱᱟ ᱵᱚᱱ ᱟᱨᱠᱤ, ᱚᱱᱮ ᱚᱱᱟ ᱜᱮ ᱟᱹᱰᱤ ᱠᱩᱥᱤ ᱨᱟᱹᱥᱠᱟᱹᱧ ᱵᱩᱡᱽ ᱠᱮᱫᱟ ᱡᱮ ᱱᱚᱣᱟ ᱫᱷᱚᱨᱚᱢ ᱟᱵᱚ ᱯᱟᱸᱡᱟ ᱞᱟᱜᱟᱣ ᱛᱮᱜᱮ ᱵᱚᱱᱟ, ᱟᱨ ᱫᱷᱚᱨᱚᱢ ᱢᱟ ᱢᱮᱱᱟᱜ ᱛᱟᱵᱚᱱ ᱜᱮ, ᱟᱵᱚ ᱚᱱᱟ ᱡᱟᱦᱟᱸ ᱢᱟᱱᱮ ᱵᱤᱞ ᱯᱟᱥ ᱜᱮ ᱦᱩᱭᱩᱜᱼᱟ ᱟᱨᱠᱤ᱾ ᱟᱸᱡᱚᱢ ᱢᱮ, ᱤᱧ ᱛᱟᱞᱟ ᱫᱟᱫᱟᱭ ᱥᱟᱨᱱᱟᱭᱮᱱᱟ, ᱥᱟᱨᱱᱟ ᱢᱟᱹᱡᱷᱤ ᱠᱟᱛᱮ ᱤᱧ ᱮᱲᱮ ᱵᱟᱹᱦᱩ ᱪᱟᱨ ᱢᱟ ᱰᱮᱞᱤᱵᱷᱟᱨᱤ ᱛᱟᱦᱮᱱ ᱛᱟᱭ ᱨᱮ, ᱤᱧ ᱨᱮᱱ ᱟᱭᱳ ᱡᱟᱱᱟᱢ ᱟᱭᱳ ᱵᱷᱟᱸᱰᱟᱱ ᱡᱩᱛ ᱛᱟᱦᱮᱱ ᱛᱟᱭ ᱮᱲᱮ ᱵᱟᱯᱞᱟ ᱠᱮᱫᱮᱭᱟ ᱤᱧ ᱫᱟᱫᱟ ᱨᱮ, ᱤᱧ ᱛᱟᱞᱟ ᱫᱟᱫᱟ ᱥᱟᱨᱱᱟ ᱠᱟᱛᱮ᱾ ᱮᱢᱚᱱ ᱯᱮᱸᱫᱟ ᱨᱮ ᱮᱲᱮᱧ ᱥᱚᱴ ᱠᱮᱫᱮᱭᱟ, ᱱᱤᱛᱚᱜ ᱢᱟ ᱮᱲᱮ ᱵᱷᱟᱸᱰᱟᱱ ᱵᱟᱭ ᱟᱹᱫᱟᱹᱭ ᱫᱟᱲᱮᱭᱟᱜ ᱠᱟᱱᱟ᱾ ᱮᱲᱮ ᱠᱚᱲᱟ ᱦᱤᱡᱩᱜ ᱢᱮᱥᱮ, ᱡᱮ ᱰᱟᱝᱨᱤ ᱠᱟᱲᱟ ᱞᱮᱠᱟ ᱡᱩᱫᱤ ᱵᱟᱹᱧ ᱠᱷᱟᱹᱥᱤ ᱠᱟᱜ ᱢᱮ, ᱤᱧ ᱨᱮᱱ ᱫᱟᱫᱟ ᱜᱮ ᱵᱟᱢ ᱦᱩᱭᱮᱱ ᱥᱮ᱾ ᱦᱮᱸ, ᱦᱩᱭ, ᱦᱮᱸ, ᱟᱭᱤᱱ ᱨᱮᱫᱚ ᱞᱟᱝ ᱯᱷᱟᱴᱟᱣ ᱢᱮᱭᱟ ᱦᱟᱸᱜ᱾ ᱦᱮᱸ, ᱦᱮᱸ, ᱦᱮᱸ᱾ ᱟᱨ ᱩᱱᱠᱩ ᱵᱚᱠᱟ ᱪᱮᱫᱟ ᱛᱤᱨᱟᱹᱥᱤ ᱢᱩᱡᱟᱹ ᱨᱮ ᱢᱟᱹᱡᱷᱤ ᱠᱚ ᱤᱧ ᱮᱲᱮ ᱵᱟᱯᱞᱟ ᱵᱷᱚᱡᱽ ᱡᱚᱢ ᱠᱚ ᱦᱮᱡ ᱠᱟᱱᱟ᱾ ᱛᱚ ᱵᱟᱯᱞᱟ ᱵᱷᱚᱡᱽ ᱡᱚᱢ ᱫᱚ ᱛᱤᱨᱟᱹᱥᱤ ᱢᱩᱡᱟᱹ ᱨᱮᱠᱚ ᱡᱚᱢᱟ ᱥᱮ ᱢᱤᱫ ᱟᱹᱛᱩ ᱨᱮᱱ ᱢᱟᱹᱡᱷᱤ, ᱠᱚᱲᱟ ᱟᱹᱛᱩ ᱨᱮᱱ ᱢᱟᱹᱡᱷᱤ ᱦᱚᱯᱚᱱ ᱜᱮᱠᱚ ᱡᱚᱢᱟ? ᱦᱮᱸ᱾ ᱛᱟᱨ ᱢᱟᱱᱮ ᱤᱧᱟᱹᱜ ᱢᱟᱱᱮ ᱵᱷᱟᱸᱰᱟᱱ ᱛᱟᱦᱮᱱ ᱛᱮ ᱵᱟᱯᱞᱟ ᱵᱷᱚᱡᱽ ᱮᱢ ᱡᱚᱢ ᱮᱫᱟ, ᱢᱟᱱᱮ ᱛᱚᱨᱚᱡ ᱮᱢ ᱡᱚᱢ ᱮᱫᱟ᱾ ᱟᱫᱚ ᱤᱧᱟᱹᱜ ᱡᱟᱱᱟᱢ ᱟᱹᱛᱩ ᱨᱮᱱ ᱫᱚ ᱚᱱᱟ ᱤᱧᱟᱹᱜ ᱛᱚᱨᱚᱡ ᱞᱮᱠᱟᱱ ᱵᱟᱯᱞᱟ ᱵᱷᱚᱡᱽ ᱵᱟᱠᱚ ᱦᱟᱡᱟᱢ ᱫᱟᱲᱮᱭᱟᱜ ᱠᱷᱟᱹᱛᱤᱨ ᱛᱮᱜᱮ ᱛᱤᱨᱟᱹᱥᱤ ᱢᱩᱡᱟᱹ ᱨᱮ ᱚᱸᱰᱮ ᱰᱟᱠᱟ ᱠᱟᱛᱮ ᱠᱚ ᱡᱚᱢ ᱦᱚᱪᱚ ᱞᱮᱫ ᱠᱚᱣᱟ᱾ ᱦᱮᱸ᱾ ᱦᱮᱸ᱾ ᱟᱫᱚ ᱚᱱᱟ ᱫᱚ ᱵᱟᱠᱚ ᱵᱟᱲᱟᱭᱟ ᱡᱮ ᱚᱱᱟ ᱫᱚ ᱥᱟᱨᱱᱟ ᱫᱷᱚᱨᱚᱢ, ᱢᱟᱱᱮ, ᱛᱚᱨᱚᱡ ᱵᱷᱚᱡᱽ ᱠᱟᱱᱟ, ᱵᱩᱡᱽ ᱫᱟᱢ? ᱦᱮᱸ, ᱦᱮᱸ, ᱦᱮᱸ᱾ ᱟᱫᱚ ᱚᱱᱛᱮ ᱜᱟᱹᱲ ᱯᱷᱟᱴᱟ ᱠᱟᱱᱟ ᱛᱚ, ᱟᱫᱚ ᱱᱮᱛᱟᱨ ᱫᱚ ᱤᱧ ᱠᱚ ᱧᱮᱞ ᱞᱮᱠᱷᱟᱡ ᱵᱤᱸᱰᱩᱡ ᱠᱟᱛᱮ ᱠᱚ ᱯᱟᱨᱚᱢᱟ, ᱢᱮᱱᱫᱟᱹᱧ, "ᱦᱮᱸ, ᱱᱮᱜᱼᱮ ᱛᱚ ᱯᱟᱠᱠᱟ ᱥᱟᱹᱨᱤ ᱫᱷᱚᱨᱚᱢ ᱨᱤᱧ ᱯᱟᱲᱟᱣ ᱟᱠᱟᱫ ᱯᱮᱭᱟ᱾" ᱟᱫᱚ ᱚᱱᱮ ᱚᱱᱟᱛᱮ ᱫᱟᱫᱟ, ᱤᱧ ᱡᱟᱦᱟᱸ ᱛᱤᱱᱟᱹᱜ ᱞᱟᱸᱜᱟ, ᱢᱟᱱᱮ, ᱠᱟᱹᱢᱤ ᱨᱮᱦᱚᱸᱧ, ᱥᱮ ᱡᱟᱦᱟᱸ ᱛᱤᱱᱟᱹᱜ ᱫᱷᱮᱭᱟᱱ ᱵᱟᱡᱟᱨ ᱴᱟᱣᱩᱱ ᱨᱤᱧ ᱛᱟᱦᱮᱱ ᱨᱮᱦᱚᱸ, ᱠᱤᱱᱛᱩ ᱟᱵᱚᱣᱟᱜ ᱫᱷᱚᱨᱚᱢ ᱫᱚ ᱥᱚᱵ ᱥᱚᱢᱚᱭ ᱮᱠᱫᱚᱢ ᱵᱚᱦᱚᱜ, ᱢᱟᱱᱮ, ᱪᱚᱴ ᱪᱟᱸᱫᱤ ᱨᱮ ᱢᱮᱱᱟᱜ ᱟᱠᱟᱫ ᱛᱤᱧᱟᱹ, ᱫᱤᱥᱟᱹ ᱮᱠᱫᱚᱢ᱾ ᱱᱚᱣᱟ ᱫᱷᱚᱨᱚᱢ ᱛᱤᱥ ᱵᱤᱞᱚᱜ ᱠᱟᱱ ᱛᱟᱞᱮᱭᱟ, ᱟᱞᱮᱭᱟᱜ ᱱᱚᱣᱟ, ᱢᱟᱱᱮ, ᱥᱟᱹᱨᱤ ᱫᱷᱚᱨᱚᱢ ᱟᱞᱮ ᱵᱤᱞ ᱞᱮ ᱧᱟᱢ ᱞᱮᱠᱷᱟᱱ ᱜᱮ ᱤᱧ, ᱢᱟᱱᱮ, ᱠᱷᱩᱥᱤᱧ ᱵᱩᱡᱟ ᱮᱠᱫᱚᱢ ᱯᱩᱨᱟᱹ᱾ ᱱᱤᱛᱚᱜ ᱤᱧ ᱞᱟᱹᱭᱟᱢ ᱠᱟᱱᱟ, ᱜᱚᱴᱟ ᱵᱤᱥᱥᱚ ᱦᱟᱸᱜ 2030 ᱥᱟᱞ ᱛᱮᱜᱮ ᱜᱚᱴᱟ ᱵᱤᱥᱥᱚ ᱦᱟᱸᱜ ᱤᱧ ᱛᱟᱞ ᱛᱟᱞᱟ ᱦᱚᱪᱚᱭᱮᱫᱟ, ᱥᱟᱹᱨᱤ ᱫᱷᱚᱨᱚᱢ, ᱥᱟᱹᱨᱤ ᱫᱷᱚᱨᱚᱢ᱾ ᱵᱩᱡᱽ? ᱚᱱᱟ ᱛᱮᱜᱮ ᱛᱚ ᱤᱧ ᱵᱤᱥᱥᱚᱥᱤᱧ ᱠᱟᱱᱟ᱾ ᱟᱨ ᱱᱚᱜᱼᱚᱭ ᱦᱟᱺᱰᱤ ᱟᱹᱠᱷᱨᱤᱧ, ᱯᱟᱹᱣᱨᱟᱹ ᱟᱹᱠᱷᱨᱤᱧ ᱫᱚᱧ ᱵᱚᱱᱫᱚ ᱦᱚᱪᱚᱭᱮᱫ ᱠᱟᱱᱟ᱾ ᱵᱚᱸᱜᱟ ᱞᱮᱠᱟ ᱱᱚᱰᱮ ᱟᱞᱮ ᱥᱚᱵᱚᱨ ᱵᱟᱡᱟᱨ ᱫᱚ ᱰᱮᱞᱤ ᱠᱟᱹᱢᱤᱧ ᱮᱢᱟ ᱠᱚ ᱠᱟᱱᱟ᱾ ᱦᱮᱸ, ᱰᱮᱞᱤ᱾ ᱦᱮᱸ᱾ ᱚᱠᱚᱭ ᱫᱚ ᱜᱮᱰᱮᱭ ᱪᱟᱥᱮᱫ ᱠᱚᱣᱟ᱾ ᱦᱮᱸ, ᱦᱮᱸ᱾ ᱦᱮᱸ, ᱚᱠᱚᱭ ᱫᱚ ᱢᱩᱨᱜᱤᱭ ᱧᱮᱞᱮᱫ ᱠᱚᱣᱟ, ᱚᱠᱚᱭ ᱫᱚ ᱢᱮᱨᱚᱢᱮ ᱧᱮᱞᱮᱫ ᱠᱚᱣᱟ, ᱚᱠᱚᱭ ᱫᱚ ᱰᱟᱝᱨᱤᱭ ᱧᱮᱞᱮᱫ ᱠᱚᱣᱟ, ᱚᱠᱚᱭ ᱫᱚ ᱦᱟᱹᱠᱩᱭ ᱪᱟᱥᱮᱫ ᱠᱚᱣᱟ, ᱚᱠᱚᱭ ᱫᱚ ᱥᱟᱠ ᱥᱚᱵᱽᱡᱤ, ᱚᱠᱚᱭ ᱫᱚ ᱨᱟᱱᱮ ᱨᱤᱫ ᱮᱫᱟ, ᱚᱠᱚᱭ ᱫᱚ ᱨᱟᱱᱮ ᱟᱹᱠᱷᱨᱤᱧ ᱮᱫᱟ, ᱚᱠᱚᱭ ᱫᱚ ᱨᱟᱱᱮ ᱡᱚᱜᱟᱲ ᱮᱫᱟ᱾ ᱛᱤᱱᱟᱹᱜ ᱠᱟᱹᱢᱤ ᱮᱲᱮ, ᱠᱟᱹᱢᱤ ᱨᱮ ᱦᱚᱲ ᱵᱟᱠᱚ ᱠᱩᱞᱟᱹᱜ ᱠᱟᱱᱟ᱾ ᱟᱨ ᱱᱚᱣᱟ ᱠᱳᱞᱠᱟᱛᱟᱧ ᱪᱟᱞᱟᱣ ᱞᱮᱱᱟ, ᱠᱳᱞᱠᱟᱛᱟ ᱨᱮ ᱚᱸᱰᱮ ᱪᱟᱞᱟᱣ ᱦᱩᱭ ᱞᱮᱱᱟ, ᱚᱸᱰᱮ ᱥᱟᱭᱤᱰ ᱨᱮᱜᱮ, ᱚᱸᱰᱮ ᱦᱚᱸ ᱢᱟᱱᱮ ᱠᱟᱹᱢᱤ ᱪᱟᱞᱟᱜ ᱠᱟᱱ ᱛᱟᱦᱮᱱᱟ᱾ ᱟᱫᱚ ᱚᱸᱰᱮ ᱠᱳᱞᱠᱟᱛᱟ ᱨᱮ ᱚᱸᱰᱮ ᱦᱚᱸ ᱦᱟᱺᱰᱤ ᱟᱹᱠᱷᱨᱤᱧ ᱧᱮᱞᱮᱫ ᱠᱚᱣᱟ ᱟᱵᱚ ᱥᱟᱱᱛᱟᱲ ᱠᱚ, ᱦᱚᱲ ᱮᱠᱮᱱ ᱥᱟᱱᱛᱟᱲ ᱠᱚ, ᱟᱵᱚ ᱱᱤᱥ ᱠᱷᱟᱥ ᱠᱟᱱᱟ, ᱰᱩᱢᱠᱟᱹ ᱦᱚᱸ ᱵᱟᱝ ᱠᱟᱱᱟ ᱠᱚ, ᱞᱟᱲᱠᱟ ᱦᱚᱸ ᱵᱟᱝ ᱠᱟᱱᱟ ᱠᱚ, ᱵᱮᱫᱤᱭᱟ ᱦᱚᱸ ᱵᱟᱝ ᱠᱟᱱᱟ ᱠᱚ, ᱪᱤᱞᱤ ᱦᱚᱸ ᱵᱟᱝ ᱠᱟᱱᱟ ᱠᱚ, ᱦᱮᱸ ᱥᱮ? ᱠᱤᱱᱛᱩ ᱟᱵᱚ ᱠᱷᱟᱥ ᱥᱟᱱᱛᱟᱲ ᱠᱟᱱᱟ ᱠᱚ᱾ ᱮᱢᱚᱱ ᱦᱟᱺᱰᱤ ᱠᱚ ᱟᱹᱠᱷᱨᱤᱧ ᱮᱫᱟ, ᱞᱟᱹᱭᱟᱢ ᱠᱟᱱ ᱟᱢ ᱢᱮᱫ ᱨᱮᱜᱮ ᱵᱟᱝ ᱥᱟᱦᱟᱜ ᱢᱮᱭᱟ ᱮᱠᱫᱚᱢ, ᱱᱚᱝᱠᱟ᱾ ᱟᱫᱚ ᱚᱱᱟ ᱵᱟᱡᱟᱨ ᱠᱚᱨᱮ ᱠᱚ ᱩᱫᱩᱜ ᱟᱠᱚ ᱠᱟᱱᱟ ᱡᱮ ᱟᱞᱮ ᱯᱤᱞᱪᱩ ᱦᱟᱲᱟᱢ ᱨᱮᱱ ᱵᱚᱝᱥᱚᱫᱷᱚᱨ ᱛᱤᱱᱟᱹᱜ ᱥᱟᱭᱮᱱᱴᱤᱯᱷᱤᱠ ᱦᱟᱺᱰᱤ ᱟᱵᱤᱥᱠᱟᱨ ᱦᱚᱴᱚ ᱠᱟᱫᱟ ᱠᱤᱱ᱾ ᱚᱱᱟᱛᱮ ᱟᱯᱮ ᱵᱟᱡᱟᱨ ᱞᱮ ᱩᱫᱩᱜ ᱟᱯᱮ ᱠᱟᱱᱟ, ᱦᱮᱸ, ᱡᱮ ᱟᱞᱮ ᱫᱚ ᱦᱟᱺᱰᱤ ᱟᱵᱤᱥᱠᱚᱨᱛᱟ ᱠᱟᱱᱟᱞᱮ᱾ ᱵᱩᱡᱽ ᱫᱟᱢ? ᱟᱫᱚ ᱱᱚᱜᱼᱚ ᱱᱟ ᱪᱤᱠᱟᱹᱛᱤᱧ ᱢᱮᱱᱫᱟ, ᱡᱟᱜᱮ ᱟᱢ ᱪᱮᱥᱴᱟᱭ ᱛᱟᱵᱚᱱ ᱢᱮ ᱥᱩᱞᱩᱠ ᱵᱷᱟᱵᱽᱛᱮ, ᱡᱮ ᱱᱚᱣᱟ ᱫᱚ ᱤᱠᱟᱹ ᱠᱟᱜ ᱛᱟᱵᱚᱱ ᱯᱮ, ᱢᱟᱱᱮ ᱥᱩᱞᱩᱠ ᱵᱷᱟᱵᱽᱛᱮ ᱤᱫᱤ ᱦᱩᱭᱩᱜᱼᱟ᱾ ᱦᱚᱴ ᱠᱚᱨᱮ ᱛᱚ ᱦᱟᱸᱜ ᱵᱟᱹᱜᱤ ᱫᱚ ᱵᱟᱭ ᱜᱟᱱᱚᱜ ᱠᱟᱱᱟ, ᱥᱩᱞᱩᱠ ᱵᱷᱟᱵᱽᱛᱮ᱾ ᱦᱮᱸ, ᱚᱱᱟ ᱫᱚ ᱦᱟᱸᱜ ᱟᱡ ᱟᱡ ᱛᱮᱜᱮ ᱦᱟᱸᱜ ᱤᱭᱟᱹᱜᱼᱟ, ᱟᱥᱛᱮ ᱟᱥᱛᱮ᱾ ᱡᱮᱢᱚᱱ ᱱᱤᱛᱚᱜ ᱟᱞᱮ ᱱᱚᱰᱮ, ᱟᱞᱮ ᱫᱚ ᱮᱠᱫᱚᱢ ᱴᱳᱴᱟᱞ ᱱᱤᱛᱚᱜ ᱞᱮ ᱪᱮᱧᱡᱽ ᱜᱚᱫ ᱠᱟᱫᱟ᱾ ᱢᱟᱱᱮ ᱤᱧ, ᱟᱞᱮ ᱚᱱᱟ ᱦᱚᱛᱮᱡ ᱛᱮ ᱵᱚᱭᱦᱟ ᱞᱮ ᱵᱷᱤᱱᱟᱹᱭᱮᱱᱟ᱾ ᱤᱧ ᱚᱱᱟ ᱦᱟᱺᱰᱤ ᱯᱟᱹᱣᱨᱟᱹ ᱢᱟ ᱵᱟᱹᱧ ᱪᱚᱞ ᱦᱚᱪᱚᱣᱟᱜᱼᱟ, ᱤᱧ ᱵᱚᱸᱜᱟ ᱵᱩᱨᱩ ᱫᱚᱧ ᱞᱟᱜᱟᱣᱟ, ᱤᱧ ᱵᱮᱱᱟᱣᱟᱹᱧ᱾ ᱵᱩᱡᱽ ᱫᱟᱢ? ᱢᱟᱱᱮ ᱵᱚᱸᱜᱟ ᱵᱩᱨᱩ ᱞᱟᱹᱜᱤᱫ ᱜᱮ, ᱦᱚᱲ ᱧᱩ ᱞᱟᱹᱜᱤᱫ ᱫᱚ ᱵᱟᱹᱧ ᱮᱢᱟᱢᱟ᱾ ᱵᱩᱡᱽ ᱫᱟᱢ? ᱦᱮᱸ, ᱱᱚᱰᱮ ᱤᱧ ᱜᱮ ᱦᱟᱸᱜ ᱤᱧ ᱧᱩ ᱦᱚᱪᱚ ᱠᱮᱢ ᱛᱮ, ᱟᱨᱮᱢ ᱵᱩᱞ ᱮᱱᱛᱮ ᱤᱧ ᱜᱮ ᱦᱟᱸᱜ ᱮᱢ ᱯᱷᱚᱴᱚᱨ ᱯᱷᱚᱴᱚᱨᱟᱹᱧᱟ᱾ ᱦᱮᱸ᱾ ᱛᱟᱦᱞᱮ ᱴᱷᱤᱠ ᱜᱮᱭᱟ ᱵᱚᱭᱦᱟ, ᱱᱤᱛᱚᱜ ᱫᱚ ᱤᱱᱠᱟᱹ ᱜᱮᱞᱟᱝ ᱜᱟᱞᱢᱟᱨᱟᱣᱟ, ᱟᱨᱚ ᱠᱚ ᱥᱟᱹᱨᱤ ᱫᱷᱚᱨᱚᱢ ᱥᱟᱹᱨᱤ ᱞᱟᱭᱤᱱ ᱨᱮ ᱢᱮᱱᱟᱜ ᱠᱚᱣᱟ, ᱵᱩᱡᱽ ᱫᱟᱢ? ᱦᱮᱸ, ᱴᱷᱤᱠ ᱜᱮᱭᱟ, ᱱᱚᱝᱠᱟ ᱜᱮ ᱢᱟᱡᱷᱮ ᱢᱟᱡᱷᱮ ᱫᱤᱥ ᱦᱩᱫᱤᱥ ᱟᱢ ᱴᱷᱮᱱ ᱤᱧ ᱦᱟᱛᱟᱣᱟ, ᱵᱩᱡᱷᱟᱹᱣ ᱫᱟᱢ ᱥᱮ? ᱦᱮᱸ, ᱦᱮᱸ, ᱟᱨ ᱚᱱᱮ ᱚᱱᱠᱟ ᱟᱢ ᱫᱚ ᱠᱳᱢᱯᱟᱱᱤ ᱨᱮ ᱢᱤᱫᱴᱮᱢ ᱠᱟᱹᱢᱤ ᱠᱟᱱᱟ ᱛᱚ, ᱟᱫᱚ ᱟᱢ ᱫᱚ ᱡᱩᱫᱤ ᱱᱚᱝᱠᱟ ᱦᱚᱸᱭ ᱯᱟᱥᱱᱟᱣᱟ ᱴᱷᱤᱠ ᱜᱮ, ᱠᱤᱱᱛᱩ ᱩᱱᱠᱩ ᱫᱚ ᱫᱷᱚᱨᱚᱢ ᱱᱤᱭᱮ ᱫᱚ ᱟᱞᱚᱢ ᱢᱮᱱ ᱵᱟᱲᱟ ᱟᱠᱚᱣᱟ, ᱡᱟᱦᱟᱸᱭ ᱠᱚᱠᱚ ᱫᱷᱚᱨᱚᱢ ᱠᱮᱫ, ᱟᱯᱮᱭᱟᱜ ᱫᱷᱚᱨᱚᱢ ᱫᱚ ᱦᱩᱭᱩᱜ ᱠᱟᱱᱟ ᱞᱟᱡ ᱵᱟᱧᱪᱟᱣ ᱥᱟᱹᱨᱤ ᱫᱷᱚᱨᱚᱢ, ᱨᱳᱡᱽᱜᱟᱨ, ᱠᱟᱹᱢᱤ ᱢᱮ ᱟᱨ ᱨᱳᱡᱽᱜᱟᱨ ᱢᱮ᱾ ᱦᱮᱸ, ᱦᱮᱸ, ᱟᱢ ᱮᱢᱱᱤ ᱤᱧ ᱛᱩᱞᱩᱡ ᱜᱟᱞᱢᱟᱨᱟᱣ ᱢᱮ, ᱯᱨᱚᱪᱟᱨ ᱦᱩᱭᱩᱜᱼᱟ, ᱠᱤᱱᱛᱩ ᱚᱠᱚᱭ ᱦᱚᱸ ᱢᱟᱱᱮ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱥᱮ ᱠᱷᱨᱤᱥᱴᱟᱱ ᱫᱷᱚᱨᱚᱢ ᱪᱮᱫ ᱚᱠᱚᱭ, ᱡᱮᱢᱚᱱ ᱢᱩᱸᱰᱟᱹ ᱵᱚᱭᱦᱟ ᱠᱚ ᱵᱩᱡᱟ, ᱢᱮᱱᱛᱮ ᱫᱷᱚᱨᱚᱢ ᱠᱟᱛᱮ ᱫᱚ ᱟᱵᱚ ᱫᱚ ᱠᱟᱹᱢᱤ ᱵᱚᱱ ᱦᱮᱡ ᱠᱟᱱᱟ, ᱩᱱᱠᱩ ᱴᱷᱤᱠ ᱠᱚ ᱵᱩᱡᱽ ᱮᱫᱟ᱾ ᱠᱤᱱᱛᱩ ᱥᱟᱱᱛᱟᱲ ᱱᱩᱠᱩ ᱫᱚ ᱫᱚᱢᱮ ᱠᱚ ᱟᱸᱰᱨᱟ ᱜᱮᱭᱟ, ᱵᱩᱡᱽ ᱫᱟᱢ? ᱦᱮᱸ᱾ ᱟᱫᱚ ᱱᱚᱜᱼᱚ ᱱᱟ ᱜᱮ ᱠᱟᱹᱴᱤᱡ ᱦᱟᱸᱜ ᱠᱟᱛᱷᱟ ᱛᱟᱦᱮᱸᱭᱮᱱ ᱛᱟᱞᱟᱝᱟ᱾ ᱱᱚᱜᱼᱚ ᱱᱟ ᱠᱟᱹᱴᱤᱡ ᱥᱩᱞᱩᱠ ᱵᱷᱟᱵᱽᱛᱮ ᱤᱫᱤ ᱛᱟᱞᱟᱝ ᱢᱮ, ᱡᱮ ᱜᱚᱜᱚ ᱦᱚᱲ ᱦᱟᱺᱰᱤ ᱟᱹᱠᱷᱨᱤᱧ ᱫᱟᱨᱮ ᱵᱩᱴᱟᱹ ᱦᱚᱨ ᱠᱚᱨᱮ ᱫᱚ, ᱢᱟᱱᱮ ᱤᱠᱟᱹ ᱜᱮ, ᱡᱮᱦᱮᱛᱩ ᱥᱟᱶᱛᱟ ᱨᱮᱱᱟᱜ ᱨᱟᱥᱟ ᱠᱟᱱᱟ, ᱥᱟᱶᱛᱟ ᱨᱮᱱᱟᱜ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱸ ᱵᱚᱱ ᱪᱚᱰᱚᱨ ᱟᱠᱚᱣᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱞᱮᱵᱮᱫ ᱞᱟᱹᱰᱩᱭ ᱫᱟᱠᱚ, ᱚᱱᱟ ᱠᱚ ᱡᱮᱛᱮ ᱟᱥᱛᱮ ᱥᱩᱞᱩᱠ ᱵᱷᱟᱵᱽᱛᱮ ᱤᱫᱤ ᱛᱟᱵᱚᱱ ᱢᱮ, ᱴᱷᱤᱠ ᱜᱮᱭᱟ? ᱦᱮᱸ, ᱚᱱᱟ ᱫᱚ ᱦᱟᱸᱜ ᱠᱚ, ᱩᱱᱠᱩ ᱦᱟᱸᱜ ᱠᱚ ᱤᱭᱟᱹᱭᱟᱠᱚ, ᱩᱱᱠᱩ ᱦᱚᱸᱠᱚ ᱵᱩᱡᱮᱫ ᱜᱮᱭᱟ, ᱠᱤᱱᱛᱩ ᱚᱵᱷᱟᱵ ᱡᱟᱞᱟᱛᱮ ᱤᱧ ᱧᱮᱞ ᱟᱠᱟᱫ ᱠᱚᱣᱟᱹᱧ ᱥᱮ, ᱤᱧᱟᱹᱜ ᱵᱮᱠᱛᱤᱜᱚᱛᱚ ᱡᱤᱵᱚᱱ ᱦᱚᱸᱧ ᱩᱯᱚᱵᱷᱳᱜᱽ ᱠᱟᱫᱟ᱾ ᱴᱷᱤᱠ ᱜᱮᱭᱟ, ᱢᱟ ᱛᱟᱦᱚᱞᱮ ᱫᱟᱠᱟ ᱠᱚᱯᱮ ᱡᱚᱢ ᱵᱟᱲᱟ ᱠᱮᱫᱟ ᱥᱮ ᱟᱹᱣᱨᱤ? ᱦᱮᱸ, ᱫᱟᱠᱟ ᱡᱚᱢ ᱦᱩᱭᱱᱟ, ᱦᱮᱸ᱾ ᱟᱞᱮ ᱫᱚ ᱟᱹᱣᱨᱤ ᱞᱮ ᱡᱚᱢᱟ, ᱠᱟᱹᱴᱤᱡ ᱵᱟᱹᱵᱩ ᱰᱟᱠᱛᱟᱨ ᱚᱲᱟᱜ ᱤᱧ ᱤᱫᱤ ᱞᱮᱫᱮᱭᱟ ᱦᱩᱰᱤᱧᱤᱡ, ᱵᱩᱡᱽ ᱦᱮᱸ, ᱢᱟ, ᱫᱟᱠᱟ ᱡᱚᱢ ᱢᱮ, ᱱᱚᱝᱠᱟ ᱜᱮ ᱟᱨᱚᱧ ᱯᱷᱳᱱ ᱵᱟᱲᱟᱭᱟ, ᱦᱮᱸ? ᱦᱮᱸ, ᱦᱮᱸ, ᱴᱷᱤᱠ ᱜᱮᱭᱟ, ᱢᱟᱧ ᱥᱮᱵᱷ ᱫᱚᱦᱚ ᱠᱟᱛᱟᱢ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱢᱟ ᱧᱤᱫᱟᱹ ᱵᱮᱲᱟ ᱨᱮᱱᱟᱜ ᱥᱟᱹᱜᱩᱱ ᱥᱟᱹᱨᱤ ᱢᱟᱱᱚᱛ ᱡᱚᱦᱟᱨ, ᱦᱮᱸ᱾ ᱦᱮᱸ, ᱠᱚᱢᱚᱞ ᱢᱩᱨᱢᱩ, ᱵᱩᱡᱽ ᱫᱟᱢ, ᱠᱚᱢᱚᱞ ᱢᱩᱨᱢᱩ, ᱜᱚᱲᱟ ᱴᱤᱠᱟᱹ ᱥᱩᱛᱟᱹᱱ ᱜᱷᱩᱴᱩ, ᱴᱚᱞᱟ ᱯᱟᱲᱟ ᱥᱩᱛᱟᱹᱱ ᱜᱷᱩᱴᱩ, ᱴᱷᱤᱠ ᱜᱮᱭᱟ? ᱦᱮᱸ, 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 ᱴᱷᱤᱠ ᱜᱮᱭᱟ, ᱢᱟ᱾ ᱦᱮᱸ, ᱦᱮᱸ᱾